ᱛᱮᱦᱮᱧᱟᱜ ᱜᱟᱞᱚᱪ ᱨᱮ ᱡᱟᱦᱟᱸᱭ ᱠᱚ ᱥᱮᱴᱮᱨ ᱢᱮᱱᱟᱜ ᱵᱚᱱᱟ, ᱟᱹᱰᱤ ᱟᱭᱢᱟ ᱥᱟᱨᱦᱟᱣ᱾ ᱩᱱᱟᱹᱜ ᱫᱤᱱ ᱯᱚᱨ ᱵᱚᱱ ᱛᱮᱦᱮᱧ ᱚᱱᱚᱬᱦᱮ ᱥᱟᱶᱦᱮᱫ ᱟᱠᱷᱲᱟ ᱵᱚᱱ ᱥᱟᱯᱲᱟᱣ ᱠᱟᱫᱟ ᱟᱭᱳ ᱟᱲᱟᱝ ᱚᱱᱚᱞᱤᱭᱟᱹ ᱜᱷᱟᱨᱚᱸᱡᱽ ᱠᱷᱚᱱᱟᱜ᱾ ᱟᱹᱰᱤ ᱠᱩᱥᱤ ᱜᱮ ᱵᱩᱡᱷᱟᱹᱜ ᱠᱟᱱᱟ᱾ ᱟᱫᱚ ᱛᱮᱦᱮᱧ ᱢᱟᱨᱟᱝ ᱯᱮᱲᱟ ᱞᱮᱠᱟᱛᱮ ᱵᱚᱱ ᱧᱟᱢ ᱠᱟᱫᱮᱭᱟ ᱢᱟᱹᱱᱤᱡ ᱫᱤᱠᱩᱢᱩᱱᱤ ᱥᱚᱨᱮᱱ ᱫᱟᱹᱭ, ᱢᱟᱨᱟᱝ ᱫᱟᱹᱭ᱾ ᱟᱭᱢᱟ ᱟᱭᱢᱟ ᱥᱟᱨᱦᱟᱣ ᱟᱨ ᱡᱚᱦᱟᱨ ᱫᱟᱹᱭ᱾ ᱟᱨ ᱟᱠᱷᱲᱟ ᱪᱟᱞᱟᱣ ᱢᱟᱹᱱᱤᱡ ᱢᱟᱭᱱᱚ ᱴᱩᱰᱩ ᱢᱟᱹᱭ, ᱩᱱᱤ ᱦᱚᱸ ᱤᱧ ᱯᱟᱥᱴᱟ ᱠᱷᱚᱱᱟᱜ, ᱟᱭᱳ ᱟᱲᱟᱝ ᱜᱷᱟᱨᱚᱸᱡᱽ ᱚᱱᱚᱞᱤᱭᱟᱹ ᱜᱷᱟᱨᱚᱸᱡᱽ ᱯᱟᱥᱴᱟ ᱠᱷᱚᱱᱟᱜ ᱦᱚᱸ ᱟᱭᱢᱟ ᱥᱟᱨᱦᱟᱣ ᱟᱨ ᱡᱚᱦᱟᱨ᱾ ᱟᱨ ᱠᱤᱛᱟᱹ ᱜᱟᱞᱚᱪ ᱨᱮ ᱢᱟᱹᱱᱤᱡ ᱢᱟᱹᱭ ᱪᱤᱱᱢᱚᱭ ᱢᱟᱨᱟᱱᱰᱤ, ᱩᱱᱤ ᱦᱚᱸ ᱤᱧᱟᱹᱜ ᱛᱷᱩᱢ ᱥᱟᱶᱛᱮ ᱡᱚᱦᱟᱨ ᱟᱨ ᱥᱟᱨᱦᱟᱣ ᱦᱚᱸ᱾ ᱱᱩᱱᱟᱹᱜ ᱫᱤᱱ ᱯᱚᱨ ᱱᱚᱝᱠᱟ ᱧᱟᱯᱟᱢ ᱮᱱᱟ ᱵᱚᱱ, ᱠᱩᱥᱤ ᱵᱩᱡᱷᱟᱹᱜ ᱠᱟᱱᱟ᱾ ᱟᱨ ᱡᱟᱦᱟᱸᱭ ᱦᱟᱸᱜ ᱟᱠᱷᱲᱟ ᱢᱩᱪᱟᱹᱫ ᱨᱮ ᱵᱤᱫᱟᱹᱭ ᱥᱟᱨᱦᱟᱣ ᱨᱮᱱᱩᱠᱟ ᱥᱚᱨᱮᱱ, ᱩᱱᱤ ᱦᱚᱸ ᱤᱧ ᱯᱟᱥᱴᱟ ᱠᱷᱚᱱᱟᱜ ᱟᱨ ᱟᱭᱳ ᱟᱲᱟᱝ ᱜᱷᱟᱨᱚᱸᱡᱽ ᱚᱱᱚᱞᱤᱭᱟᱹ, ᱠᱩᱲᱤ ᱚᱱᱚᱞᱤᱭᱟᱹ ᱜᱷᱟᱨᱚᱸᱡᱽ ᱯᱟᱥᱴᱟ ᱠᱷᱚᱱᱟᱜ ᱦᱚᱸ ᱟᱭᱢᱟ ᱟᱭᱢᱟ ᱥᱟᱨᱦᱟᱣ ᱟᱨ ᱡᱚᱦᱟᱨ᱾ ᱟᱨ ᱡᱟᱦᱟᱸᱭ ᱠᱚ ᱛᱮᱦᱮᱧ ᱱᱚᱣᱟ ᱥᱟᱶᱦᱮᱫ ᱟᱠᱷᱲᱟ ᱨᱮ ᱥᱮᱞᱮᱫ ᱢᱮᱱᱟᱜ ᱵᱚᱱᱟ, ᱡᱟᱦᱟᱸ ᱞᱮᱠᱟ ᱵᱚᱱ ᱥᱟᱯᱲᱟᱣ ᱟᱹᱜᱩ ᱠᱟᱜᱼᱟ, ᱚᱱᱚᱬᱦᱮ, ᱥᱮᱨᱮᱧ ᱟᱨ ᱵᱟᱝ ᱪᱮᱫ ᱪᱮᱫ ᱠᱚ ᱱᱟᱜ ᱚᱱᱟ ᱫᱚ ᱵᱟᱵᱚᱱ ᱵᱟᱲᱟᱭᱟ, ᱟᱯᱟᱱ ᱟᱹᱯᱤᱱ ᱦᱟᱸᱜ ᱚᱠᱟ ᱞᱮᱠᱟ ᱵᱚᱱ ᱥᱟᱯᱲᱟᱣ ᱦᱮᱡ ᱟᱠᱟᱱᱟ᱾ ᱟᱫᱚ ᱚᱱᱠᱟ ᱞᱮᱠᱟᱛᱮ ᱩᱱᱠᱩ ᱥᱟᱱᱟᱢ ᱠᱚᱜᱮ ᱤᱧ ᱯᱟᱥᱴᱟ ᱠᱷᱚᱱᱟᱜ ᱡᱤᱣᱤ ᱡᱚᱦᱚᱜ ᱢᱟᱱᱚᱛ ᱡᱚᱦᱟᱨ ᱥᱟᱶᱛᱮ ᱫᱩᱞᱟᱹᱲ ᱛᱷᱩᱢ ᱤᱧ ᱪᱟᱞ ᱟᱠᱚ ᱠᱟᱱᱟ᱾ ᱟᱨ ᱢᱟ ᱛᱚᱵᱮ ᱢᱟᱭᱱᱚ ᱢᱟᱹᱭ, ᱛᱮᱦᱮᱧ ᱟᱠᱷᱲᱟ ᱛᱟᱵᱚᱱ ᱞᱟᱦᱟ ᱤᱫᱤ ᱢᱮ ᱢᱟᱲᱟᱝ ᱥᱮᱫ᱾ ᱥᱟᱨᱦᱟᱣ ᱜᱮ ᱫᱟᱹᱭ᱾ ᱚᱱᱟ ᱥᱟᱶᱛᱮ ᱤᱧᱟᱹᱜ ᱢᱟᱱᱚᱛ ᱡᱚᱦᱟᱨ᱾ ᱟᱹᱰᱤ ᱱᱟᱯᱟᱭ ᱛᱮᱦᱮᱧᱟᱜ ᱱᱚᱣᱟ ᱥᱟᱶᱦᱮᱫ ᱟᱠᱷᱲᱟ ᱥᱟᱹᱜᱩᱱ ᱫᱟᱨᱟᱢ ᱞᱮ ᱛᱟᱵᱚᱱᱟ᱾ ᱛᱮᱦᱮᱧ ᱫᱚ ᱱᱟᱦᱟᱜ 34 ᱟᱱᱟᱜ ᱥᱟᱶᱦᱮᱫ ᱟᱠᱷᱲᱟ, ᱡᱟᱦᱟᱸ ᱫᱚ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱟᱭᱳ ᱟᱲᱟᱝ ᱯᱟᱦᱴᱟ ᱠᱷᱚᱱ ᱵᱚᱱ ᱥᱟᱯᱲᱟᱣ ᱟᱠᱟᱫ᱾ ᱱᱚᱣᱟ ᱨᱮ ᱟᱵᱚ ᱢᱟᱨᱟᱝ ᱯᱮᱲᱟ ᱞᱮᱠᱟᱛᱮ ᱵᱚᱱ ᱱᱮᱣᱛᱟ ᱟᱠᱟᱫ ᱠᱤᱱ ᱫᱟᱹᱭ ᱢᱟᱹᱱᱤᱡ ᱫᱤᱠᱩᱢᱚᱬᱤ ᱥᱚᱨᱮᱱ ᱛᱤᱠᱤᱱ᱾ ᱛᱮᱦᱮᱧ ᱱᱚᱣᱟ ᱥᱟᱶᱦᱮᱫ ᱟᱠᱷᱲᱟ ᱨᱮ ᱟᱹᱰᱤ ᱟᱹᱰᱤ ᱢᱟᱱᱚᱛ ᱡᱚᱦᱟᱨ ᱟᱛᱮᱧ ᱥᱟᱹᱜᱩᱱ ᱫᱟᱨᱟᱢᱮᱫ ᱠᱤᱱᱟ᱾ ᱚᱱᱟ ᱥᱟᱶᱛᱮ ᱛᱮᱦᱮᱧ ᱱᱚᱣᱟ ᱥᱟᱶᱦᱮᱫ ᱟᱠᱷᱲᱟ ᱨᱮ ᱡᱟᱦᱟᱸ ᱜᱮ ᱟᱠᱷᱲᱟ ᱥᱟᱯᱲᱟᱣᱤᱭᱟᱹ ᱠᱚ ᱟᱨ ᱥᱟᱶᱦᱮᱫ ᱜᱟᱞᱚᱪᱤᱭᱟᱹ ᱠᱚ ᱥᱟᱱᱟᱢ ᱠᱚᱜᱮ ᱤᱧᱟᱹᱜ ᱢᱟᱱᱚᱛ ᱫᱩᱞᱟᱹᱲ ᱜᱚᱰ ᱡᱚᱦᱟᱨ ᱥᱟᱶᱛᱮᱧ ᱥᱟᱹᱜᱩᱱ ᱫᱟᱨᱟᱢᱮᱫ ᱠᱚᱣᱟ᱾ ᱚᱱᱟ ᱥᱟᱶᱛᱮ ᱡᱟᱦᱟᱸ ᱜᱮ ᱧᱮᱞ ᱥᱟᱸᱜᱮ, ᱟᱸᱡᱚᱢ ᱥᱟᱸᱜᱮ ᱟᱨ ᱥᱟᱨᱦᱟᱣ ᱥᱟᱸᱜᱮ ᱞᱮᱠᱟᱛᱮ ᱵᱚᱱ ᱦᱮᱡ ᱥᱮᱴᱮᱨ ᱟᱠᱟᱱ ᱜᱟᱹᱠᱷᱩᱲ ᱵᱟᱵᱟ, ᱜᱚᱢᱠᱮ ᱠᱚ, ᱦᱩᱰᱤᱧ ᱢᱟᱨᱟᱝ ᱵᱚᱭᱦᱟ ᱢᱤᱥᱤ ᱠᱚ, ᱠᱟᱹᱴᱤᱡ ᱢᱟᱹᱭ ᱵᱟᱹᱵᱩ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱫᱩᱞᱟᱹᱲ ᱜᱚᱰ ᱟᱨ ᱡᱚᱦᱟᱨ ᱤᱧ ᱟᱹᱲᱛᱤ ᱟᱠᱚ ᱠᱟᱱᱟ᱾ ᱛᱮᱦᱮᱧ ᱱᱚᱰᱮ ᱡᱟᱦᱟᱸ ᱱᱟᱦᱟᱜ ᱥᱟᱶᱦᱮᱫ ᱟᱠᱷᱲᱟ ᱵᱚᱱ ᱥᱟᱯᱲᱟᱣ ᱟᱠᱟᱫᱼᱟ, ᱚᱱᱚᱬᱦᱮ ᱟᱠᱷᱲᱟ ᱞᱮᱠᱟᱛᱮ, ᱱᱚᱣᱟ ᱨᱮ ᱟᱵᱚ ᱢᱟᱨᱟᱝ ᱯᱮᱲᱟ ᱞᱮᱠᱟᱛᱮ, ᱢᱟᱱᱟᱜ ᱯᱮᱲᱟ ᱞᱮᱠᱟᱛᱮ ᱵᱚᱱ ᱱᱮᱣᱛᱟ ᱟᱠᱟᱫ ᱠᱤᱱᱟ ᱢᱟᱹᱱᱤᱡ ᱫᱤᱠᱩᱢᱚᱬᱤ ᱥᱚᱨᱮᱱ ᱫᱟᱹᱭ ᱛᱤᱠᱤᱱ᱾ ᱟᱨ ᱠᱤᱛᱟᱹ ᱜᱟᱞᱚᱪ ᱨᱮ ᱫᱟᱹᱭ ᱢᱟᱹᱱᱤᱡ ᱪᱤᱱᱢᱚᱭ ᱢᱟᱨᱟᱱᱰᱤ, ᱥᱟᱹᱜᱩᱱ ᱫᱟᱨᱟᱢ ᱨᱮ ᱫᱟᱹᱭ ᱢᱟᱹᱱᱤᱡ ᱪᱷᱟᱭᱟ ᱢᱟᱱᱰᱤ, ᱟᱨ ᱩᱰᱷᱟᱹᱣ ᱥᱮᱨᱮᱧ ᱨᱮ ᱫᱟᱹᱭ ᱢᱟᱹᱱᱤᱡ ᱥᱟᱢᱚᱞᱟ ᱦᱮᱢᱵᱨᱚᱢ, ᱟᱨ ᱢᱩᱪᱟᱹᱫ ᱡᱟᱦᱟᱱᱟᱜ ᱵᱷᱳᱴ ᱚᱯᱷ thanks, ᱵᱤᱫᱟᱹᱭ ᱥᱟᱨᱦᱟᱣ ᱞᱮᱠᱟᱛᱮ, ᱚᱱᱟ ᱨᱮᱫᱚ ᱢᱟᱹᱭ ᱨᱮᱬᱩᱠᱟ ᱥᱚᱨᱮᱱ᱾ ᱚᱱᱟ ᱥᱟᱶᱛᱮ ᱛᱮᱦᱮᱧ ᱦᱟᱸᱜ ᱡᱟᱦᱟᱸ ᱟᱵᱚ ᱚᱱᱚᱬᱦᱮ ᱯᱟᱲᱦᱟᱣ ᱨᱮ ᱡᱟᱦᱟᱸ ᱠᱚᱵᱚᱱ ᱱᱮᱣᱛᱟ ᱟᱠᱟᱫ ᱠᱚᱣᱟ, ᱩᱱᱠᱩᱣᱟᱜ ᱧᱩᱛᱩᱢ ᱱᱚᱰᱮ ᱱᱟᱥᱮᱱᱟᱜ ᱢᱤᱫ ᱫᱷᱟᱣ ᱤᱧ ᱯᱟᱲᱦᱟᱣ ᱟᱸᱡᱚᱢ ᱟᱵᱚᱱᱟ᱾ ᱚᱱᱚᱬᱦᱮ ᱯᱟᱲᱦᱟᱣ ᱞᱟᱹᱜᱤᱫ ᱛᱮ ᱡᱟᱦᱟᱸᱭ ᱠᱚᱵᱚᱱ ᱫᱩ ᱫᱮᱞᱟ ᱟᱠᱟᱫ ᱠᱚᱣᱟ, ᱢᱟᱹᱭ ᱠᱚᱵᱤᱛᱟ ᱦᱮᱢᱵᱨᱚᱢ, ᱢᱟᱹᱭ ᱠᱩᱠᱩᱢᱚᱬᱤ ᱦᱟᱸᱥᱫᱟ, ᱢᱟᱹᱭ ᱥᱩᱱᱤᱛᱟ ᱢᱟᱨᱟᱱᱰᱤ, ᱢᱟᱹᱭ ᱫᱷᱟᱱᱤᱢᱟᱹᱭ ᱦᱟᱸᱥᱫᱟ, ᱢᱟᱹᱭ ᱨᱟᱱᱤ ᱢᱩᱨᱢᱩ, ᱢᱟᱹᱭ ᱨᱟᱥᱢᱤᱱ ᱥᱚᱨᱮᱱ, ᱢᱟᱹᱭ ᱥᱤᱠᱷᱟ ᱦᱮᱢᱵᱨᱚᱢ, ᱫᱟᱹᱭ ᱢᱟᱹᱱᱤᱡ ᱨᱟᱭᱢᱚᱛᱤ ᱦᱮᱢᱵᱨᱚᱢ, ᱫᱟᱹᱭ ᱢᱟᱹᱱᱤᱡ ᱦᱤᱨᱟᱢᱚᱬᱤ ᱥᱚᱨᱮᱱ ᱟᱨ ᱫᱟᱹᱭ ᱢᱟᱹᱱᱤᱡ ᱢᱟᱱᱤ ᱥᱚᱨᱮᱱ᱾ ᱱᱩᱠᱩ ᱠᱚ ᱱᱟᱦᱟᱜ ᱛᱮᱦᱮᱧ ᱟᱵᱚ ᱚᱱᱚᱬᱦᱮ ᱠᱚ ᱯᱟᱲᱦᱟᱣ ᱟᱸᱡᱚᱢ ᱟᱵᱚᱱᱟ᱾ ᱟᱫᱚ ᱚᱱᱚᱬᱦᱮ ᱯᱟᱲᱦᱟᱣ ᱟᱠᱷᱲᱟ ᱮᱛᱚᱦᱚᱵ ᱞᱟᱦᱟᱨᱮ ᱛᱮᱦᱮᱧᱟᱜ ᱱᱚᱣᱟ ᱥᱟᱶᱦᱮᱫ ᱟᱠᱷᱲᱟ ᱢᱤᱫ ᱥᱮᱨᱮᱧ ᱨᱟᱦᱟ ᱛᱮᱵᱚᱱ ᱩᱰᱷᱟᱹᱣ ᱥᱟᱹᱜᱩᱱᱟ᱾ ᱚᱱᱟ ᱞᱟᱹᱜᱤᱫ ᱛᱮᱫᱚ ᱫᱟᱹᱭ ᱢᱟᱹᱱᱤᱡ ᱥᱟᱢᱚᱞᱟ ᱦᱮᱢᱵᱨᱚᱢ ᱛᱤᱠᱤᱱᱤᱧ ᱱᱮᱦᱚᱨ ᱠᱤᱱᱟ᱾ ᱢᱟ ᱫᱟᱹᱭ, ᱮᱱᱠᱷᱟᱱ ᱟᱹᱵᱤᱱ ᱵᱤᱱ ᱥᱮᱴᱮᱨ ᱟᱠᱟᱱᱟ ᱟᱨ ᱛᱮᱦᱮᱧᱟᱜ ᱟᱵᱚᱣᱟᱜ ᱥᱟᱶᱦᱮᱫ ᱟᱠᱷᱲᱟ ᱟᱹᱵᱤᱱᱟᱜ ᱥᱮᱨᱮᱧ ᱨᱟᱦᱟ ᱛᱮ ᱩᱰᱷᱟᱹᱣ ᱥᱟᱹᱜᱩᱱ ᱛᱟᱵᱚ ᱵᱤᱱ᱾ ᱫᱟᱹᱭ ᱢᱟᱹᱱᱤᱡ ᱥᱟᱢᱚᱞᱟ᱾ ᱡᱚᱦᱟᱨ᱾ ᱛᱮᱦᱮᱧ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ, ᱯᱳᱭᱞᱳ ᱛᱮᱫᱚ ᱢᱟᱨᱟᱝ ᱯᱮᱲᱟ ᱞᱮᱠᱟᱛᱮ ᱢᱮᱱᱟᱭ ᱫᱟᱹᱭ ᱫᱤᱠᱩᱢᱩᱱᱤ ᱟᱨ ᱪᱤᱱᱢᱚᱭᱤ ᱢᱟᱹᱭ ᱟᱨ ᱢᱟᱭᱱᱚ ᱢᱟᱹᱭ, ᱪᱷᱟᱭᱟ ᱢᱟᱹᱭ, ᱟᱯᱮ ᱥᱟᱱᱟᱢ ᱠᱚᱜᱮ ᱢᱤᱫ ᱥᱟᱶᱛᱮ ᱤᱧᱟᱹᱜ ᱡᱚᱦᱟᱨ ᱟᱛᱟᱝ ᱛᱤᱧ ᱯᱮ᱾ ᱟᱨ ᱥᱟᱱᱟᱢ ᱠᱚᱜᱮ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱢᱟᱨᱟᱝ ᱠᱚᱫᱚ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱟᱨ ᱛᱮᱦᱮᱧ ᱫᱚ ᱱᱚᱣᱟ 34 ᱟᱱᱟᱜ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱤᱧ ᱫᱚ ᱩᱰᱟᱹᱣ ᱥᱮᱨᱮᱧ ᱞᱮᱠᱟᱛᱮ ᱫᱚ ᱥᱤᱫᱩ ᱠᱟᱹᱱᱦᱩ ᱤᱫᱤ ᱠᱟᱛᱮ ᱜᱮ, ᱱᱤᱭᱟᱹ ᱱᱟᱦᱟᱜ ᱥᱤᱫᱩ ᱠᱟᱹᱱᱦᱩ ᱦᱩᱞ ᱢᱟᱦᱟ ᱥᱮᱴᱮᱨᱚᱜ ᱠᱟᱱᱟ ᱱᱚᱜᱼᱚᱭ ᱜᱟᱯᱟ ᱢᱮᱭᱟᱝ ᱜᱮ, ᱚᱱᱟᱛᱮ ᱥᱤᱫᱩ ᱠᱟᱹᱱᱦᱩ ᱧᱩᱛᱩᱢ ᱛᱮᱜᱮ ᱥᱮᱨᱮᱧ ᱜᱟᱵᱟᱱ ᱟᱠᱟᱫ, ᱚᱱᱟ ᱥᱮᱨᱮᱧ ᱠᱟᱛᱮᱧ ᱟᱸᱡᱚᱢ ᱟᱵᱚᱱᱟ᱾ ᱡᱚᱦᱟᱨ ᱜᱮ ᱫᱟᱹᱭ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱨᱟᱦᱟ, ᱨᱩ ᱨᱟᱦᱟ ᱥᱟᱶᱛᱮ ᱡᱟᱦᱟᱸ ᱵᱤᱱ ᱥᱮᱨᱮᱧ ᱟᱸᱡᱚᱢᱟᱫ ᱵᱚᱱᱟ, ᱟᱹᱵᱤᱱᱟᱜ ᱚᱱᱟ ᱞᱤᱴᱷᱩᱨ ᱟᱲᱟᱝ ᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱵᱚᱱ ᱩᱰᱷᱟᱹᱣ ᱥᱟᱹᱜᱩᱱ ᱠᱮᱜᱼᱟ᱾ ᱟᱹᱰᱤ ᱱᱟᱯᱟᱭ ᱟᱹᱭᱠᱟᱹᱣ ᱮᱱᱟ᱾ ᱱᱚᱜᱼᱚᱭ ᱡᱮ ᱡᱟᱦᱟᱸ ᱢᱤᱫᱴᱟᱝ ᱥᱮᱨᱮᱧ, ᱟᱹᱵᱤᱱᱟᱜ ᱜᱟᱞᱟᱝ ᱜᱟᱵᱟᱱ ᱥᱮᱨᱮᱧ ᱦᱩᱞ ᱤᱫᱤ ᱠᱟᱛᱮ, ᱥᱤᱫᱩ ᱠᱟᱹᱱᱦᱩ ᱚᱠᱟ ᱞᱮᱠᱟ ᱱᱚᱣᱟ ᱫᱤᱥᱚᱢ ᱞᱟᱹᱜᱤᱫ ᱛᱮ ᱡᱤᱣᱤ ᱠᱤᱱ ᱟᱞᱟᱭ ᱞᱮᱜᱼᱟ, ᱚᱱᱟ ᱠᱚᱨᱮᱱᱟᱜ ᱜᱟᱞᱟᱝ ᱜᱟᱵᱟᱱ ᱛᱮ ᱡᱟᱦᱟᱸ ᱢᱤᱫᱴᱟᱝ ᱥᱮᱨᱮᱧ ᱵᱤᱱ ᱟᱹᱲᱛᱤ ᱦᱟᱹᱴᱤᱧᱟᱫ ᱵᱚᱱᱟ, ᱟᱹᱰᱤ ᱱᱟᱯᱟᱭ᱾ ᱡᱟᱣᱜᱮ ᱱᱚᱝᱠᱟ ᱟᱹᱵᱤᱱᱟᱜ ᱞᱤᱴᱷᱩᱨ ᱟᱲᱟᱝ ᱛᱮ ᱟᱵᱚᱣᱟᱜ ᱥᱟᱶᱦᱮᱫ ᱟᱠᱷᱲᱟ ᱵᱚᱱ ᱩᱰᱷᱟᱹᱣ ᱥᱟᱹᱜᱩᱱ ᱟᱠᱟᱫᱼᱟ, ᱛᱮᱦᱮᱧ ᱦᱚᱸ ᱚᱱᱠᱟᱜᱮ ᱟᱨᱦᱚᱸ ᱫᱟᱨᱟᱭ ᱫᱤᱱ ᱨᱮᱦᱚᱸ ᱱᱚᱝᱠᱟᱜᱮ ᱟᱹᱵᱤᱱᱟᱜ ᱞᱤᱴᱷᱩᱨ ᱟᱲᱟᱝ ᱛᱮ ᱟᱹᱰᱤ ᱜᱟᱱ ᱥᱟᱶᱦᱮᱫ ᱟᱠᱷᱲᱟ ᱵᱚᱱ ᱩᱰᱷᱟᱹᱣ ᱥᱟᱹᱜᱩᱱᱟ᱾ ᱱᱚᱣᱟ ᱠᱚ ᱟᱸᱥ ᱫᱚᱦᱚᱭᱮᱫ ᱥᱟᱶᱛᱮ ᱟᱹᱰᱤ ᱟᱹᱰᱤ ᱥᱟᱨᱦᱟᱣ ᱫᱟᱹᱭ ᱟᱨ ᱡᱚᱦᱟᱨ᱾ ᱱᱤᱭᱟᱹ ᱛᱟᱭᱚᱢ ᱫᱚ ᱫᱟᱹᱭ ᱢᱟᱹᱱᱤᱡ ᱪᱤᱱᱢᱚᱭ ᱢᱟᱨᱟᱱᱰᱤ ᱛᱤᱠᱤᱱᱤᱧ ᱱᱮᱦᱚᱨ ᱠᱤᱱᱟ ᱠᱤᱛᱟᱹ ᱜᱟᱞᱚᱪ ᱞᱮᱠᱟᱛᱮ ᱡᱟᱦᱟᱸ ᱟᱹᱠᱤᱱ ᱦᱟᱸᱜ ᱵᱚᱱ ᱫᱩᱫᱽᱞᱟ ᱟᱠᱟᱫ ᱠᱤᱱᱟ, ᱚᱱᱟ ᱤᱫᱤ ᱠᱟᱛᱮ ᱠᱟᱛᱷᱟ ᱠᱤᱱ ᱞᱟᱹᱭ ᱟᱸᱡᱚᱢ ᱟᱵᱚᱱᱟ᱾ ᱢᱟ ᱫᱟᱹᱭ ᱪᱤᱱᱢᱚᱭ ᱢᱟᱨᱟᱱᱰᱤ᱾ ᱥᱟᱱᱟᱢ ᱠᱚ ᱡᱚᱦᱟᱨ᱾ ᱛᱮᱦᱮᱧ ᱡᱟᱦᱟᱸ ᱧᱮᱞ ᱧᱮᱞ ᱛᱮᱜᱮ 34 ᱟᱱᱟᱜ ᱱᱚᱣᱟ ᱡᱟᱦᱟᱸ ᱟᱵᱚᱣᱟᱜ ᱥᱟᱶᱦᱮᱫ ᱟᱠᱷᱲᱟ ᱟᱵᱚ ᱛᱮᱦᱮᱧ ᱵᱚᱱ ᱟᱹᱰᱤ ᱱᱟᱯᱟᱭ ᱛᱮᱵᱚᱱ ᱩᱰᱷᱟᱹᱣ ᱥᱚᱫᱚᱨ ᱠᱮᱜᱼᱟ᱾ 34 Literary Meet of Santal Women Writers Organization, ᱟᱭᱳ ᱟᱲᱟᱝ᱾ ᱥᱟᱹᱨᱤᱜᱮ ᱱᱚᱜᱼᱚᱭ ᱥᱟᱨ ᱥᱟᱹᱜᱩᱱ ᱟᱱᱛᱮ ᱟᱵᱚ ᱥᱟᱹᱜᱩᱱ ᱥᱩᱯᱟᱹᱲᱤ ᱫᱚᱲᱚᱢ ᱟᱛᱮ ᱱᱟᱯᱟᱭ ᱥᱟᱺᱦᱤᱡ ᱜᱟᱞᱚᱪ ᱟᱛᱮ ᱟᱵᱚᱣᱟᱜ ᱡᱟᱦᱟᱸ ᱢᱚᱱᱮ ᱨᱮᱱᱟᱜ ᱠᱟᱛᱷᱟ, ᱟᱵᱚᱣᱟᱜ ᱡᱟᱦᱟᱸ ᱡᱤᱣᱤ ᱨᱮᱱᱟᱜ ᱜᱟᱱᱛᱷᱟᱨ, ᱚᱱᱟ ᱵᱚᱱ ᱚᱞ ᱥᱚᱫᱚᱨᱮᱜᱼᱟ᱾ ᱚᱞ ᱥᱟᱶᱛᱮ ᱟᱨᱦᱚᱸ ᱨᱚᱲ ᱞᱟᱹᱜᱤᱫ ᱦᱚᱸ ᱢᱤᱫᱴᱟᱝ ᱫᱟᱣ ᱵᱚᱱ ᱧᱟᱢᱮᱜᱼᱟ᱾ ᱚᱱᱟ ᱠᱷᱟᱹᱛᱤᱨ ᱟᱵᱚᱣᱟᱜ ᱟᱭᱳ ᱟᱲᱟᱝ ᱯᱟᱦᱴᱟ ᱨᱤᱱ ᱡᱟᱦᱟᱸ ᱛᱤᱱᱟᱹᱜ ᱜᱮ ᱠᱩᱲᱤ ᱦᱚᱯᱚᱱ ᱢᱮᱱᱟᱜ ᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱪᱮᱫᱟᱜ ᱥᱮ ᱱᱚᱣᱟ ᱟᱠᱷᱲᱟ ᱢᱤᱫ ᱦᱚᱲ ᱫᱟᱹᱭ ᱛᱮᱫᱚ ᱵᱟᱝ ᱢᱟᱲᱟᱝᱚᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱠᱩᱲᱤ ᱦᱚᱯᱚᱱ ᱢᱮᱱᱟᱜ ᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸ 27 ᱛᱟᱹᱨᱤᱠᱷ ᱠᱟᱱᱟ, 27/6/2024, ᱡᱟᱦᱟᱸ ᱠᱤ ᱟᱵᱚ ᱵᱚ ᱵᱟᱰᱟᱭᱟ, ᱟᱵᱚᱣᱟᱜ ᱱᱚᱣᱟ ᱥᱟᱶᱦᱮᱫ ᱟᱠᱷᱲᱟ ᱫᱚ ᱡᱟᱦᱟᱸ ᱛᱤᱥ ᱜᱮᱵᱚᱱ ᱫᱚᱦᱚ ᱟᱠᱟᱫ, ᱚᱱᱟ ᱵᱚᱱ ᱪᱮᱥᱴᱟ ᱟᱠᱟᱫᱼᱟ ᱡᱮ ᱢᱤᱫᱴᱟᱝ ᱵᱚᱸᱜᱟ ᱨᱮᱱᱟᱜ ᱢᱩᱪᱟᱹᱫ ᱥᱚᱱᱤᱵᱟᱨ, ᱚᱱᱟ ᱟᱹᱭᱩᱵ ᱵᱮᱲᱟ ᱚᱱᱟ ᱵᱚᱱ ᱫᱚᱦᱚᱭᱟ᱾ ᱟᱨ ᱛᱮᱦᱮᱧ ᱱᱚᱰᱮ ᱟᱹᱰᱤ ᱜᱟᱱ ᱦᱚᱲ ᱠᱚ ᱦᱮᱡ ᱟᱠᱟᱱᱟ, ᱢᱟᱨᱟᱝ ᱯᱮᱲᱟ ᱞᱮᱠᱟᱛᱮ ᱫᱤᱠᱩᱢᱚᱱᱤ ᱫᱟᱹᱭ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱵᱚ ᱟᱹᱰᱤ ᱦᱚᱲ ᱵᱚᱱ ᱧᱟᱢ ᱟᱠᱟᱫ ᱠᱚᱣᱟ, ᱟᱵᱚ ᱡᱟᱦᱟᱸ ᱟᱠᱷᱲᱟᱭ ᱪᱟᱪᱟᱞᱟᱣᱮᱫ ᱛᱟᱵᱚᱱᱟ, ᱢᱟᱭᱱᱚ ᱴᱩᱰᱩ, ᱟᱵᱚ ᱵᱚᱱ ᱧᱟᱢ ᱟᱠᱟᱫᱮᱭᱟ, ᱪᱷᱟᱭᱟ ᱢᱟᱱᱰᱤ ᱫᱟᱹᱭ, ᱚᱱᱟ ᱥᱟᱶᱛᱮ ᱟᱹᱰᱤ ᱦᱚᱲᱟᱜ ᱧᱩᱛᱩᱢ ᱛᱮᱦᱮᱧ ᱠᱷᱚᱫᱟ ᱢᱮᱱᱟᱜᱼᱟ, ᱡᱮ ᱡᱟᱦᱟᱨ ᱟᱵᱚᱣᱟᱜ ᱚᱞ, ᱟᱵᱚᱣᱟᱜ ᱛᱚᱞ ᱱᱚᱰᱮ ᱵᱚᱱ ᱞᱟᱹᱭ ᱥᱚᱫᱚᱨ ᱛᱟᱵᱚᱱᱟ᱾ ᱱᱚᱜᱼᱚᱭ ᱡᱮ ᱱᱩᱱᱟᱹᱜ ᱥᱟᱸᱜᱮ ᱟᱵᱚ ᱠᱩᱲᱤ ᱦᱚᱯᱚᱱ ᱵᱚᱱ ᱡᱟᱣᱨᱟᱭᱮᱱᱟ, ᱦᱮᱡ ᱥᱟᱶ ᱛᱮᱜᱮ ᱛᱤᱱᱟᱹᱜ ᱪᱮᱦᱨᱟ ᱵᱩᱡᱷᱟᱹᱣ ᱮᱱᱟ, ᱢᱤᱫᱴᱟᱝ ᱨᱮᱭᱟᱲ ᱠᱟᱱᱰᱟ ᱫᱟᱜ ᱧᱩ ᱜᱚᱫ ᱠᱮᱫ ᱞᱮᱠᱟ ᱵᱚᱱ ᱟᱹᱭᱠᱟᱹᱣ ᱜᱚᱫ ᱠᱮᱜᱼᱟ᱾ ᱱᱚᱣᱟ ᱟᱠᱷᱲᱟ ᱛᱟᱞᱟᱛᱮ ᱟᱵᱚ ᱟᱹᱰᱤ ᱜᱚᱴᱟᱝ ᱠᱟᱹᱢᱤ ᱦᱚᱨᱟ ᱵᱚᱱ ᱥᱟᱵ ᱟᱠᱟᱣᱱᱟ, ᱡᱟᱦᱟᱸ ᱞᱮᱠᱟ ᱟᱵᱚᱣᱟᱜ ᱪᱟᱞᱟᱜ ᱠᱟᱱ ᱛᱟᱵᱚᱱᱟ᱾ ᱛᱚᱵᱮ ᱚᱠᱛᱚ ᱠᱚ ᱩᱱᱟᱹᱜ ᱵᱟᱝ ᱛᱟᱦᱮᱸ ᱫᱟᱹᱭ ᱛᱮᱜᱮ ᱟᱹᱰᱤᱜᱟᱱ ᱡᱟᱭᱜᱟ ᱨᱮ ᱦᱚᱭᱛᱳ ᱩᱱᱟᱹᱜ ᱞᱚᱜᱚᱱ ᱵᱟᱵᱚᱱ ᱤᱢᱯᱞᱤᱢᱮᱱᱴ ᱫᱟᱲᱮᱭᱟᱜ ᱠᱟᱱᱟ, ᱟᱵᱚᱣᱟᱜ ᱪᱤᱱᱛᱟᱹ ᱫᱷᱟᱨᱟ ᱩᱱᱟᱹᱜ ᱵᱟᱵᱚᱱ ᱢᱟᱲᱟᱝ ᱫᱟᱲᱮᱭᱟᱜ ᱠᱟᱱᱟ᱾ ᱛᱚᱵᱮ ᱱᱚᱜᱼᱚᱭ ᱡᱮ ᱧᱮᱞ ᱧᱮᱞ ᱛᱮ ᱡᱟᱦᱟᱸ 34 ᱟᱱᱟᱜ ᱦᱩᱭᱮᱱᱟ, ᱟᱨ ᱱᱚᱜᱼᱚᱭ 5 ᱥᱮᱨᱢᱟ ᱞᱮᱠᱟ ᱦᱩᱭ ᱜᱚᱫ ᱮᱱ ᱛᱟᱵᱚᱱᱟ ᱟᱵᱚᱣᱟᱜ ᱡᱟᱦᱟᱸ ᱟᱠᱷᱲᱟ᱾ ᱛᱚᱵᱮ ᱱᱚᱣᱟ ᱱᱤᱛᱚᱜ ᱚᱱᱟ ᱫᱤᱱ ᱦᱮᱡ ᱟᱠᱟᱱᱟ ᱡᱮ ᱟᱵᱚ ᱛᱤᱱᱟᱹᱜ ᱵᱚᱱ ᱱᱚᱰᱮ ᱟᱵᱚᱣᱟᱜ ᱩᱛᱱᱟᱹᱣ ᱦᱩᱭ ᱟᱠᱟᱣᱫᱟ ᱟᱨ ᱛᱤᱱᱟᱹᱜ ᱠᱩᱲᱤ ᱦᱚᱯᱚᱱ ᱱᱚᱰᱮ ᱵᱚᱱ ᱥᱮᱞᱮᱫ ᱫᱟᱲᱮ ᱟᱠᱟᱣᱟᱫ ᱠᱚᱣᱟ, ᱚᱱᱟ ᱠᱚᱦᱚᱸ ᱵᱚᱱ ᱧᱮᱞᱟ᱾ ᱪᱮᱫᱟᱜ ᱥᱮ ᱱᱚᱣᱟ ᱫᱚ ᱠᱷᱟᱹᱞᱤ ᱱᱚᱣᱟ ᱢᱤᱫᱴᱟᱝ ᱯᱚᱱᱚᱛ ᱥᱩᱢᱩᱝ ᱫᱚ ᱵᱟᱝᱟ, ᱢᱤᱫᱴᱟᱝ ᱫᱤᱥᱚᱢ ᱥᱩᱢᱩᱝ ᱫᱚ ᱵᱟᱝᱟ, ᱛᱮᱦᱮᱧ ᱜᱚᱴᱟ ᱫᱤᱥᱚᱢ ᱨᱮ, ᱢᱟᱱᱮ ᱟᱵᱚ ᱵᱟᱦᱨᱮ ᱫᱤᱥᱚᱢ ᱨᱮᱱ ᱦᱚᱸ ᱛᱮᱦᱮᱧ ᱱᱚᱰᱮ ᱦᱮᱡ ᱥᱮᱞᱮᱫ ᱢᱮᱱᱟᱜ ᱠᱚ ᱛᱟᱵᱚᱱᱟ᱾ ᱟᱨ ᱚᱱᱟ ᱠᱷᱟᱹᱛᱤᱨ ᱦᱚᱸ ᱤᱧ ᱟᱹᱰᱤ ᱟᱹᱰᱤ ᱠᱩᱥᱤᱧ ᱵᱩᱡᱷᱟᱹᱣᱟ ᱡᱮ ᱟᱵᱚᱣᱟᱜ ᱱᱚᱣᱟ ᱡᱟᱦᱟᱸ ᱠᱩᱠᱢᱩ, ᱚᱱᱟ ᱡᱚ ᱵᱤᱞᱤ ᱟᱠᱟᱱᱟ᱾ ᱟᱨ ᱦᱤᱡᱩᱜ ᱠᱟᱱ ᱫᱤᱱ ᱨᱮ ᱚᱱᱟ ᱨᱮᱱᱟᱜ ᱨᱟᱥᱟ ᱛᱮᱫ ᱟᱵᱚ ᱵᱚᱱ ᱧᱟᱢ ᱫᱟᱲᱮᱭᱟᱜ ᱠᱟᱱᱟ᱾ ᱟᱨ ᱟᱵᱚᱨᱤᱱ ᱡᱟᱦᱟᱸ ᱦᱤᱡᱩᱜ ᱠᱟᱱ ᱜᱤᱫᱟᱹᱨ ᱯᱤᱫᱟᱹᱨ ᱜᱟᱬᱟ ᱠᱚᱦᱚᱸ ᱚᱱᱟ ᱠᱚ ᱧᱟᱢ ᱫᱟᱲᱮᱭᱟᱜᱼᱟ᱾ ᱚᱞᱪᱤᱠᱤ ᱚᱱᱞᱟᱭᱤᱱ ᱠᱞᱟᱥ ᱠᱷᱚᱱ ᱮᱦᱚᱵ ᱠᱟᱛᱮ ᱡᱟᱦᱟᱸ ᱦᱳᱣᱟᱴᱥᱮᱯ ᱜᱨᱩᱯ ᱟᱵᱚ ᱢᱮᱱᱟᱜᱼᱟ, ᱟᱭᱳ ᱟᱲᱟᱝ ᱜᱷᱟᱨᱚᱸᱡᱽ, ᱟᱨᱦᱚᱸ ᱟᱵᱚᱣᱟᱜ ᱢᱮᱱᱟᱜᱼᱟ ᱤ-ᱢᱮᱜᱟᱡᱤᱱ, ᱡᱟᱦᱟᱸ ᱠᱤ ᱥᱟᱶᱦᱮᱫ ᱵᱚ ᱪᱟᱨᱪᱟᱭᱮᱫᱼᱟ, ᱥᱟᱶᱦᱮᱫ ᱱᱚᱰᱮ ᱠᱷᱚᱫᱟ ᱠᱟᱛᱮ ᱟᱵᱚ ᱫᱤᱥᱚᱢ ᱛᱟᱞᱟ ᱨᱮᱵᱚ ᱟᱞᱟᱭᱮᱫᱼᱟ᱾ ᱛᱮᱦᱮᱧ ᱤᱭᱩᱴᱤᱭᱩᱵ ᱛᱟᱞᱟᱛᱮ ᱟᱵᱚᱣᱟᱜ ᱨᱚᱲ, ᱟᱵᱚ ᱪᱮᱫ ᱞᱟᱹᱭ ᱥᱟᱱᱟᱭᱮᱫ ᱵᱚᱱᱟ, ᱪᱮᱫ ᱠᱟᱹᱢᱤ ᱥᱟᱱᱟᱭᱮᱫ ᱵᱚᱱᱟ, ᱚᱱᱟ ᱦᱚᱸᱵᱚᱱ ᱟᱞᱟᱭ ᱥᱚᱫᱚᱨᱮᱜᱼᱟ, ᱫᱮᱠᱷᱟᱣ ᱥᱚᱫᱚᱨᱮᱜᱼᱟ᱾ ᱟᱨ ᱚᱱᱟ ᱠᱷᱚᱱ ᱵᱟᱹᱲᱛᱤ ᱦᱩᱭᱩᱜ ᱠᱟᱱᱟ, ᱟᱵᱚ ᱱᱚᱣᱟ ᱚᱞᱪᱤᱠᱤ ᱟᱹᱰᱤ ᱦᱚᱲ ᱠᱚ ᱪᱮᱫ ᱠᱮᱜᱼᱟ᱾ ᱟᱨ ᱚᱱᱟ ᱥᱟᱶᱛᱮ ᱱᱚᱜᱼᱚᱭ ᱡᱮ ᱚᱱᱞᱟᱭᱤᱱ ᱨᱮ ᱵᱚᱞᱚ ᱠᱟᱛᱮ ᱜᱩᱜᱩᱞ ᱢᱤᱴ ᱨᱮ ᱪᱮᱫ ᱞᱮᱠᱟ ᱠᱮᱢᱮᱨᱟ ᱫᱚᱦᱚ ᱦᱩᱭᱩᱜᱼᱟ, ᱪᱮᱫ ᱞᱮᱠᱟ ᱚᱱ ᱦᱩᱭᱩᱜᱼᱟ, ᱪᱮᱫ ᱞᱮᱠᱟ ᱱᱚᱣᱟ ᱰᱟᱣᱩᱱᱞᱳᱰ ᱠᱟᱛᱮ ᱚᱸᱰᱮ ᱵᱚᱞᱚ ᱜᱟᱱᱚᱜᱼᱟ, ᱟᱹᱰᱤ ᱞᱮᱠᱟᱱᱟᱜ ᱠᱟᱛᱷᱟ ᱟᱵᱚ ᱵᱚᱱ ᱪᱮᱫ ᱫᱟᱲᱮ ᱠᱟᱣᱫᱟ᱾ ᱚᱱᱟ ᱠᱷᱟᱹᱛᱤᱨ ᱟᱵᱚ ᱟᱹᱰᱤ ᱟᱹᱰᱤ ᱥᱟᱨᱦᱟᱣ ᱵᱚᱱ ᱮᱢᱟᱭᱟ ᱢᱟᱭᱱᱚ ᱴᱩᱰᱩ ᱟᱨ ᱪᱷᱟᱭᱟ ᱢᱟᱱᱰᱤ ᱫᱟᱹᱭ, ᱪᱮᱫᱟᱜ ᱥᱮ ᱱᱩᱠᱤᱱᱟᱜ ᱫᱩ ᱫᱮᱞᱟ ᱛᱮᱜᱮ ᱟᱹᱰᱤ ᱜᱟᱱ ᱠᱩᱲᱤ ᱦᱚᱯᱚᱱ ᱟᱵᱚ ᱛᱮᱦᱮᱧ ᱱᱚᱣᱟ ᱥᱟᱶᱦᱮᱫ ᱟᱠᱷᱲᱟ ᱨᱮᱵᱚᱱ ᱡᱟᱣᱨᱟ ᱫᱟᱲᱮᱭᱟᱜ ᱠᱟᱱᱟ ᱟᱨ ᱟᱵᱚᱣᱟᱜ ᱵᱤᱪᱟᱹᱨ ᱱᱚᱰᱮ ᱵᱚᱱ ᱫᱚᱦᱚ ᱫᱟᱲᱮᱭᱟᱜ ᱠᱟᱱᱟ᱾ ᱛᱮᱦᱮᱧ ᱡᱟᱦᱟᱸ ᱞᱮᱠᱟ ᱮᱛᱚᱦᱚᱵ ᱥᱮᱨᱮᱧ ᱵᱚᱱ ᱟᱸᱡᱚᱢ ᱠᱮᱜᱼᱟ ᱥᱚᱢᱚᱞ ᱢᱟᱹᱢᱤ ᱜᱚᱢᱠᱮ ᱠᱷᱚᱱ, ᱵᱟᱨᱥᱤᱧ ᱯᱚᱨ ᱠᱷᱟᱱ ᱜᱮ ᱦᱩᱞ ᱢᱟᱦᱟ, 30ᱥᱮ ᱡᱩᱱ᱾ ᱟᱨ ᱱᱚᱣᱟ ᱢᱟᱲᱟᱝ ᱨᱮᱜᱮ ᱛᱮᱦᱮᱧ ᱟᱵᱚ ᱱᱚᱣᱟ ᱞᱮᱠᱟᱱᱟᱜ ᱟᱠᱷᱲᱟ ᱵᱚᱱ ᱫᱚᱦᱚ ᱠᱮᱜᱼᱟ᱾ ᱟᱨ ᱱᱚᱣᱟ ᱟᱠᱷᱲᱟ ᱛᱟᱞᱟᱛᱮ ᱟᱵᱚ ᱡᱟᱦᱟᱸ ᱞᱮᱠᱟ ᱵᱚᱱ ᱵᱟᱲᱟᱭᱟ ᱡᱮ ᱟᱵᱚ ᱫᱚ ᱚᱱᱠᱟᱱᱟᱜ ᱢᱤᱫᱴᱟᱝ ᱵᱚᱱ ᱠᱟᱹᱢᱤ ᱠᱟᱱᱟ, ᱡᱟᱦᱟᱸ ᱠᱤ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱮᱠᱚ ᱠᱚ ᱠᱟᱹᱢᱤ ᱞᱮᱫ ᱛᱟᱦᱮᱸᱫ ᱫᱤᱥᱚᱢ ᱨᱩᱠᱷᱤᱭᱟᱹ ᱠᱟᱹᱢᱤ᱾ ᱟᱵᱚ ᱫᱚ ᱚᱱᱠᱟ ᱜᱮ ᱱᱤᱛᱚᱜ ᱥᱟᱶᱦᱮᱫ ᱨᱩᱠᱷᱤᱭᱟᱹ ᱠᱟᱹᱢᱤ ᱵᱚᱱ ᱠᱟᱹᱢᱤᱭᱮᱫᱼᱟ᱾ ᱟᱨ ᱱᱚᱣᱟ ᱥᱟᱶᱦᱮᱫ ᱚᱞ ᱠᱟᱛᱮ ᱡᱟᱦᱟᱸ ᱵᱚᱱ ᱫᱚᱦᱚ ᱦᱚᱴᱚ ᱠᱟᱜ ᱠᱟᱱᱟ, ᱤ-ᱢᱮᱜᱟᱡᱤᱱ ᱛᱟᱞᱟᱛᱮ ᱦᱩᱭᱮᱱ ᱠᱤ ᱟᱵᱚ ᱤᱭᱩᱴᱤᱭᱩᱵ ᱛᱟᱞᱟᱛᱮ ᱦᱩᱭᱮᱱ ᱠᱤ ᱚᱱᱠᱟᱜᱮ ᱟᱨᱦᱚᱸ ᱟᱵᱚᱣᱟᱜ ᱪᱤᱱᱛᱟᱹ ᱫᱷᱟᱨᱟ ᱵᱤᱪᱟᱹᱨ ᱟᱵᱚ ᱱᱚᱰᱮ ᱥᱚᱫᱚᱨ ᱛᱟᱞᱟᱛᱮ ᱦᱩᱭᱮᱱ, ᱟᱵᱚ ᱱᱚᱣᱟ ᱟᱨᱦᱚᱸ ᱵᱚᱱ ᱠᱤᱥᱟᱹᱬ ᱦᱚᱴᱚ ᱠᱟᱜ ᱠᱟᱱᱟ ᱟᱵᱚᱣᱟᱜ ᱥᱟᱶᱦᱮᱫ᱾ ᱵᱟᱵᱟ ᱦᱚᱲ ᱛᱮᱠᱚ ᱢᱟ ᱦᱮᱸᱜᱮ ᱟᱹᱰᱤ ᱱᱟᱯᱟᱭ ᱱᱟᱯᱟᱭ ᱠᱚ ᱚᱞᱟ, ᱟᱹᱰᱤ ᱱᱟᱯᱟᱭ ᱱᱟᱯᱟᱭ ᱚᱱᱠᱟᱱᱟᱜ ᱢᱮᱞᱟᱝᱠᱤ ᱨᱮ ᱥᱮᱱ ᱥᱮᱴᱮᱨ ᱠᱟᱛᱮ ᱟᱠᱚᱣᱟᱜ ᱠᱟᱛᱷᱟ ᱫᱚᱦᱚ ᱨᱮᱱᱟᱜ ᱢᱤᱫᱴᱟᱝ ᱫᱟᱣ ᱠᱚ ᱧᱟᱢᱟ᱾ ᱟᱵᱚ ᱫᱚ ᱡᱟᱦᱟᱸ ᱛᱤᱱᱟᱹᱜ ᱠᱩᱲᱤ ᱦᱚᱯᱚᱱ ᱢᱮᱱᱟᱜ ᱵᱚᱱᱟ, ᱜᱚᱴᱟ ᱥᱮᱱ ᱥᱮᱴᱮᱨᱚᱜ ᱞᱮᱠᱟᱱᱟᱜ ᱦᱚᱭᱛᱳ ᱟᱵᱚ ᱩᱱᱟᱹᱜ ᱫᱟᱲᱮ ᱵᱟᱹᱱᱩᱜ ᱛᱟᱵᱚᱱᱟ᱾ ᱚᱱᱠᱟᱜᱮ ᱟᱹᱰᱤ ᱜᱟᱱ ᱟᱱᱟᱴ ᱮᱴᱠᱮᱴᱚᱬᱮ ᱢᱮᱱᱟᱜ ᱛᱟᱵᱚᱱᱟ, ᱡᱟᱦᱟᱸ ᱠᱤ ᱵᱟᱵᱚ ᱥᱮᱴᱮᱨ ᱫᱟᱲᱮᱭᱟᱜᱼᱟ᱾ ᱠᱤᱱᱛᱩ ᱱᱚᱜᱼᱚᱭ ᱱᱚᱣᱟ ᱡᱮ ᱢᱤᱫᱴᱟᱝ ᱟᱵᱚᱣᱟᱜ ᱱᱚᱣᱟ ᱚᱱᱞᱟᱭᱤᱱ ᱛᱟᱞᱟᱛᱮ, ᱜᱩᱜᱩᱞ ᱢᱤᱴ ᱛᱟᱞᱟᱛᱮ ᱟᱵᱚ ᱟᱹᱰᱤ ᱪᱮᱦᱨᱟ ᱵᱚᱱ ᱧᱟᱯᱟᱢ ᱫᱟᱲᱮᱭᱟᱜ ᱠᱟᱱᱟ, ᱡᱟᱦᱟᱸ ᱞᱮᱠᱟ ᱵᱩᱡᱷᱟᱹᱜ ᱠᱟᱱᱟ ᱢᱤᱫ ᱴᱷᱮᱱ ᱜᱮ ᱢᱤᱫ ᱥᱟᱶᱛᱮ ᱢᱤᱫᱴᱟᱝ ᱵᱟᱹᱠᱷᱩᱞ ᱨᱮᱵᱚᱱ ᱫᱩᱲᱩᱵ ᱟᱠᱟᱱᱟ ᱟᱨ ᱫᱩᱲᱩᱵ ᱢᱤᱫ ᱠᱟᱛᱮ ᱟᱵᱚᱣᱟᱜ ᱠᱟᱛᱷᱟ ᱵᱚᱱ ᱢᱟᱱᱮ ᱜᱟᱞᱚᱪᱮᱜᱼᱟ᱾ ᱟᱵᱚ ᱛᱮᱦᱮᱧ ᱠᱩᱲᱤ ᱦᱚᱯᱚᱱ ᱨᱤᱱ ᱫᱤᱞ ᱫᱟᱲᱮ ᱵᱚᱱ ᱵᱮᱱᱟᱣ ᱫᱟᱲᱮᱭᱟᱜ ᱠᱟᱱᱟ᱾ ᱠᱩᱲᱤ ᱦᱚᱯᱚᱱᱟᱜ ᱡᱟᱦᱟᱸ ᱦᱟᱨᱠᱮᱛ ᱥᱟᱥᱮᱛ ᱟᱵᱚ ᱵᱚᱱ ᱵᱟᱲᱟᱭ ᱞᱮᱜᱼᱟ ᱡᱮ ᱚᱱᱟ ᱦᱚᱸ ᱟᱵᱚ ᱵᱚᱱ ᱚᱞ ᱫᱚᱦᱚᱭᱮᱜᱼᱟ, ᱠᱷᱚᱫᱟ ᱫᱚᱦᱚᱭᱮᱜᱼᱟ᱾ ᱟᱨ ᱡᱟᱦᱟᱸ ᱞᱮᱠᱟ ᱛᱮᱦᱮᱧ ᱚᱱᱟ ᱦᱚᱸᱵᱚᱱ ᱞᱟᱹᱭ ᱫᱟᱲᱮᱭᱟᱜᱼᱟ ᱡᱮ ᱥᱤᱫᱩ ᱠᱟᱹᱱᱦᱩ ᱪᱟᱸᱫᱽ ᱵᱷᱳᱭᱨᱳ ᱥᱟᱞᱟᱜ ᱥᱟᱶ ᱥᱟᱶᱛᱮ ᱠᱤᱱᱛᱩ ᱯᱷᱩᱞᱳ ᱡᱷᱟᱱᱳ, ᱡᱟᱦᱟᱸᱭ ᱠᱤ ᱛᱤᱨᱞᱟᱹ ᱦᱚᱯᱚᱱ ᱠᱤᱱ ᱛᱟᱦᱮᱸ ᱠᱟᱱᱟ, ᱩᱱᱠᱤᱱᱟᱜ ᱮᱱᱮᱢ ᱦᱚᱸ ᱵᱟᱭ ᱠᱚᱢᱟ᱾ ᱡᱚᱠᱷᱚᱱ ᱜᱮ ᱱᱩᱠᱩ ᱠᱚ ᱞᱟᱹᱲᱦᱟᱹᱭᱮᱜᱼᱟ, ᱟᱹᱛᱩ ᱫᱤᱥᱚᱢ ᱨᱮᱱ ᱠᱩᱲᱤ ᱠᱚᱣᱟᱜ ᱦᱟᱞᱚᱛ ᱱᱤᱛᱚᱜ ᱫᱷᱟᱹᱵᱤᱡ ᱛᱮᱦᱚᱸ ᱚᱱᱠᱟᱱᱟᱜ ᱚᱞ ᱥᱚᱫᱚᱨ ᱵᱟᱝ ᱧᱮᱞᱚᱜᱚᱜᱼᱟ᱾ ᱛᱚᱵᱮ ᱚᱱᱟ ᱠᱚᱦᱚᱸ ᱟᱵᱚ ᱵᱚᱱ ᱚᱞ ᱥᱚᱫᱚᱨ ᱢᱟ᱾ ᱪᱮᱫᱟᱜ ᱥᱮ ᱟᱵᱚ ᱵᱚᱱ ᱵᱟᱲᱟᱭᱟ ᱡᱟᱦᱟᱸ ᱛᱤᱱᱟᱹᱜ ᱜᱮ ᱵᱟᱵᱟ ᱦᱚᱲ ᱠᱚ ᱪᱟᱞᱟᱣ ᱮᱱᱟ ᱞᱟᱹᱲᱦᱟᱹᱭ ᱞᱟᱹᱜᱤᱫ, ᱠᱤᱱᱛᱩ ᱚᱱᱟ ᱯᱟᱹᱪᱷᱞᱟᱹ ᱨᱮᱠᱚ ᱵᱟᱹᱜᱤ ᱦᱚᱴᱚᱣᱟᱫ ᱠᱚ ᱛᱟᱦᱮᱸᱫ ᱦᱟᱲᱟᱢ ᱫᱩᱲᱩᱢ ᱦᱚᱲ, ᱜᱤᱫᱟᱹᱨ ᱯᱤᱫᱟᱹᱨ ᱠᱚ, ᱟᱨ ᱩᱱᱠᱩ ᱡᱚᱜᱟᱣ ᱡᱚᱛᱚᱱ ᱫᱚ ᱠᱤᱱᱛᱩ ᱠᱩᱲᱤ ᱦᱚᱯᱚᱱ ᱜᱮᱠᱚ ᱠᱚᱨᱟᱣ ᱞᱮᱫ ᱛᱟᱦᱮᱸᱫ᱾ ᱦᱟᱴ ᱵᱟᱡᱟᱨ ᱠᱷᱚᱱ ᱮᱦᱚᱵ ᱠᱟᱛᱮ, ᱪᱟᱥᱵᱟᱥ ᱠᱷᱚᱱ ᱮᱦᱚᱵ ᱠᱟᱛᱮ, ᱜᱩᱡᱩᱜ ᱵᱩᱨᱩ ᱠᱷᱚᱱ ᱮᱦᱚᱵ ᱠᱟᱛᱮ, ᱡᱚᱛᱚ ᱫᱩᱠ ᱵᱤᱯᱚᱫ ᱢᱤᱫ ᱥᱟᱶᱛᱮ ᱥᱟᱢᱴᱟᱣ, ᱟᱨ ᱩᱱᱠᱩ ᱟᱠᱚ ᱟᱠᱚ ᱵᱷᱤᱛᱤᱨ ᱨᱮ ᱢᱟᱱᱮ ᱛᱤᱸᱜᱩ ᱠᱟᱛᱮ ᱚᱸᱰᱮ ᱩᱱᱠᱩ ᱥᱟᱦᱟᱨᱟ ᱮᱢᱚᱜ ᱞᱮᱠᱟᱱᱟᱜ ᱠᱟᱹᱢᱤ ᱠᱚ ᱠᱟᱹᱢᱤ ᱞᱮᱫ ᱛᱟᱦᱮᱸᱫ᱾ ᱟᱠᱚ ᱥᱟᱶᱛᱮ ᱠᱚ ᱨᱟᱜ ᱞᱮᱜᱼᱟ, ᱦᱚᱢᱚᱫ ᱞᱮᱜᱼᱟ, ᱟᱨ ᱟᱵᱚ ᱥᱟᱶᱛᱟ ᱨᱮᱱᱟᱜ ᱡᱟᱦᱟᱸ ᱡᱤᱵᱚᱱ ᱨᱩᱠᱷᱤᱭᱟᱹ ᱠᱟᱹᱢᱤ, ᱟᱵᱚ ᱥᱟᱶᱛᱟ ᱨᱮᱱᱟᱜ ᱡᱟᱦᱟᱸ ᱜᱷᱟᱨᱚᱸᱡᱽ ᱨᱩᱠᱷᱤᱭᱟᱹ ᱠᱟᱹᱢᱤ, ᱟᱹᱛᱩ ᱨᱩᱠᱷᱤᱭᱟᱹ ᱠᱟᱹᱢᱤ, ᱠᱤᱱᱛᱩ ᱱᱩᱠᱩ ᱠᱩᱲᱤ ᱦᱚᱯᱚᱱ ᱠᱚ ᱠᱟᱹᱢᱤ ᱞᱮᱫ ᱛᱟᱦᱮᱸᱫ᱾ ᱚᱱᱟ ᱟᱵᱚ ᱵᱚᱱ, ᱚᱱᱟ ᱠᱚᱦᱚᱸ ᱵᱚᱱ ᱚᱞ ᱨᱟᱠᱟᱵ ᱫᱟᱲᱮᱭᱟᱜᱼᱟ᱾ ᱟᱨ ᱱᱩᱠᱩ ᱠᱩᱲᱤ ᱦᱚᱯᱚᱱ ᱜᱮᱠᱚ ᱛᱟᱦᱮᱸ ᱠᱟᱱᱟ ᱡᱟᱦᱟᱸᱭ ᱠᱤ ᱱᱟᱜᱟᱢ ᱨᱮᱱᱟᱜ ᱠᱟᱛᱷᱟ ᱟᱜᱟᱢ ᱫᱤᱱ ᱨᱮᱱ ᱜᱤᱫᱟᱹᱨ ᱴᱷᱮᱱ ᱠᱚ ᱥᱚᱫᱚᱨ ᱞᱮᱫ ᱛᱟᱦᱮᱸᱫ᱾ ᱩᱱᱟᱹᱜ ᱫᱤᱱ ᱡᱟᱦᱟᱸᱭ ᱟᱵᱚ ᱵᱚᱱ ᱧᱮᱞ ᱞᱮᱫ ᱠᱤᱱᱟ ᱡᱮ ᱯᱷᱩᱞᱳ ᱡᱷᱟᱱᱚ ᱛᱤᱠᱤᱱ, ᱩᱱᱠᱤᱱ ᱟᱹᱰᱤ ᱱᱟᱯᱟᱭ ᱞᱤᱰᱟᱨᱥᱤᱯ ᱠᱤᱱ ᱮᱢ ᱞᱮᱫ ᱛᱟᱦᱮᱸᱫ ᱠᱩᱲᱤ ᱦᱚᱯᱚᱱ ᱠᱚ ᱛᱟᱞᱟᱨᱮ, ᱞᱟᱹᱲᱦᱟᱹᱭ ᱴᱟᱺᱰᱤ ᱨᱮ, ᱞᱟᱹᱲᱦᱟᱹᱭ ᱜᱚᱰᱟ ᱨᱮ᱾ ᱟᱨ ᱟᱹᱠᱤᱱᱟᱜ ᱡᱟᱦᱟᱸ ᱵᱨᱮᱵᱷᱱᱮᱥ, ᱚᱱᱟ ᱠᱤᱱ ᱥᱚᱫᱚᱨ ᱞᱮᱫ ᱛᱟᱦᱮᱸᱫ᱾ ᱟᱵᱚ ᱥᱟᱱᱛᱟᱲ ᱥᱚᱢᱟᱡᱽ ᱨᱮ ᱱᱚᱝᱠᱟᱱ ᱨᱤᱭᱮᱞ ᱞᱟᱭᱤᱯᱷ ᱦᱤᱨᱳᱭᱤᱱ ᱫᱚ ᱟᱹᱰᱤ ᱠᱚᱢ ᱜᱮᱠᱚ ᱧᱮᱞᱚᱜᱼᱟ, ᱦᱚᱭᱛᱳ ᱵᱟᱹᱱᱩᱜ ᱞᱮᱠᱟᱜᱮ᱾ ᱛᱚᱵᱮ ᱱᱚᱜᱼᱚᱭ ᱡᱮ ᱟᱹᱠᱤᱱ ᱩᱱᱟᱹᱜ ᱫᱤᱱ ᱢᱟᱲᱟᱝ ᱠᱤᱱ ᱡᱟᱱᱟᱢ ᱞᱮᱱᱟ, 1830, ᱚᱱᱠᱟ ᱞᱟᱹᱭᱚᱜᱚᱜᱼᱟ, 1830 ᱞᱮᱠᱟ ᱜᱟᱱ ᱠᱤᱱ ᱡᱟᱱᱟᱢ ᱞᱮᱱ ᱛᱟᱦᱮᱸᱫ ᱵᱷᱚᱜᱽᱱᱟᱰᱤ ᱟᱹᱛᱩ ᱨᱮ, ᱥᱟᱦᱮᱵᱽᱜᱚᱸᱡᱽ ᱮᱞᱟᱠᱟ ᱨᱮ, ᱥᱟᱦᱮᱵᱽᱜᱚᱸᱡᱽ ᱰᱤᱥᱴᱨᱤᱠᱴ ᱨᱮ, ᱡᱟᱦᱟᱸ ᱠᱤ ᱱᱤᱛᱚᱜ ᱫᱚ ᱵᱤᱦᱟᱨ ᱯᱚᱱᱚᱛ ᱨᱮ ᱢᱮᱱᱟᱜᱼᱟ᱾ ᱛᱚᱵᱮ ᱱᱚᱣᱟ ᱨᱮᱱᱟᱜ ᱤᱛᱤᱦᱟᱥ ᱟᱵᱚ ᱵᱚᱱ ᱵᱟᱲᱟᱭᱟ ᱡᱮ ᱵᱚᱭᱦᱟ ᱠᱩᱲᱤ ᱠᱟᱱᱟ ᱠᱤᱱ, ᱟᱨ ᱟᱵᱚ ᱦᱚᱸ ᱱᱚᱰᱮ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱵᱚᱭᱦᱟ ᱠᱚᱲᱟ ᱞᱮᱠᱟ ᱜᱮᱵᱚᱱ ᱠᱟᱹᱢᱤ ᱠᱟᱱᱟ᱾ ᱟᱨ ᱦᱤᱡᱩᱜ ᱠᱟᱱ ᱫᱤᱱ ᱨᱮ ᱟᱵᱚᱣᱟᱜ ᱥᱟᱶᱦᱮᱫ ᱟᱨᱦᱚᱸ ᱞᱟᱯᱷᱟᱝ ᱥᱮᱱ ᱵᱚᱱ ᱤᱫᱤᱭᱟ᱾ ᱱᱚᱣᱟ ᱨᱮᱱᱟᱜ ᱠᱟᱛᱷᱟ ᱠᱚ, ᱟᱹᱛᱩ ᱫᱤᱥᱚᱢ ᱨᱮᱱᱟᱜ ᱠᱟᱛᱷᱟ ᱠᱚ, ᱪᱮᱫ ᱞᱮᱠᱟ ᱰᱟᱹᱝᱨᱤ ᱢᱮᱨᱚᱢ ᱠᱚ ᱤᱭᱟᱹ ᱟᱹᱥᱩᱞ ᱞᱮᱫ ᱠᱚᱣᱟ ᱟᱨ ᱪᱮᱫ ᱞᱮᱠᱟ ᱟᱠᱚ ᱦᱚᱸᱠᱚ ᱧᱮᱞ ᱛᱤᱭᱳᱜ ᱞᱮᱜᱼᱟ, ᱚᱱᱟ ᱠᱚ ᱟᱹᱵᱤ ᱵᱷᱟᱹᱵᱤ ᱠᱟᱛᱮ ᱚᱞ ᱥᱚᱫᱚᱨ, ᱟᱨ ᱡᱟᱦᱟᱸᱭ ᱠᱚ ᱡᱩᱫᱤ ᱚᱱᱟ ᱯᱟᱦᱴᱟ ᱨᱮᱱ ᱢᱮᱱᱟᱜ ᱵᱚᱱᱟ, ᱚᱱᱟ ᱫᱤᱱ ᱨᱮᱱᱟᱜ ᱡᱟᱦᱟᱸ ᱦᱟᱨᱠᱮᱛ ᱦᱟᱹᱭᱭᱟᱹᱛ ᱨᱮᱱᱟᱜ ᱠᱟᱛᱷᱟ, ᱚᱱᱟ ᱠᱚᱵᱚᱱ ᱚᱞ ᱥᱚᱫᱚᱨᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱦᱩᱞ ᱡᱚᱦᱟᱨ, ᱟᱨ ᱟᱵᱚ ᱠᱩᱲᱤ ᱦᱚᱯᱚᱱ ᱦᱚᱸ ᱵᱟᱵᱚ ᱛᱟᱭᱚᱢ ᱞᱮᱱ ᱛᱟᱦᱮᱸᱫ, ᱚᱱᱟ ᱯᱨᱚᱢᱟᱱ ᱞᱟᱹᱜᱤᱫ ᱟᱵᱚ ᱵᱚᱱ ᱢᱟᱲᱟᱝ ᱦᱤᱡᱩᱜ ᱢᱟ᱾ ᱢᱟ ᱮᱱᱠᱷᱟᱱ ᱥᱟᱱᱟᱢ ᱠᱚᱜᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱵᱚᱣᱟᱜ ᱱᱚᱣᱟ ᱚᱱᱚᱬᱦᱮ ᱟᱠᱷᱲᱟ ᱟᱨᱦᱚᱸ ᱥᱩᱨᱮ ᱫᱤᱱ ᱞᱟᱹᱜᱤᱫ ᱵᱚᱱ ᱪᱟᱹᱞᱩ ᱤᱫᱤᱭᱟ, ᱟᱨᱦᱚᱸ ᱞᱟᱯᱷᱟᱝ ᱠᱷᱚᱱ ᱞᱟᱯᱷᱟᱝ ᱵᱚᱱ ᱥᱮᱴᱮᱨᱚᱜ ᱢᱟ᱾ ᱡᱚᱦᱟᱨ᱾ ᱡᱚᱦᱟᱨ ᱜᱮ ᱫᱟᱹᱭ, ᱟᱹᱰᱤ ᱟᱹᱰᱤ ᱥᱟᱨᱦᱟᱣ᱾ ᱦᱮᱸ, ᱟᱹᱰᱤ ᱱᱟᱯᱟᱭ᱾ ᱛᱮᱦᱮᱧ ᱱᱚᱣᱟ ᱥᱟᱶᱦᱮᱫ ᱟᱠᱷᱲᱟ ᱨᱮ ᱟᱢ ᱯᱟᱦᱴᱟ ᱠᱷᱚᱱ ᱠᱤᱛᱟᱹ ᱜᱟᱞᱚᱪ ᱮᱢ ᱪᱟᱞ ᱠᱮᱫ ᱛᱟᱵᱚᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱩᱱᱟᱹᱜ ᱢᱟᱨᱟᱝ ᱠᱟᱹᱢᱤ ᱦᱚᱨᱟ ᱨᱮ ᱛᱟᱦᱮᱸ ᱠᱟᱛᱮ ᱨᱮᱦᱚᱸ ᱚᱸᱰᱮ ᱠᱷᱚᱱ ᱚᱠᱛᱚ ᱩᱰᱩᱠ ᱠᱟᱛᱮ ᱱᱚᱰᱮ ᱥᱮᱴᱮᱨ ᱠᱟᱛᱮ ᱟᱵᱚ ᱠᱩᱲᱤ ᱦᱚᱯᱚᱱ ᱠᱚ ᱚᱠᱟ ᱞᱮᱠᱟ ᱵᱚᱱ ᱞᱟᱦᱟᱜᱼᱟ, ᱚᱠᱟ ᱞᱮᱠᱟ ᱵᱚᱱ ᱚᱞ ᱛᱚᱞᱟ, ᱥᱮ ᱥᱮᱫᱟᱭ ᱠᱷᱚᱱ ᱚᱠᱟ ᱞᱮᱠᱟ ᱠᱩᱲᱤ ᱦᱚᱯᱚᱱ ᱠᱚ ᱪᱮᱫ ᱠᱚᱵᱚᱱ ᱠᱟᱹᱢᱤ ᱟᱹᱜᱩ ᱟᱠᱟᱫᱼᱟ, ᱟᱵᱚᱣᱟᱜ ᱟᱺᱜᱤᱵᱷᱟᱨ, ᱟᱵᱚᱣᱟᱜ ᱠᱟᱹᱢᱤ ᱠᱩᱨᱩᱢᱩᱴᱩ, ᱱᱚᱣᱟ ᱠᱚ ᱞᱟᱹᱭ ᱥᱚᱫᱚᱨ ᱠᱟᱛᱮ ᱱᱤᱛᱚᱜ ᱨᱤᱱ ᱡᱟᱦᱟᱱᱟᱜ ᱟᱵᱚ ᱠᱷᱚᱱ ᱠᱟᱹᱴᱤᱡ ᱠᱚ ᱢᱟᱹᱭ ᱜᱤᱫᱽᱨᱟᱹ ᱠᱚ, ᱱᱩᱠᱩ ᱠᱚ ᱡᱟᱦᱟᱸ ᱩᱫᱽᱜᱟᱹᱣ ᱟᱲᱟᱝ ᱮᱢ ᱪᱟᱞ ᱟᱠᱚ ᱠᱟᱱᱟ, ᱱᱚᱣᱟ ᱫᱚ ᱟᱹᱰᱤ ᱫᱟᱢᱟᱱ, ᱟᱹᱰᱤ ᱢᱟᱨᱟᱝ ᱠᱟᱛᱷᱟ ᱠᱟᱱᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱫᱟᱹᱭ᱾ ᱟᱨ ᱱᱚᱝᱠᱟ ᱜᱮ ᱡᱟᱦᱟᱸ ᱛᱤᱱᱟᱹᱜ ᱢᱟᱲᱟᱝ ᱥᱮᱫ ᱜᱮᱢ ᱞᱟᱦᱟ ᱪᱟᱞᱟᱜ ᱛᱟᱵᱚᱱ, ᱡᱟᱦᱟᱸ ᱛᱤᱱᱟᱹᱜ ᱢᱟᱨᱟᱝ ᱠᱟᱹᱢᱤ ᱦᱚᱨᱟ ᱨᱮᱜᱮᱢ ᱛᱟᱦᱮᱱ, ᱟᱢ ᱞᱮᱛᱟᱲ ᱱᱚᱝᱠᱟ ᱜᱮ ᱟᱞᱮ ᱥᱟᱶᱨᱮ ᱛᱟᱦᱮᱱ ᱢᱮᱜᱮ᱾ ᱟᱨ ᱩᱫᱽᱜᱟᱹᱣ ᱦᱚᱨ ᱰᱟᱦᱟᱨ ᱩᱫᱩᱜ ᱥᱟᱶᱛᱮ ᱢᱤᱫᱴᱟᱝ ᱩᱢᱩᱞ, ᱢᱤᱫᱴᱟᱝ ᱟᱹᱭᱩᱨ, ᱱᱚᱣᱟ ᱠᱚ ᱟᱹᱰᱤ ᱞᱟᱥᱟᱲᱦᱮᱫ ᱜᱮᱭᱟ᱾ ᱟᱹᱰᱤ ᱟᱹᱰᱤ ᱥᱟᱨᱦᱟᱣ ᱫᱟᱹᱭ, ᱛᱮᱦᱮᱧ ᱱᱚᱰᱮ ᱫᱟᱢᱟᱱ ᱚᱠᱛᱚ ᱮᱢ ᱠᱟᱛᱮ, ᱦᱮᱡ ᱥᱮᱴᱮᱨ ᱠᱟᱛᱮ ᱡᱟᱦᱟᱸ ᱢᱤᱫᱴᱟᱝ ᱫᱤᱥ ᱦᱩᱫᱤᱥ ᱪᱟᱞ ᱨᱮᱱᱟᱜ ᱟᱭᱢᱟ ᱥᱟᱨᱦᱟᱣ ᱫᱟᱹᱭ, ᱡᱚᱦᱟᱨ ᱜᱮ᱾ ᱮᱱᱠᱷᱟᱱ ᱛᱮᱦᱮᱧ ᱡᱟᱦᱟᱸ ᱜᱮ ᱚᱱᱚᱬᱦᱮ ᱯᱟᱲᱦᱟᱣ ᱞᱟᱹᱜᱤᱫ ᱛᱮ ᱫᱟᱹᱭ ᱠᱚ ᱢᱟᱹᱭ ᱠᱚᱵᱚᱱ ᱱᱮᱣᱛᱟ ᱟᱠᱟᱫ ᱠᱚ, ᱩᱱᱠᱩ ᱠᱚ ᱢᱤᱢᱤᱫᱴᱟᱝ ᱛᱮᱧ ᱦᱚᱦᱚ ᱟᱠᱚ ᱠᱟᱱᱟ᱾ ᱟᱠᱚ ᱡᱟᱦᱟᱸᱭ ᱠᱚ ᱥᱟᱯᱲᱟᱣ ᱟᱹᱜᱩ ᱟᱠᱟᱫᱼᱟ ᱚᱱᱚᱬᱦᱮ, ᱚᱱᱟ ᱛᱮᱦᱮᱧ ᱱᱚᱰᱮ ᱠᱚ ᱯᱟᱲᱦᱟᱣ ᱟᱸᱡᱚᱢ ᱟᱵᱚᱱᱟ᱾ ᱮᱱᱠᱷᱟᱱ ᱡᱚᱛᱚ ᱠᱷᱚᱱ ᱯᱩᱭᱞᱩ ᱨᱮ ᱦᱚᱦᱚᱭᱟᱹᱧ ᱢᱟᱹᱭ ᱠᱚᱵᱤᱛᱟ ᱦᱮᱢᱵᱨᱚᱢ᱾ ᱢᱟ ᱢᱟᱹᱭ, ᱟᱢ ᱡᱟᱦᱟᱸ ᱜᱮᱢ ᱥᱟᱯᱲᱟᱣ ᱟᱹᱜᱩ ᱟᱠᱟᱫᱼᱟ ᱚᱱᱚᱬᱦᱮ, ᱚᱱᱟ ᱱᱚᱰᱮ ᱞᱟᱹᱭ ᱟᱸᱡᱚᱢ ᱟᱵᱚᱱ ᱢᱮ, ᱢᱟᱹᱭ ᱠᱚᱵᱤᱛᱟ ᱦᱮᱢᱵᱨᱚᱢ᱾ ᱥᱟᱱᱟᱢ ᱠᱚᱜᱮ ᱡᱚᱦᱟᱨ ᱫᱟᱹᱭ᱾ ᱟᱨ ᱱᱚᱣᱟ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱫᱟᱹᱭ ᱛᱟᱠᱚ, ᱤᱧ ᱯᱟᱦᱴᱟ ᱠᱷᱚᱱ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱤᱧ ᱪᱟᱞ ᱟᱠᱚ ᱠᱟᱱᱟ᱾ ᱟᱨ ᱡᱮᱦᱮᱛᱩ ᱥᱟᱢᱟᱝ ᱨᱮ ᱦᱩᱞ ᱢᱟᱦᱟ, ᱚᱱᱟ ᱦᱚᱛᱮᱡ ᱛᱮ ᱦᱩᱞ ᱢᱟᱦᱟ ᱤᱫᱤ ᱠᱟᱛᱮ ᱜᱮ ᱤᱧᱟᱹᱜ ᱚᱞ ᱚᱱᱚᱬᱦᱮ ᱤᱧ ᱚᱞ ᱟᱠᱟᱫᱟ, ᱱᱟᱦᱟᱜ ᱦᱩᱞ ᱢᱟᱦᱟ ᱢᱟᱱᱟᱣ᱾ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱦᱟᱱᱮ ᱠᱚᱭᱚᱜ ᱢᱮᱥᱮ ᱪᱚᱴ ᱥᱮᱫ, ᱦᱤᱯᱤᱲ ᱦᱤᱯᱤᱲ ᱚᱴᱟᱝᱚᱜ ᱠᱟᱱ ᱥᱟᱱᱛᱟᱲ ᱦᱩᱞ ᱨᱮᱭᱟᱜ ᱯᱷᱩᱨᱜᱟᱹᱞ ᱪᱤᱞ᱾ ᱢᱮᱱᱠᱷᱟᱱ ᱤᱧ ᱫᱚ ᱯᱷᱩᱨᱜᱟᱹᱞ ᱫᱚ ᱵᱟᱹᱧ ᱟᱹᱭᱠᱟᱹᱣ ᱮᱫᱟ ᱢᱚᱱᱮ ᱡᱤᱣᱤ ᱨᱮ, ᱮᱱᱛᱮ ᱨᱮᱦᱚᱸ ᱢᱤᱱᱟᱹᱧᱟ ᱤᱧ ᱫᱚ ᱛᱷᱤᱨ᱾ ᱱᱟᱦᱟᱜ ᱦᱩᱞ ᱢᱟᱦᱟ ᱢᱟᱱᱟᱣ ᱫᱚ ᱢᱤᱫᱴᱟᱝ ᱯᱚᱨᱚᱵᱽ ᱨᱮᱭᱟᱜ ᱚᱡᱮ ᱠᱟᱱᱟ᱾ ᱵᱟᱰᱟᱭ ᱵᱟᱹᱱᱩᱜᱼᱟ ᱦᱩᱞ ᱢᱟᱦᱟ ᱫᱚ ᱪᱮᱫ ᱠᱟᱱᱟ᱾ ᱚᱱᱟ ᱛᱮᱜᱮ ᱛᱚ ᱟᱫᱚᱢ ᱴᱚᱴᱷᱟ ᱠᱚᱨᱮ ᱫᱚ ᱵᱟᱦᱟ ᱥᱚᱦᱨᱟᱭ ᱯᱚᱨᱚᱵᱽ ᱞᱮᱠᱟ ᱠᱚ ᱢᱚᱱᱮ ᱟᱨ ᱰᱤᱡᱮ ᱥᱟᱰᱮ ᱟᱛᱮ ᱪᱷᱟᱹᱯᱨᱤ ᱞᱮᱠᱟ ᱠᱚ ᱮᱱᱮᱡ ᱠᱟᱱᱟ᱾ ᱟᱫᱚᱢ ᱥᱤᱠᱷᱱᱟᱹᱛ ᱦᱚᱲ ᱦᱚᱸ ᱦᱩᱞ ᱫᱚ ᱟᱹᱰᱤ ᱦᱩᱰᱤᱧ ᱜᱷᱚᱴᱚᱱᱟ ᱢᱮᱱ ᱠᱟᱛᱮ ᱮᱴᱟᱜ ᱡᱟᱹᱛᱤ ᱥᱟᱶ ᱦᱚᱞᱤᱰᱮ ᱠᱚ ᱢᱟᱱᱟᱣᱮᱭᱟ᱾ ᱵᱟᱝ ᱫᱚ ᱚᱠᱚᱭᱟᱜ ᱵᱟᱰᱟᱭ ᱨᱮᱱᱟᱜ ᱥᱟᱱᱟ ᱢᱮᱱᱟᱜ ᱟᱠᱚᱣᱟ ᱢᱚᱱᱮᱨᱮ, ᱟᱨ ᱵᱟᱝ ᱫᱚ ᱯᱚᱝᱲᱟ ᱠᱚ ᱥᱮᱬᱟ ᱟᱠᱚ ᱠᱟᱱᱟ᱾ ᱨᱟᱡᱽᱟᱹᱨᱤ ᱱᱮᱛᱟ ᱠᱚᱦᱚᱸ ᱟᱫᱚᱢ ᱫᱚ ᱥᱟᱱᱛᱟᱲ ᱦᱩᱞ ᱨᱮᱭᱟᱜ ᱱᱟᱜᱟᱢ ᱵᱟᱝ ᱠᱚ ᱵᱟᱰᱟᱭ ᱛᱮᱜᱮ ᱟᱹᱛᱷᱟᱹᱲᱤ ᱠᱚ ᱨᱚᱲ ᱠᱟᱜ ᱠᱟᱱᱟ᱾ ᱚᱠᱚᱭ ᱫᱚ ᱦᱩᱞ ᱨᱮᱭᱟᱜ ᱥᱮᱨᱢᱟᱭ ᱦᱤᱲᱤᱧ ᱠᱷᱟᱱ, ᱟᱨ ᱚᱠᱚᱭ ᱫᱚ ᱦᱩᱞᱜᱟᱹᱨᱤᱭᱟᱹ ᱧᱩᱛᱩᱢᱮ ᱦᱤᱲᱤᱧ ᱠᱟᱜ ᱠᱟᱱ, ᱢᱩᱲᱩᱫ ᱠᱟᱛᱷᱟ ᱫᱮᱭᱟ ᱠᱟᱛᱮ ᱨᱟᱡᱽᱟᱹᱨᱤ ᱠᱟᱛᱷᱟ ᱜᱮᱠᱚ ᱨᱚᱲᱮᱫ ᱠᱟᱱᱟ᱾ ᱚᱠᱚᱭ ᱪᱮᱠᱟᱛᱮᱢ ᱵᱩᱡᱷᱟᱹᱣᱟᱭᱟ ᱥᱟᱱᱛᱟᱲ ᱦᱩᱞ ᱫᱚ ᱟᱵᱚᱣᱟᱜ ᱦᱚᱠ ᱟᱹᱭᱫᱟᱹᱨ, ᱚᱛ ᱦᱟᱥᱟ, ᱵᱤᱨ ᱵᱩᱨᱩ ᱵᱟᱧᱪᱟᱣ, ᱵᱤᱨ ᱵᱟᱱᱴᱟ ᱦᱩᱞᱜᱟᱹᱨᱤᱭᱟᱹ ᱪᱮᱛᱟᱱ ᱦᱩᱭ ᱞᱮᱱ ᱱᱟᱦᱟᱪᱟᱨ, ᱚᱱᱟ ᱠᱚ ᱠᱷᱚᱱ ᱵᱟᱧᱪᱟᱣ ᱞᱟᱹᱜᱤᱫ ᱞᱟᱹᱲᱦᱟᱹᱭ ᱞᱮᱫᱟ ᱠᱚ ᱤᱝᱨᱮᱡᱽ ᱥᱟᱶ᱾ ᱱᱤᱛᱚᱜ ᱵᱟᱵᱚᱱ ᱵᱩᱡᱷᱟᱹᱣ ᱞᱮᱠᱷᱟᱱ ᱟᱫᱚ ᱛᱤᱥ ᱵᱚᱱ ᱵᱩᱡᱷᱟᱹᱣᱟ? ᱟᱵᱚ ᱟᱵᱚ ᱜᱮᱵᱚᱱ ᱛᱟᱯᱟᱢᱟ᱾ ᱫᱤᱠᱩ ᱥᱟᱶ ᱥᱚᱞᱚᱢ ᱞᱚᱴᱚᱢ ᱛᱟᱦᱮᱸ ᱠᱟᱛᱮ ᱡᱩᱢᱤᱫ ᱫᱟᱲᱮ ᱛᱟᱵᱚᱱ ᱫᱷᱟᱥᱟᱣᱜᱼᱟ᱾ ᱚᱛ ᱦᱟᱥᱟ ᱵᱚᱱ ᱨᱮᱡ ᱦᱚᱪᱚᱜ ᱠᱟᱱ, ᱟᱨᱦᱚᱸ ᱵᱚᱱ ᱥᱤᱵᱚᱲ ᱦᱚᱪᱚᱜ ᱠᱟᱱ᱾ ᱨᱟᱡᱽᱟᱹᱨᱤ ᱨᱮᱭᱟᱜ ᱚᱨᱥᱚᱝ ᱛᱮ ᱫᱤᱠᱩ ᱥᱟᱶ ᱢᱮᱥᱟ ᱠᱟᱛᱮ ᱢᱟᱭᱟᱢ ᱦᱟᱹᱴᱤᱧ ᱵᱚᱭᱦᱟ ᱥᱟᱶ ᱵᱚᱱ ᱢᱟᱯᱟᱜ ᱜᱚᱯᱚᱡ ᱠᱟᱱᱟ᱾ ᱟᱫᱚᱢ ᱥᱟᱱᱛᱟᱲ ᱦᱚᱯᱚᱱ ᱠᱚ ᱦᱚᱦᱚᱭᱮᱫᱟ ᱫᱚᱥᱟᱨ ᱦᱩᱞ ᱞᱟᱹᱜᱤᱫ ᱥᱟᱯᱲᱟᱣ᱾ ᱟᱫᱚᱢ ᱫᱚᱠᱚ ᱢᱮᱢᱮᱱ ᱠᱟᱱᱟ, ᱪᱮᱫ ᱦᱩᱭᱩᱜᱼᱟ ᱠᱷᱟᱹᱯᱟᱹᱨᱤ ᱛᱟᱯᱟᱢ ᱠᱟᱛᱮ ᱫᱤᱠᱩ ᱥᱟᱶ? ᱟᱵᱚᱣᱟᱜ ᱥᱟᱱᱛᱟᱲ ᱡᱩᱢᱤᱫ ᱜᱮᱛᱚ ᱵᱟᱹᱱᱩᱜᱼᱟ᱾ ᱫᱤᱠᱩ ᱛᱮᱫᱚᱢ ᱫᱟᱲᱮᱭᱟᱜᱼᱟ ᱩᱱᱠᱩ ᱥᱟᱶ? ᱰᱷᱤᱝᱠᱤ ᱵᱩᱴᱟᱹᱢ ᱥᱮᱱᱚᱜ ᱨᱮᱥᱮ ᱞᱳᱵᱳᱜ ᱠᱷᱚᱫᱮ ᱫᱚᱢ ᱧᱟᱢᱟ᱾ ᱡᱩᱢᱤᱫ ᱟᱠᱷᱲᱟ ᱨᱮᱢ ᱥᱮᱴᱮᱨᱚᱜ ᱨᱮ ᱞᱟᱹᱲᱦᱟᱹᱭ ᱨᱮᱭᱟᱜ ᱫᱟᱲᱮ ᱫᱚᱢ ᱧᱟᱢᱟ᱾ ᱡᱚᱦᱟᱨ ᱜᱮ᱾ ᱥᱟᱨᱦᱟᱣ ᱜᱮ ᱢᱟᱹᱭ ᱠᱚᱵᱤᱛᱟ ᱦᱮᱢᱵᱨᱚᱢ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ ᱦᱩᱞ ᱤᱫᱤ ᱠᱟᱛᱮ᱾ ᱦᱩᱞ ᱨᱮ ᱢᱟᱱᱮ ᱩᱱᱟᱹᱜ ᱱᱟᱯᱟᱭ ᱠᱟᱛᱷᱟᱢ ᱜᱟᱞᱟᱝ ᱜᱟᱵᱟᱱ ᱟᱠᱟᱫᱼᱟ᱾ ᱥᱮᱫᱟᱭ ᱠᱟᱛᱷᱟ ᱦᱩᱭᱩᱜ ᱥᱮ ᱱᱤᱛᱚᱜ ᱟᱵᱚ ᱥᱟᱱᱛᱟᱲ ᱡᱟᱹᱛᱤ ᱠᱚ ᱚᱠᱟ ᱞᱮᱠᱟ ᱢᱮᱱᱟᱜ ᱟᱠᱟᱫ ᱵᱚᱱᱟ, ᱟᱵᱚᱣᱟᱜ ᱦᱚᱠ ᱟᱹᱭᱫᱟᱹᱨ ᱞᱟᱹᱜᱤᱫ ᱚᱠᱟ ᱞᱮᱠᱟ ᱠᱚ ᱞᱟᱹᱲᱦᱟᱹᱭ ᱞᱮᱫᱼᱟ ᱥᱮ ᱚᱠᱟ ᱞᱮᱠᱟ ᱞᱟᱹᱲᱦᱟᱹᱭ ᱦᱩᱭ ᱟᱵᱚᱱᱟ, ᱚᱱᱟ ᱠᱚ ᱤᱫᱤ ᱠᱟᱛᱮ ᱱᱟᱯᱟᱭ ᱜᱟᱞᱟᱝ ᱜᱟᱵᱟᱱ ᱚᱱᱚᱬᱦᱮ ᱱᱚᱰᱮᱢ ᱯᱟᱲᱦᱟᱣ ᱟᱸᱡᱚᱢᱟᱫ ᱵᱚᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱢᱟᱹᱭ᱾ ᱱᱤᱭᱟᱹ ᱛᱟᱭᱚᱢ ᱟᱨ ᱢᱤᱫ ᱢᱟᱹᱭ ᱦᱚᱦᱚᱣᱟᱭᱟᱹᱧ ᱚᱱᱚᱬᱦᱮ ᱯᱟᱲᱦᱟᱣ ᱞᱟᱹᱜᱤᱫ, ᱩᱱᱤ ᱫᱚ ᱦᱩᱭᱩᱜ ᱠᱟᱱᱟ ᱢᱟᱹᱭ ᱠᱩᱠᱩᱢᱩᱬᱤ ᱦᱟᱸᱥᱫᱟ᱾ ᱢᱟᱹᱭ ᱠᱩᱠᱩᱢᱩᱬᱤ ᱦᱟᱸᱥᱫᱟ, ᱟᱢ ᱦᱚᱸ ᱡᱩᱫᱤ ᱥᱮᱴᱮᱨ ᱢᱮᱱᱟᱜ ᱟᱠᱟᱫ ᱢᱮᱠᱷᱟᱱ, ᱟᱢ ᱡᱟᱦᱟᱸ ᱜᱮ ᱚᱱᱚᱬᱦᱮᱢ ᱯᱟᱲᱦᱟᱣ ᱥᱟᱯᱲᱟᱣ ᱟᱹᱜᱩ ᱟᱠᱟᱫ ᱛᱟᱵᱚᱱᱟ, ᱚᱱᱟ ᱱᱚᱰᱮ ᱯᱟᱲᱦᱟᱣ ᱟᱸᱡᱚᱢ ᱟᱵᱚᱱ ᱢᱮ, ᱢᱟᱹᱭ ᱠᱩᱠᱩᱢᱩᱬᱤ ᱦᱟᱸᱥᱫᱟ᱾ ᱡᱚᱦᱟᱨ ᱜᱮ᱾ ᱫᱮ, ᱤᱧ ᱫᱚ ᱦᱩᱞ ᱵᱟᱠᱷᱨᱟ ᱛᱮ ᱦᱟᱸᱜ ᱵᱟᱹᱧ ᱚᱞ ᱟᱠᱟᱫᱼᱟ, ᱢᱟᱨᱮ ᱚᱱᱚᱬᱦᱮ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱡᱟᱦᱟᱸ ᱜᱮ ᱜᱟᱱᱚᱜᱼᱟ᱾ ᱦᱳᱭ᱾ ᱛᱮᱦᱮᱧ ᱱᱚᱣᱟ ᱚᱱᱚᱬᱦᱮ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱠᱟᱜᱚᱡᱽ ᱵᱟᱦᱟ᱾ ᱪᱷᱟᱴᱠᱟ ᱠᱩᱞᱦᱤ ᱜᱩᱞᱟᱹᱵ ᱠᱟᱜᱚᱡᱽ ᱵᱟᱦᱟ, ᱩᱞᱟᱹᱢ ᱡᱷᱟᱞᱟᱢ ᱱᱟᱹᱲᱤ ᱟᱠᱟᱱᱟ, ᱦᱚᱭᱛᱮ ᱦᱤᱞᱳᱜ ᱜᱟᱣᱩᱡ ᱞᱮᱠᱟ ᱢᱩᱞᱩᱡ ᱢᱩᱞᱩᱡ ᱮ ᱞᱟᱸᱫ ᱠᱟᱱᱟ᱾ ᱧᱮᱞ ᱜᱮ ᱧᱮᱞᱚᱜ ᱡᱮᱜᱮᱫ ᱡᱮᱜᱮᱫ ᱨᱩᱯ ᱜᱮ ᱛᱟᱭ ᱡᱷᱟᱞᱠᱟᱣᱜᱼᱟ, ᱥᱚᱸᱫᱷᱟᱲ ᱥᱚ ᱫᱚ ᱛᱟᱭ ᱵᱟᱹᱱᱩᱜᱼᱟ, ᱮᱱᱦᱚᱸ ᱠᱚᱭᱚᱜ ᱟᱠᱟ ᱜᱮ ᱥᱟᱱᱟᱣᱟ᱾ ᱵᱚᱸᱜᱟ ᱵᱩᱨᱩ ᱠᱚᱨᱮ ᱫᱚ ᱵᱟᱝ ᱠᱚ ᱵᱮᱵᱷᱟᱨ, ᱥᱩᱫ ᱨᱮᱫᱚ ᱠᱚ ᱨᱮᱵᱮᱫ ᱜᱮᱭᱟ᱾ ᱵᱟᱦᱟ ᱫᱚ ᱞᱟᱹᱵᱤᱫ ᱛᱩᱞᱩᱢ ᱞᱮᱠᱟ, ᱰᱟᱹᱨ ᱱᱟᱹᱲᱤ ᱫᱚ ᱛᱟᱭ ᱡᱟᱹᱱᱩᱢ ᱜᱮᱭᱟ᱾ ᱠᱟᱜᱚᱡᱽ ᱵᱟᱦᱟ, ᱠᱟᱜᱚᱡᱽ ᱵᱟᱦᱟ, ᱢᱚᱱᱮ ᱡᱤᱣᱤ ᱫᱚ ᱟᱞᱚᱢ ᱵᱤᱪᱷᱚᱠ ᱛᱟᱢᱟ᱾ ᱪᱟᱹᱛ ᱵᱟᱹᱭᱥᱟᱹᱠᱷ ᱥᱤᱛᱩᱝ ᱞᱚᱞᱚ ᱨᱮᱦᱚᱸ ᱟᱢ ᱡᱤᱣᱤ ᱫᱟᱨᱮ ᱫᱚᱢ ᱡᱤᱭᱟᱹᱲ ᱫᱚᱦᱚᱭ ᱛᱟᱢᱟ᱾ ᱡᱚᱦᱟᱨ ᱜᱮ᱾ ᱥᱟᱨᱦᱟᱣ ᱜᱮ ᱢᱟᱹᱭ, ᱠᱟᱜᱚᱡᱽ ᱵᱟᱦᱟ ᱤᱫᱤ ᱠᱟᱛᱮ ᱡᱟᱦᱟᱸ ᱢᱤᱫᱴᱟᱝ ᱦᱩᱰᱤᱧ ᱢᱟᱪᱷᱟ ᱚᱱᱚᱬᱦᱮᱢ ᱥᱟᱯᱲᱟᱣ ᱟᱠᱟᱫ ᱛᱟᱵᱚᱱᱟ, ᱚᱱᱟ ᱦᱩᱰᱤᱧ ᱢᱟᱪᱷᱟ ᱚᱱᱚᱬᱦᱮ ᱦᱚᱛᱮ ᱛᱮᱜᱮ ᱠᱟᱜᱚᱡᱽ ᱵᱟᱦᱟ ᱨᱮᱱᱟᱜ ᱡᱟᱦᱟᱸ ᱢᱤᱫᱴᱟᱝ ᱜᱩᱱ, ᱚᱱᱟ ᱟᱹᱰᱤ ᱱᱟᱯᱟᱭᱮᱢ ᱜᱟᱞᱟᱝ ᱜᱟᱵᱟᱱ ᱟᱠᱟᱫᱼᱟ᱾ ᱵᱟᱦᱟ ᱠᱟᱱᱟ ᱩᱱᱟᱹᱜ ᱱᱟᱯᱟᱭ, ᱮᱱᱠᱷᱟᱱ ᱚᱱᱟ ᱵᱚᱸᱜᱟ ᱵᱩᱨᱩ ᱨᱮ ᱵᱟᱝᱵᱚᱱ ᱵᱮᱵᱷᱟᱨᱟ, ᱱᱚᱣᱟ ᱢᱤᱫᱴᱟᱝ ᱥᱟᱵ ᱨᱟᱠᱟᱵ ᱟᱠᱟᱫᱼᱟ ᱟᱢᱟᱜ ᱚᱱᱚᱬᱦᱮ ᱛᱟᱞᱟᱛᱮ᱾ ᱚᱱᱟ ᱥᱟᱶᱛᱮ ᱡᱟᱦᱟᱸ ᱜᱮ ᱠᱟᱜᱚᱡᱽ ᱵᱟᱦᱟ ᱨᱮᱭᱟᱜ ᱜᱩᱱ, ᱡᱚᱛᱚ ᱟᱢᱟᱜ ᱚᱱᱚᱬᱦᱮ ᱛᱟᱞᱟᱛᱮᱢ ᱥᱟᱵ ᱨᱟᱠᱟᱵ ᱟᱠᱟᱫᱼᱟ᱾ ᱟᱹᱰᱤ ᱱᱟᱯᱟᱭ, ᱡᱟᱣᱜᱮ ᱟᱹᱰᱤ ᱱᱟᱯᱟᱭ ᱚᱱᱚᱬᱦᱮᱢ ᱜᱟᱞᱟᱝ ᱜᱟᱵᱟᱱᱟ᱾ ᱱᱚᱜᱼᱚᱭ ᱟᱭᱳ ᱟᱲᱟᱝ ᱤ ᱯᱟᱛᱷᱟᱢ ᱨᱮᱦᱚᱸ ᱵᱚᱱ ᱯᱟᱨᱥᱟᱞ ᱞᱮᱜᱼᱟ᱾ ᱟᱨ ᱟᱹᱰᱤ ᱱᱟᱯᱟᱭ, ᱟᱨᱦᱚᱸ ᱱᱚᱝᱠᱟ ᱜᱮ ᱞᱮᱛᱟᱲ ᱜᱟᱞᱟᱝ ᱜᱟᱵᱟᱱ ᱠᱚ ᱛᱟᱦᱮᱱ ᱢᱮ᱾ ᱟᱨ ᱚᱱᱚᱬᱦᱮ ᱠᱚ ᱡᱟᱣᱨᱟ ᱠᱟᱛᱮ ᱯᱩᱛᱷᱤ ᱠᱚᱦᱚᱸ ᱡᱩᱫᱤ ᱵᱮᱱᱟᱣ ᱫᱟᱲᱮᱭᱟᱜ ᱛᱟᱵᱚᱱᱟ, ᱢᱮᱱᱠᱷᱟᱱ ᱚᱱᱟ ᱦᱚᱸ ᱟᱹᱰᱤ ᱱᱟᱯᱟᱭ᱾ ᱟᱨ ᱡᱟᱦᱟᱱᱟᱜ ᱜᱚᱲᱚ ᱠᱚᱢ ᱠᱷᱚᱡᱚᱜ ᱠᱷᱟᱱ, ᱚᱱᱟ ᱠᱚᱦᱚᱸ ᱞᱟᱹᱭ ᱥᱚᱫᱚᱨ ᱛᱟᱵᱚᱱ ᱢᱮ᱾ ᱴᱷᱤᱠ ᱜᱮᱭᱟ ᱫᱤ᱾ ᱦᱮᱸ, ᱟᱹᱰᱤ ᱱᱟᱯᱟᱭ ᱜᱮ, ᱥᱟᱨᱦᱟᱣ ᱜᱮ᱾ ᱦᱮᱸ, ᱥᱟᱨᱦᱟᱣ ᱜᱮ᱾ ᱱᱤᱭᱟᱹ ᱛᱟᱭᱚᱢ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭᱟ ᱢᱟᱹᱭ ᱥᱩᱱᱤᱛᱟ ᱢᱟᱨᱟᱱᱰᱤ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱨᱚᱡᱽ᱾ ᱫᱷᱚᱱ ᱥᱚᱢᱯᱚᱛᱤ ᱛᱮᱫᱚᱢ ᱠᱤᱥᱟᱹᱬ ᱟᱠᱟᱱ, ᱚᱱᱟᱛᱮ ᱟᱢ ᱫᱚᱢ ᱜᱚᱨᱚᱵᱽ ᱡᱚᱝ ᱠᱟᱱ᱾ ᱨᱩᱯ ᱜᱩᱱ ᱚᱞ ᱯᱟᱲᱦᱟᱣ ᱛᱮᱢ ᱠᱤᱥᱟᱹᱬ ᱟᱠᱟᱱ, ᱚᱱᱟᱛᱮ ᱟᱢ ᱫᱚᱢ ᱜᱚᱨᱚᱵᱽ ᱡᱚᱝ ᱠᱟᱱ᱾ ᱚᱲᱟᱜ ᱠᱷᱚᱱᱮᱢ ᱩᱰᱩᱠᱚᱜ ᱟᱢ ᱫᱚ ᱫᱟᱬᱟᱱ, ᱦᱚᱲ ᱠᱚ ᱠᱩᱞᱤ ᱢᱮᱭᱟ ᱟᱢ ᱫᱚ ᱵᱟᱢ ᱨᱚᱲᱟ, ᱚᱱᱟᱛᱮ ᱟᱢ ᱫᱚᱢ ᱜᱚᱨᱚᱵᱽ ᱡᱚᱝ ᱠᱟᱱ᱾ ᱢᱮᱫ ᱢᱟᱨᱥᱟᱞ ᱢᱮᱱᱟᱜ ᱛᱩᱞᱩᱡ ᱢᱮᱫ ᱮᱢ ᱪᱩᱵ ᱟᱸᱫᱷᱟ ᱟᱠᱟᱱ, ᱚᱞ ᱯᱟᱲᱦᱟᱣ ᱛᱮᱢ ᱥᱤᱠᱷᱤᱛ ᱟᱠᱟᱱ, ᱮᱱᱦᱚᱸ ᱟᱢ ᱫᱚᱢ ᱫᱤᱥᱟᱹ ᱦᱟᱨᱟ ᱟᱠᱟᱱ᱾ ᱟᱭᱳ ᱵᱟᱵᱟ ᱠᱤᱱ ᱚᱠᱚᱭ ᱠᱟᱱᱟ ᱟᱢ ᱫᱚ ᱵᱟᱝ ᱜᱮᱢ ᱴᱷᱤᱠᱟᱹ ᱡᱚᱝ ᱠᱟᱱ᱾ ᱦᱟᱱᱦᱟᱨ ᱦᱚᱧᱦᱟᱨ ᱠᱤᱱ ᱚᱠᱚᱭ ᱠᱟᱱᱟ ᱟᱢ ᱫᱚ ᱵᱟᱝ ᱜᱮᱢ ᱴᱷᱤᱠᱟᱹ ᱡᱚᱝ ᱠᱟᱱ᱾ ᱜᱟᱛᱮ ᱠᱩᱲᱤ ᱠᱤᱱ ᱚᱠᱚᱭ ᱠᱟᱱᱟ ᱟᱢ ᱫᱚ ᱵᱟᱝ ᱜᱮᱢ ᱴᱷᱤᱠᱟᱹ ᱡᱚᱝ ᱠᱟᱱ᱾ ᱟᱭᱳ ᱵᱟᱵᱟ ᱫᱚ ᱛᱷᱟᱹᱨᱤ ᱫᱟᱠᱟ ᱛᱚᱣᱟ ᱫᱟᱨᱮ ᱞᱮᱠᱟ, ᱦᱟᱱᱦᱟᱨ ᱦᱚᱧᱦᱟᱨ ᱫᱚ ᱢᱟᱨᱟᱝ ᱵᱩᱨᱩ ᱡᱟᱦᱮᱨ ᱟᱭᱳ ᱥᱚᱢᱟᱱ, ᱜᱟᱛᱮ ᱠᱩᱲᱤ ᱫᱚ ᱫᱩᱠ ᱥᱩᱠ ᱨᱮ ᱟᱨ ᱫᱩᱠ ᱥᱩᱠ ᱨᱮᱱ ᱟᱜᱟᱢ ᱰᱟᱦᱟᱨ ᱨᱤᱱ ᱟᱨ ᱵᱩᱜᱤ ᱵᱟᱹᱲᱤᱡ ᱨᱤᱱ ᱠᱟᱱᱟ ᱠᱚ᱾ ᱚᱱᱟᱛᱮ ᱞᱟᱹᱭᱟ, ᱫᱷᱚᱱ ᱫᱚᱭ ᱫᱷᱚᱢᱠᱟᱣ ᱢᱮᱭᱟ ᱟᱨ ᱜᱚᱨᱚᱡᱽ ᱫᱚᱭ ᱜᱚᱦᱚᱲ ᱢᱮᱭᱟ᱾ ᱡᱚᱦᱟᱨ ᱜᱮ ᱫᱟᱹᱭ, ᱪᱟᱵᱟᱭᱮᱱ ᱛᱤᱧᱟ᱾ ᱟᱹᱰᱤ ᱱᱟᱯᱟᱭ ᱢᱟᱹᱭ, ᱟᱹᱰᱤ ᱱᱟᱯᱟᱭ ᱚᱱᱚᱬᱦᱮ, ᱜᱚᱨᱚᱡᱽ᱾ ᱫᱷᱚᱱ ᱫᱚᱭ ᱫᱷᱚᱢᱠᱟᱣ ᱢᱮᱭᱟ, ᱜᱚᱨᱚᱡᱽ ᱫᱚᱭ ᱜᱚᱦᱚᱲ ᱢᱮᱭᱟ᱾ ᱥᱮ ᱜᱚᱨᱚᱡᱽ ᱫᱚᱭ ᱜᱚᱦᱚᱲ ᱢᱮᱭᱟ᱾ ᱡᱟᱭᱦᱳᱠ, ᱟᱹᱰᱤ ᱱᱟᱯᱟᱭ ᱚᱱᱚᱬᱦᱮ᱾ ᱟᱹᱲᱟᱹ ᱠᱚᱨᱮᱱᱟᱜ ᱜᱟᱞᱟᱝ ᱜᱟᱵᱟᱱ ᱚᱠᱟ ᱞᱮᱠᱟ ᱢᱤᱫᱴᱟᱝ ᱟᱹᱲᱟᱹ ᱯᱚᱨᱮ ᱟᱨ ᱢᱤᱫᱴᱟᱝ ᱟᱹᱲᱟᱹ ᱨᱚᱲ ᱨᱮ ᱚᱠᱟ ᱞᱮᱠᱟ ᱪᱚᱨᱚᱠ ᱟᱸᱡᱚᱢᱚᱜᱼᱟ, ᱚᱱᱟ ᱨᱮᱭᱟᱜ ᱜᱟᱞᱟᱝ ᱜᱟᱵᱟᱱ ᱡᱟᱦᱟᱸ ᱟᱢᱟᱜ ᱚᱱᱚᱬᱦᱮ ᱨᱮ ᱧᱮᱞ ᱮᱱᱟ, ᱟᱹᱰᱤ ᱱᱟᱯᱟᱭ᱾ ᱱᱚᱝᱠᱟ ᱜᱮ ᱟᱨᱦᱚᱸ ᱚᱞ ᱤᱫᱤ ᱛᱟᱵᱚᱱ ᱢᱮ, ᱞᱮᱛᱟᱲ ᱜᱮ, ᱵᱟᱹᱲᱛᱤ ᱠᱷᱚᱱ ᱵᱟᱹᱲᱛᱤ ᱡᱟᱦᱟᱸ ᱜᱮ᱾ ᱟᱨ ᱟᱯᱮ ᱴᱚᱞᱟ ᱠᱚᱨᱮ ᱦᱚᱸ ᱟᱹᱰᱤ ᱜᱟᱱ ᱜᱮ ᱢᱮᱱᱟᱜ ᱟᱠᱟᱫ ᱠᱚᱣᱟ ᱟᱭᱳ ᱦᱚᱲ ᱠᱚ, ᱢᱟᱹᱭ ᱠᱚ, ᱩᱱᱠᱩ ᱠᱚᱦᱚᱸ ᱪᱮᱫ ᱞᱮᱠᱟᱛᱮ ᱟᱹᱵᱤᱱ ᱱᱚᱰᱮ ᱦᱤᱨᱟᱢᱚᱬᱤ ᱫᱟᱹᱭ ᱥᱟᱶᱛᱮ ᱥᱟᱵ ᱥᱚᱡᱷᱮ ᱠᱚᱛᱟ ᱵᱚ ᱵᱤᱱ᱾ ᱟᱹᱰᱤ ᱱᱟᱯᱟᱭ ᱜᱮ ᱚᱞᱮᱫᱼᱟ ᱯᱮ᱾ ᱦᱳᱭ᱾ ᱟᱹᱰᱤ ᱱᱟᱯᱟᱭ ᱢᱟᱹᱭ, ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱚᱱᱚᱬᱦᱮ ᱟᱠᱷᱲᱟ ᱨᱮ ᱥᱮᱞᱮᱫᱚᱜ ᱛᱟᱵᱚᱱ ᱢᱮ ᱟᱨ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱯᱟᱲᱦᱟᱣ ᱟᱸᱡᱚᱢ ᱟᱵᱚ ᱛᱟᱵᱚᱱ ᱢᱮ᱾ ᱮᱱᱠᱷᱟᱱ ᱢᱟ ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱭᱢᱟ ᱥᱟᱨᱦᱟᱣ᱾ ᱦᱳᱭ᱾ ᱱᱤᱭᱟᱹ ᱛᱟᱭᱚᱢ ᱟᱨ ᱢᱤᱫ ᱢᱟᱹᱭ ᱵᱚᱱ ᱦᱚᱦᱚᱣᱟᱭᱟ ᱚᱱᱚᱬᱦᱮ ᱯᱟᱲᱦᱟᱣ ᱞᱟᱹᱜᱤᱫ᱾ ᱩᱱᱤ ᱫᱚ ᱱᱟᱦᱟᱜ ᱟᱵᱚ ᱫᱤᱥᱚᱢ ᱵᱟᱦᱨᱮ ᱫᱤᱥᱚᱢ ᱨᱮ ᱛᱟᱦᱮᱱᱟ᱾ ᱫᱚᱦᱟ ᱜᱟᱛᱟᱠ ᱨᱮ ᱢᱟᱹᱭ ᱫᱷᱟᱱᱤ ᱢᱟᱹᱭ ᱦᱟᱸᱥᱫᱟ᱾ ᱢᱟ ᱢᱟᱹᱭ, ᱟᱢ ᱦᱚᱸ ᱡᱟᱦᱟᱸ ᱜᱮ ᱚᱱᱚᱬᱦᱮᱢ ᱥᱟᱯᱲᱟᱣ ᱟᱠᱟᱫ ᱛᱮᱦᱮᱧ ᱫᱚ ᱟᱵᱚᱣᱟᱜ ᱥᱟᱶᱦᱮᱫ ᱟᱠᱷᱲᱟ ᱨᱮ ᱯᱟᱲᱦᱟᱣ ᱟᱸᱡᱚᱢ ᱟᱵᱚᱱ ᱢᱮ᱾ ᱡᱚᱦᱟᱨ ᱜᱮ ᱥᱟᱱᱟᱢ ᱠᱚ᱾ ᱟᱸᱡᱚᱢᱚᱜ ᱠᱟᱱᱟ ᱫᱟᱹᱭ? ᱦᱳᱭ ᱢᱟᱹᱭ, ᱟᱸᱡᱚᱢᱚᱜ ᱠᱟᱱᱟ᱾ ᱡᱚᱦᱟᱨ᱾ ᱛᱮᱦᱮᱧ ᱧᱩᱦᱩᱢ ᱢᱟᱦᱟ ᱨᱮᱭᱟᱜ ᱟᱹᱭᱩᱵ ᱱᱟᱝ ᱨᱮ ᱥᱟᱯᱲᱟᱣ ᱟᱠᱟᱱ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱡᱚᱛᱚ ᱠᱚᱜᱮ ᱤᱧ ᱯᱟᱦᱴᱟ ᱠᱷᱚᱱ ᱜᱩᱱᱢᱟᱱ ᱢᱟᱱᱚᱛ ᱡᱚᱦᱟᱨ᱾ ᱚᱱᱚᱬᱦᱮ ᱯᱟᱲᱦᱟᱣ ᱞᱟᱹᱜᱤᱫ ᱫᱟᱣ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱫᱟᱹᱭ᱾ ᱟᱵᱚ ᱡᱚᱛᱚ ᱜᱮᱵᱚᱱ ᱵᱟᱲᱟᱭᱟ ᱱᱟᱦᱟᱜ, ᱱᱤᱭᱟᱹ ᱵᱟᱨ ᱯᱮ ᱫᱤᱱ ᱞᱟᱦᱟ ᱠᱷᱟᱱ ᱜᱮ ᱱᱟᱦᱟᱜ ᱱᱚᱣᱟ ᱥᱟᱱᱛᱟᱲ ᱥᱟᱶᱛᱟ ᱨᱤᱱ ᱵᱤᱨ ᱵᱟᱱᱴᱟ ᱥᱤᱫᱩ ᱠᱟᱹᱱᱦᱩ ᱵᱚᱭᱦᱟ ᱠᱚᱣᱟᱜ ᱟᱹᱭᱩᱨ ᱛᱮᱜᱮ ᱱᱟᱦᱟᱜ ᱦᱩᱞ ᱢᱟᱦᱟ ᱮᱛᱚᱦᱚᱵ ᱞᱮᱱᱟ, ᱡᱟᱦᱟᱸ ᱫᱚ 1855 ᱡᱩᱱ ᱪᱟᱸᱫᱚ ᱨᱮ᱾ ᱟᱫᱚ ᱚᱱᱟ ᱩᱱᱠᱩᱣᱟᱜ ᱩᱭᱦᱟᱹᱨ ᱤᱫᱤ ᱠᱟᱛᱮᱫ ᱜᱮ ᱱᱟᱦᱟᱜ ᱢᱤᱫᱴᱤᱡ ᱚᱱᱚᱬᱦᱮᱧ ᱥᱟᱯᱲᱟᱣ ᱟᱠᱟᱫᱼᱟ᱾ ᱟᱫᱚ ᱫᱮᱞᱟ ᱛᱚᱵᱮ ᱚᱱᱟ ᱱᱟᱜᱟᱢ ᱥᱮᱫ ᱤᱧ ᱤᱫᱤ ᱵᱚᱱᱟ, ᱟᱨ ᱚᱱᱟ ᱱᱟᱜᱟᱢ ᱨᱮᱱᱟᱜ ᱠᱟᱛᱷᱟᱱ ᱜᱮ ᱜᱟᱞᱟᱝ ᱜᱟᱵᱟᱱ ᱟᱠᱟᱫ ᱟᱹᱧ ᱚᱱᱚᱬᱦᱮ ᱞᱮᱠᱟ ᱛᱮᱜᱮ, ᱚᱱᱟᱜᱤᱧ ᱟᱸᱡᱚᱢ ᱟᱵᱚᱣᱟ ᱛᱮᱦᱮᱧ ᱫᱚ᱾ ᱟᱨ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱧ ᱡᱩᱞᱩᱜ ᱠᱟᱱᱟ ᱵᱷᱚᱜᱽᱱᱟᱰᱤ ᱰᱟᱹᱦᱤ᱾ ᱱᱟᱜᱟᱢ ᱠᱟᱛᱷᱟᱧ ᱦᱩᱲᱩᱜ ᱟᱵᱚᱱᱟ ᱫᱮ, ᱱᱟᱜᱟᱢ ᱠᱟᱛᱷᱟᱧ ᱦᱩᱲᱩᱜ ᱟᱵᱚᱱᱟ ᱫᱮ, 1855 30 ᱡᱩᱱ ᱥᱟᱞᱮ ᱨᱮᱱᱟᱝ ᱠᱟᱛᱷᱟ ᱦᱟᱱᱮ᱾ ᱦᱩᱞ ᱥᱮᱸᱜᱮᱞ ᱡᱩᱞ ᱞᱮᱱᱟ ᱵᱷᱚᱜᱽᱱᱟᱰᱤ ᱰᱟᱹᱦᱤ ᱨᱮ, ᱱᱤᱛᱚᱜ ᱜᱮ ᱦᱩᱭᱩᱜ ᱠᱟᱱ ᱞᱮᱠᱟ ᱟᱹᱭᱟᱹᱜ ᱠᱟᱱ ᱚᱱᱛᱚᱨ ᱨᱮ, ᱱᱤᱛᱚᱜ ᱜᱮ ᱦᱩᱭᱩᱜ ᱠᱟᱱ ᱞᱮᱠᱟ ᱟᱹᱭᱟᱹᱜ ᱠᱟᱱ ᱚᱱᱛᱚᱨ ᱨᱮ᱾ ᱢᱤᱫ ᱚᱠᱛᱚ ᱫᱷᱤᱨᱤ ᱫᱟᱨᱦᱟ ᱥᱚᱢᱟᱱ ᱠᱟᱛᱮᱫ ᱟᱹᱫᱤᱵᱟᱹᱥᱤ ᱚᱲᱟᱜ ᱫᱩᱣᱟᱹᱨ ᱠᱚ ᱵᱮᱱᱟᱣ ᱞᱮᱫ ᱟᱹᱰᱤ ᱠᱩᱥᱤ᱾ ᱫᱷᱟᱥᱟᱣ ᱠᱟᱛᱮᱫ ᱟᱭᱢᱟ ᱵᱩᱨᱩ ᱰᱩᱝᱨᱤ, ᱫᱷᱚᱱ ᱫᱩᱨᱤᱵ ᱠᱚ ᱟᱨᱡᱟᱣ ᱞᱮᱫ ᱟᱹᱰᱤ ᱟᱹᱰᱤ᱾ ᱫᱤᱠᱩ ᱯᱩᱥᱤ ᱡᱟᱹᱱᱩᱢ ᱡᱷᱟᱹᱱᱴᱤ, ᱡᱚᱢᱤᱫᱟᱨ ᱢᱚᱦᱟᱡᱚᱱ ᱱᱚᱛᱮ ᱤᱝᱨᱮᱡᱽ ᱨᱟᱡᱽ ᱟᱹᱨᱤ, ᱡᱤ ᱧᱟᱢ ᱠᱮᱫ ᱠᱚ ᱦᱚᱲ ᱦᱚᱯᱚᱱ ᱠᱩᱥᱤ, ᱵᱟᱝ ᱠᱚ ᱥᱟᱦᱟᱣ ᱞᱮᱫᱼᱟ ᱱᱩᱠᱩᱣᱟᱜ ᱠᱩᱥᱤ᱾ ᱨᱮᱡ ᱥᱟᱱᱟ ᱠᱮᱫ ᱠᱚ ᱫᱷᱚᱱ ᱥᱚᱢᱯᱚᱛᱤ, ᱮᱛᱚᱦᱚᱵ ᱠᱮᱫ ᱠᱚ ᱱᱟᱪᱟᱨ ᱠᱟᱹᱢᱤ᱾ ᱛᱤᱨᱞᱟᱹ ᱦᱚᱯᱚᱱ ᱪᱮᱛᱟᱱ ᱵᱮᱵᱟᱹᱲᱤᱡ ᱠᱟᱹᱢᱤ, ᱠᱷᱟᱡᱽᱱᱟ ᱠᱚ ᱟᱹᱫᱟᱹᱭ ᱠᱮᱫ ᱵᱟᱹᱲᱛᱤ ᱵᱟᱹᱲᱛᱤ᱾ ᱛᱤᱱᱟᱹᱜ ᱠᱚ ᱥᱟᱦᱟᱣ ᱠᱷᱮᱨᱣᱟᱲ ᱡᱟᱹᱛᱤ, ᱚᱱᱛᱚᱨ ᱠᱚᱲᱟᱢ ᱫᱟᱱᱟᱝ ᱨᱮ ᱦᱟᱹᱥᱩ ᱵᱟᱹᱲᱛᱤ᱾ ᱦᱟᱞᱮ ᱰᱟᱞᱮ ᱨᱮ ᱱᱤᱨᱚᱲ ᱥᱟᱱᱛᱟᱲ ᱡᱤᱣᱤ, ᱜᱟᱨᱡᱟᱣ ᱮᱱ ᱠᱚ ᱟᱠᱚᱣᱟᱜ ᱦᱚᱠ ᱞᱟᱹᱜᱤᱫ ᱯᱟᱹᱨᱤ, ᱜᱟᱨᱡᱟᱣ ᱮᱱ ᱠᱚ ᱟᱠᱚᱣᱟᱜ ᱦᱚᱠ ᱞᱟᱹᱜᱤᱫ ᱯᱟᱹᱨᱤ᱾ ᱦᱩᱞ ᱦᱩᱞ ᱜᱟᱨᱡᱟᱣ ᱛᱟᱨᱠᱚᱭᱮᱱ ᱰᱤᱜᱽᱞᱟᱹ ᱰᱤᱜᱽᱞᱤ, ᱛᱟᱠᱮᱨ ᱟᱹᱪᱩᱨᱮᱱ ᱵᱷᱚᱜᱽᱱᱟᱰᱤ ᱨᱮ ᱜᱩᱨᱞᱟᱹ ᱜᱩᱨᱞᱤ᱾ ᱵᱮᱵᱟᱹᱲᱤᱡ ᱵᱤᱨᱩᱫᱽ ᱨᱮ ᱮᱦᱚᱵ ᱮᱱ ᱱᱮᱯᱮᱫ ᱩᱛᱤ ᱥᱩᱛᱤ, ᱵᱟᱝ ᱵᱚᱛᱚᱨ ᱠᱟᱛᱮᱫ ᱦᱩᱞᱥᱟᱹᱭ ᱫᱷᱩᱨᱟᱹᱣᱮᱱ ᱰᱤᱜᱽᱞᱟᱹ ᱰᱤᱜᱽᱞᱤ, ᱵᱟᱝ ᱵᱚᱛᱚᱨ ᱠᱟᱛᱮᱫ ᱦᱩᱞᱥᱟᱹᱭ ᱫᱷᱩᱨᱟᱹᱣᱮᱱ ᱰᱤᱜᱽᱞᱟᱹ ᱰᱤᱜᱽᱞᱤ᱾ ᱱᱤᱨᱚᱲ ᱠᱷᱮᱨᱣᱟᱲ ᱡᱟᱹᱛᱤᱭᱟᱜ ᱨᱟᱹᱜᱤ, ᱵᱟᱝ ᱠᱚ ᱴᱟᱨᱦᱟᱣ ᱫᱟᱲᱮᱭᱟᱜ ᱫᱤᱠᱩ ᱯᱩᱥᱤ, ᱢᱮᱫ ᱡᱟᱹᱯᱤᱫ ᱦᱚᱸ ᱦᱟᱹᱯᱤᱫ ᱩᱛᱟᱹᱨᱮᱱ ᱥᱟᱹᱨᱤ, ᱛᱤᱸᱜᱩᱭᱮᱱ ᱠᱚ ᱥᱤᱠᱤ ᱥᱤᱠᱤ ᱡᱚᱛᱚ ᱟᱹᱫᱤᱵᱟᱹᱥᱤ᱾ ᱦᱩᱞᱥᱟᱹᱭ ᱨᱮᱱᱟᱝ ᱰᱷᱟᱠ ᱰᱷᱚᱞ ᱥᱟᱰᱮ, ᱥᱟᱠᱣᱟ ᱨᱮᱱᱟᱝ ᱚᱨᱚᱝ ᱛᱟᱨᱠᱚᱜ ᱥᱤᱨ ᱥᱤᱨ ᱛᱮ, ᱨᱟᱱ ᱨᱟᱱᱟᱣ ᱨᱟᱠᱟᱵᱚᱜ ᱞᱩᱛᱩᱨ ᱵᱷᱤᱛᱟᱹᱨ ᱨᱮ, ᱫᱩᱞ ᱫᱩᱞᱠᱟᱹᱣ ᱟᱹᱪᱩᱨᱮᱱ ᱵᱷᱚᱜᱽᱱᱟᱰᱤ ᱰᱟᱹᱦᱤ ᱨᱮ᱾ ᱡᱷᱟᱸᱡᱽᱨᱟ ᱵᱷᱩᱜᱟᱹᱜ ᱮᱱ ᱯᱟᱸᱡᱽᱨᱟ ᱜᱩᱲᱤ ᱛᱮ, ᱜᱷᱟᱨᱲᱟ ᱵᱚᱞᱚᱭᱮᱱ ᱦᱚᱲᱢᱚ ᱦᱟᱨᱛᱟ ᱥᱟᱨ ᱩᱜᱽᱞᱤ ᱛᱮ, ᱵᱷᱤᱸᱫᱟᱹᱲ ᱮᱱ ᱠᱚ ᱦᱚᱲ ᱦᱚᱯᱚᱱ ᱫᱟᱢᱯᱟ ᱫᱤᱲᱟᱹᱝ ᱜᱮ, ᱞᱚᱦᱚᱫ ᱮᱱ ᱰᱟᱹᱦᱤ ᱡᱚᱨᱚ ᱵᱚᱨᱚ ᱢᱟᱭᱟᱝ ᱛᱮ, ᱞᱚᱦᱚᱫ ᱮᱱ ᱰᱟᱹᱦᱤ ᱡᱚᱨᱚ ᱵᱚᱨᱚ ᱢᱟᱭᱟᱝ ᱛᱮ᱾ ᱫᱷᱟᱢᱥᱟ ᱥᱟᱠᱣᱟ ᱨᱮᱱᱟᱝ ᱥᱟᱰᱮ ᱛᱮ ᱮᱝᱨᱮᱡᱽ ᱡᱟᱹᱛᱤ ᱪᱚᱢᱠᱟᱣ ᱞᱮᱱ ᱟᱹᱰᱤ ᱜᱮ, ᱵᱟᱱᱟᱨ ᱯᱟᱦᱴᱟ ᱜᱮ ᱜᱩᱢᱨᱟᱹᱣ ᱮᱱ ᱜᱩᱡᱩᱜ ᱟᱲᱟᱝ ᱛᱮ, ᱫᱩᱜ ᱞᱟᱹᱜᱤᱫ ᱵᱟᱹᱱᱩᱜ ᱠᱚ ᱚᱠᱚᱭ ᱡᱟᱹᱛᱤ ᱜᱮ, ᱫᱩᱜ ᱞᱟᱹᱜᱤᱫ ᱵᱟᱹᱱᱩᱜ ᱠᱚ ᱚᱠᱚᱭ ᱡᱟᱹᱛᱤ ᱜᱮ᱾ ᱫᱷᱩᱨᱟᱹᱣ ᱞᱮᱱᱟ ᱦᱩᱞ ᱥᱮᱸᱜᱮᱞ ᱵᱷᱚᱜᱽᱱᱟᱰᱤ ᱰᱟᱹᱦᱤ ᱨᱮ, ᱤᱬᱤᱡ ᱜᱤᱰᱤᱭᱮᱱᱟ ᱡᱤᱣᱤ ᱫᱤᱥᱚᱢ ᱞᱟᱹᱜᱤᱫ ᱛᱮ᱾ ᱨᱟᱹᱲ ᱟᱲᱟᱝ ᱡᱤᱣᱤ ᱨᱮᱱᱟᱝ ᱜᱩᱨᱰᱟᱹᱣ ᱞᱮᱱ ᱫᱤᱥᱚᱢ ᱛᱟᱞᱟ ᱨᱮ᱾ ᱱᱤᱛ ᱦᱚᱸ ᱯᱟᱞᱮᱱ ᱟᱸᱡᱚᱢ ᱛᱟᱨᱠᱚᱜ ᱵᱷᱚᱜᱽᱱᱟᱰᱤ ᱰᱟᱹᱦᱤ ᱨᱮ, ᱱᱤᱛ ᱦᱚᱸ ᱯᱟᱞᱮᱱ ᱟᱸᱡᱚᱢ ᱛᱟᱨᱠᱚᱜ ᱵᱷᱚᱜᱽᱱᱟᱰᱤ ᱰᱟᱹᱦᱤ ᱨᱮ᱾ ᱤᱧᱟᱹᱜ ᱚᱱᱚᱬᱦᱮ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱡᱚᱛᱚ ᱠᱚᱜᱮ ᱦᱩᱞ ᱡᱚᱦᱟᱨ᱾ ᱥᱟᱨᱦᱟᱣ ᱜᱮ ᱢᱟᱹᱭ, ᱟᱹᱰᱤ ᱱᱟᱯᱟᱭ ᱚᱱᱚᱬᱦᱮ, ᱡᱩᱞᱩᱜ ᱠᱟᱱ ᱵᱷᱚᱜᱽᱱᱟᱰᱤ ᱰᱟᱹᱦᱤ᱾ ᱱᱚᱜᱼᱚᱭ ᱡᱮ ᱢᱤᱫᱴᱟᱝ ᱦᱩᱰᱤᱧ ᱦᱩᱰᱤᱧ ᱚᱱᱚᱬᱦᱮ ᱵᱷᱤᱛᱨᱤ ᱨᱮ, ᱚᱱᱚᱬᱦᱮ ᱛᱟᱞᱟᱨᱮ ᱩᱱᱟᱹᱜ ᱢᱟᱨᱟᱝ ᱜᱷᱚᱴᱚᱱ, ᱢᱤᱫᱴᱟᱝ ᱤᱛᱤᱦᱟᱥ, ᱟᱵᱚᱨᱮᱱ ᱦᱚᱲ ᱚᱠᱟ ᱞᱮᱠᱟ ᱠᱚ ᱱᱟᱦᱟᱪᱟᱨ ᱞᱮᱱᱟ, ᱟᱵᱚᱨᱮᱱ ᱵᱤᱨ ᱵᱟᱱᱴᱟ ᱚᱠᱟ ᱞᱮᱠᱟ ᱠᱚ ᱞᱟᱹᱲᱦᱟᱹᱭ ᱞᱮᱜᱼᱟ, ᱱᱚᱣᱟ ᱢᱤᱫᱴᱟᱝ ᱥᱟᱵ ᱨᱟᱠᱟᱵᱮᱜᱼᱟ ᱵᱚᱱ᱾ ᱱᱚᱣᱟ ᱫᱚ ᱟᱹᱰᱤ ᱜᱮ ᱢᱤᱫᱴᱟᱝ ᱟᱹᱰᱤ ᱢᱟᱨᱟᱝ ᱦᱩᱱᱟᱹᱨ᱾ ᱚᱱᱟᱛᱮ ᱚᱱᱚᱞᱤᱭᱟᱹ ᱠᱚᱫᱚ ᱥᱮᱫᱟᱭ ᱠᱷᱚᱱ ᱠᱚ ᱚᱱᱠᱟ ᱠᱚ ᱜᱩᱱ ᱢᱟᱱᱟᱣ ᱟᱹᱜᱩ ᱟᱠᱟᱫ ᱠᱚᱣᱟ᱾ ᱢᱮᱱᱟ ᱠᱚ ᱡᱟᱦᱟᱸᱭ ᱠᱚ ᱫᱤᱠᱩᱣᱟᱜ ᱵᱳᱭ ᱠᱚᱨᱮ ᱵᱚᱱ ᱯᱟᱲᱦᱟᱣ ᱟᱠᱟᱫᱼᱟ, ᱡᱟᱦᱟᱸᱭ ᱚᱱᱚᱞᱤᱭᱟᱹ ᱩᱱᱠᱩ ᱫᱚᱠᱚ ᱢᱮᱛᱟ ᱠᱚᱣᱟ ᱡᱮ ᱱᱩᱠᱩ ᱫᱚ ᱢᱤᱫᱴᱟᱝ ᱟᱹᱰᱤ ᱵᱮᱥ ᱟᱛᱢᱟ ᱦᱚᱲ ᱥᱮ ᱢᱤᱫᱴᱟᱝ ᱵᱚᱸᱜᱟ ᱵᱩᱨᱩ ᱟᱣᱛᱟᱨ᱾ ᱟᱫᱚ ᱱᱚᱜᱼᱚᱭ ᱡᱮ ᱱᱩᱱᱟᱹᱜ ᱢᱟᱨᱟᱝ ᱜᱷᱚᱴᱚᱱ ᱢᱤᱫᱴᱟᱝ ᱦᱩᱰᱤᱧ ᱦᱩᱰᱤᱧ ᱠᱟᱛᱷᱟ ᱨᱮ ᱥᱟᱵ ᱨᱟᱠᱟᱵ ᱠᱟᱛᱮ ᱚᱱᱟ ᱟᱵᱚ ᱫᱤᱥᱚᱢ ᱦᱚᱲ ᱥᱟᱢᱟᱝ ᱨᱮᱵᱚᱱ ᱥᱚᱫᱚᱨ ᱫᱟᱲᱮᱭᱟᱜᱼᱟ, ᱱᱚᱣᱟ ᱢᱤᱫᱴᱟᱝ ᱟᱹᱰᱤ ᱱᱟᱯᱟᱭ ᱦᱩᱱᱟᱹᱨ᱾ ᱟᱹᱰᱤ ᱟᱹᱰᱤ ᱥᱟᱨᱦᱟᱣ ᱢᱟᱹᱭ, ᱡᱟᱦᱟᱸ ᱫᱚ ᱚᱞ ᱤᱫᱤ ᱠᱟᱛᱮ ᱥᱟᱨᱦᱟᱣ ᱜᱮ ᱫᱟᱹᱭ᱾ ᱵᱷᱚᱜᱽᱱᱟᱰᱤ ᱰᱟᱹᱦᱤ ᱱᱚᱣᱟ ᱚᱱᱚᱬᱦᱮᱢ ᱯᱟᱲᱦᱟᱣ ᱟᱸᱡᱚᱢᱟᱫ ᱵᱚᱱᱟ, ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚᱧ ᱫᱩ ᱫᱮᱞᱟ ᱠᱤᱱᱟ ᱛᱮᱦᱮᱧ ᱡᱟᱦᱟᱸ ᱫᱚ ᱱᱟᱦᱟᱜ ᱟᱵᱚ ᱥᱟᱶᱦᱮᱫ ᱟᱠᱷᱲᱟ ᱨᱮ ᱢᱟᱨᱟᱝ ᱯᱮᱲᱟ ᱞᱮᱠᱟᱛᱮ ᱵᱚᱱ ᱱᱮᱣᱛᱟ ᱟᱠᱟᱫ ᱠᱤᱱᱟ ᱫᱟᱹᱭ ᱢᱟᱹᱱᱤᱡ ᱫᱤᱠᱩᱢᱚᱬᱤ ᱥᱚᱨᱮᱱ ᱛᱤᱠᱤᱱ᱾ ᱟᱨ ᱦᱩᱞ ᱤᱫᱤ ᱠᱟᱛᱮ ᱦᱩᱭᱩᱜ ᱥᱮ ᱡᱟᱦᱟᱸ ᱜᱮ ᱱᱟᱦᱟᱜ ᱟᱹᱠᱤᱱ ᱪᱮᱫ ᱥᱟᱛᱟᱢ ᱠᱚ ᱤᱫᱤ ᱠᱟᱛᱮ ᱠᱤᱱ ᱞᱟᱹᱭ ᱟᱸᱡᱚᱢ ᱟᱵᱚᱱᱟ, ᱚᱱᱟ ᱞᱟᱹᱜᱤᱫ ᱤᱧ ᱱᱮᱣᱛᱟ ᱠᱤᱱᱟ ᱫᱟᱹᱭ ᱛᱟᱹᱠᱤᱱ, ᱫᱟᱹᱭᱢᱟᱹᱱᱤ ᱫᱤᱠᱩᱢᱚᱱᱤ ᱥᱚᱨᱮᱱ᱾ ᱦᱚᱸ, ᱢᱟᱹᱭ᱾ ᱦᱳᱭ ᱫᱟᱹᱭ, ᱡᱚᱦᱟᱨ ᱜᱮ᱾ ᱠᱟᱱ ᱜᱮᱭᱟ ᱥᱮ? ᱦᱮᱸ, ᱦᱮᱸ, ᱟᱸᱡᱚᱢᱚᱜ ᱠᱟᱱᱟ᱾ ᱛᱮᱦᱮᱧ 34 ᱟᱱᱟᱝ ᱥᱟᱶᱦᱮᱫ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱜᱟᱞᱚᱪᱤᱭᱟᱹ ᱠᱚ, ᱟᱸᱡᱚᱢᱤᱭᱟᱹ ᱠᱚ ᱟᱨ ᱟᱠᱷᱲᱟ ᱞᱟᱲᱟᱣᱱᱟ ᱢᱟᱹᱭ, ᱢᱟᱭᱱᱟ ᱢᱟᱹᱭ, ᱪᱷᱟᱭᱟ ᱢᱟᱹᱭ, ᱪᱤᱱᱢᱚᱭ ᱢᱟᱹᱭ, ᱥᱟᱱᱟᱢ ᱠᱚᱜᱮ ᱥᱟᱨᱦᱟᱣ ᱟᱨ ᱜᱚᱰ ᱡᱚᱦᱟᱨᱤᱧ ᱪᱟᱞᱮᱜᱼᱟ ᱛᱮᱦᱮᱧ ᱫᱚ᱾ ᱟᱨ ᱛᱮᱦᱮᱧ ᱟᱹᱰᱤ ᱫᱤᱱ ᱛᱟᱭᱱᱚᱢ ᱵᱚᱱ ᱧᱟᱯᱟᱢ ᱢᱤᱫ ᱮᱱᱟ ᱟᱨ ᱱᱚᱜᱼᱚᱭ ᱛᱮᱦᱮᱧ ᱥᱟᱶᱦᱮᱫ ᱟᱠᱷᱲᱟ ᱪᱟᱨᱪᱟ ᱵᱚᱱ ᱫᱚᱦᱚ ᱟᱠᱟᱱᱟ᱾ ᱟᱹᱰᱤ ᱥᱟᱨᱦᱟᱣ ᱟᱱᱟᱜ ᱠᱟᱛᱷᱟ᱾ ᱟᱨ ᱱᱚᱜᱼᱚᱭ ᱵᱟᱨ ᱫᱤᱱ ᱯᱚᱨᱮ ᱜᱮ ᱱᱟᱦᱟᱜ ᱦᱩᱞ ᱢᱟᱦᱟ ᱵᱚᱱ ᱢᱟᱱᱟᱣ ᱞᱟᱹᱜᱤᱫ᱾ ᱦᱩᱞ ᱢᱟᱦᱟ ᱫᱚ 30 ᱡᱩᱱ 1855 ᱥᱟᱞᱮ ᱨᱮ ᱦᱩᱭ ᱞᱮᱱᱟ᱾ ᱱᱚᱣᱟ ᱟᱵᱚ ᱛᱮᱦᱮᱧᱟᱜ ᱚᱱᱚᱬᱦᱮ ᱯᱟᱲᱦᱟᱣ ᱥᱟᱶ ᱥᱟᱶᱛᱮ ᱱᱚᱣᱟ ᱦᱩᱞ ᱢᱟᱦᱟ ᱤᱫᱤ ᱠᱟᱛᱮ ᱦᱚᱸᱵᱚᱱ ᱜᱟᱯᱟᱞ ᱢᱟᱨᱟᱜ ᱠᱟᱱᱟ᱾ ᱟᱫᱚ ᱚᱱᱟ ᱦᱩᱞ ᱢᱟᱦᱟ ᱤᱫᱤ ᱠᱟᱛᱮ ᱜᱮ ᱱᱟᱜ ᱢᱤᱫ ᱵᱟᱨ ᱯᱚᱫ ᱞᱟᱹᱭ ᱥᱟᱰᱮ ᱟᱵᱚᱱ ᱠᱟᱱᱟ᱾ ᱦᱩᱞ ᱢᱟᱦᱟ ᱫᱚ 30 ᱡᱩᱱ 1855 ᱥᱟᱞᱮ ᱱᱤᱛᱚᱝ ᱡᱟᱦᱟᱸ ᱡᱷᱟᱲᱠᱷᱚᱸᱰ ᱯᱚᱱᱚᱛ ᱥᱟᱦᱮᱵᱽᱜᱚᱸᱡᱽ ᱦᱚᱱᱚᱛ ᱵᱷᱚᱜᱽᱱᱟᱰᱤ ᱟᱹᱛᱩ ᱛᱤᱛᱨᱤ ᱰᱟᱹᱦᱤ ᱨᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱮᱠᱚᱣᱟᱜ ᱟᱹᱭᱩᱨ ᱛᱮ ᱮᱦᱚᱵ ᱞᱮᱱᱟ᱾ ᱦᱩᱞ, ᱦᱩᱞ ᱫᱚ ᱪᱮᱫᱟᱜ ᱵᱚᱱ ᱢᱟᱱᱟᱣ ᱞᱟᱜᱼᱟ? ᱪᱮᱫᱟᱜ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱮᱠᱚ ᱠᱚ ᱮᱦᱚᱵ ᱞᱟᱜᱼᱟ? ᱟᱵᱚ ᱥᱟᱱᱛᱟᱲ ᱦᱚᱯᱚᱱ ᱪᱮᱛᱟᱱ ᱨᱮ ᱡᱟᱦᱟᱸ ᱨᱚᱰᱚᱡ ᱠᱚᱪᱞᱚᱱ, ᱱᱟᱦᱟᱪᱟᱨ, ᱥᱟᱹᱣ ᱢᱟᱦᱟᱡᱚᱱ ᱠᱚᱣᱟᱜ ᱥᱤᱭᱟᱹᱡᱟᱹᱨᱤ ᱪᱟᱹᱞᱩ ᱞᱮᱱᱟ, ᱚᱱᱟ ᱥᱤᱫᱩ ᱠᱟᱹᱱᱦᱩ ᱪᱟᱸᱫᱽ ᱵᱷᱟᱭᱨᱳ ᱛᱮᱠᱚ ᱵᱟᱠᱚ ᱧᱮᱞ ᱥᱟᱦᱟᱣ ᱞᱮᱫ ᱛᱮ ᱟᱠᱚᱣᱟᱜ ᱦᱚᱲᱢᱚ ᱨᱮ ᱢᱟᱭᱟᱢ ᱦᱮᱰᱮᱡ ᱨᱟᱠᱟᱵ ᱞᱮᱱᱟ᱾ ᱪᱮᱫ ᱞᱮᱠᱟ ᱱᱩᱠᱩ ᱤᱝᱨᱮᱡᱽ ᱪᱮ ᱱᱩᱠᱩ ᱥᱩᱫᱽᱠᱷᱳᱨ ᱢᱚᱦᱟᱡᱚᱱ ᱠᱚᱵᱚᱱ ᱞᱟᱜᱟ ᱠᱚᱣᱟ ᱟᱨ ᱟᱵᱚᱣᱟᱜ ᱫᱤᱥᱚᱢ ᱵᱚᱱ ᱯᱷᱩᱨᱜᱟᱹᱞᱟ᱾ ᱚᱱᱟ ᱩᱭᱦᱟᱹᱨ ᱠᱟᱛᱮ ᱵᱷᱚᱜᱽᱱᱟᱰᱤ ᱨᱮ 30 ᱡᱩᱱ 1855 ᱨᱮ ᱦᱟᱡᱟᱨ ᱦᱟᱡᱟᱨ ᱦᱚᱲ ᱠᱤᱱ ᱡᱟᱨᱣᱟ ᱞᱮᱫ ᱠᱚᱣᱟ᱾ ᱟᱨ ᱚᱸᱰᱮ ᱟᱵᱚ ᱟᱲᱮ ᱯᱟᱥᱮ ᱨᱮᱱ ᱡᱟᱦᱟᱸ ᱛᱤᱱᱟᱹᱜ ᱥᱟᱱᱛᱟᱲ ᱦᱚᱯᱚᱱ ᱠᱚ ᱡᱟᱨᱣᱟ ᱞᱮᱱᱟ ᱟᱨ ᱚᱸᱰᱮ ᱠᱤᱨᱤᱭᱟ ᱠᱚ ᱦᱟᱛᱟᱣ ᱞᱮᱫᱼᱟ ᱡᱮ ᱱᱩᱠᱩ ᱤᱝᱨᱮᱡᱽ ᱠᱚᱫᱚ ᱵᱚᱱ ᱞᱟᱜᱟ ᱴᱟᱺᱰᱤ ᱠᱚᱣᱟ ᱟᱨ ᱟᱵᱚ ᱱᱚᱰᱮ ᱵᱚᱱ ᱨᱟᱡᱟ᱾ ᱚᱱᱟ ᱟᱲᱮ ᱯᱟᱥᱮ ᱨᱮᱱ ᱡᱟᱦᱟᱸ ᱛᱤᱱᱟᱹᱜ ᱟᱹᱛᱩ ᱠᱚ ᱛᱟᱦᱮᱸ ᱠᱟᱱᱟ ᱥᱟᱺᱜᱤᱧ ᱥᱟᱺᱜᱤᱧ, ᱡᱟᱦᱟᱸ ᱞᱮᱠᱟ ᱦᱩᱭᱱᱟ ᱯᱟᱸᱰᱮᱨᱠᱚᱞᱟ ᱦᱩᱭᱱᱟ, ᱞᱤᱴᱤᱯᱟᱲᱟ ᱦᱩᱭᱱᱟ, ᱯᱟᱹᱠᱩᱲ ᱦᱩᱭᱱᱟ, ᱨᱟᱡᱽᱢᱚᱦᱚᱞ ᱦᱩᱭᱱᱟ, ᱟᱨᱦᱚᱸ ᱡᱟᱦᱟᱸ ᱛᱤᱱᱟᱹᱜ ᱫᱷᱟᱨᱮ ᱫᱷᱟᱨᱮ ᱛᱮ ᱵᱤᱨ ᱵᱩᱨᱩ, ᱩᱱ ᱡᱚᱠᱷᱚᱡ ᱢᱟ ᱵᱤᱨ ᱵᱩᱨᱩ ᱜᱟᱡᱟᱲ ᱛᱟᱦᱮᱸ ᱠᱟᱱᱟ, ᱜᱟᱰᱟ ᱢᱩᱰᱩ ᱯᱟᱨᱚᱢ ᱠᱟᱛᱮ ᱥᱮᱴᱮᱨ ᱞᱮᱱᱟ ᱠᱚ ᱥᱤᱫᱩ ᱠᱟᱹᱱᱦᱩ ᱛᱤᱠᱤᱱᱟᱜ ᱚᱱᱟ ᱢᱤᱫᱩᱱ ᱴᱟᱺᱰᱤ ᱨᱮ᱾ ᱟᱨ ᱤᱱᱟᱹ ᱦᱤᱞᱳᱜ ᱜᱮ ᱠᱤᱨᱤᱭᱟ ᱠᱚ ᱡᱚᱢ ᱞᱟᱜᱼᱟ, ᱟᱵᱚ ᱫᱚ ᱱᱩᱠᱩ ᱤᱝᱨᱮᱡᱽ ᱠᱚ ᱥᱟᱶ ᱵᱚᱱ ᱞᱟᱹᱲᱦᱟᱹᱭᱟ, ᱛᱚᱵᱮ ᱮᱱᱟᱝ ᱟᱵᱚ ᱥᱩᱠ ᱥᱟᱱᱛᱤ ᱨᱮᱵᱚᱱ ᱛᱟᱦᱮᱱᱟ ᱢᱮᱱᱛᱮ᱾ ᱟᱫᱚ ᱡᱟᱹᱥᱛᱤ ᱰᱤᱴᱮᱞ ᱫᱚ ᱱᱟᱦᱟᱜ ᱵᱟᱹᱧ ᱞᱟᱹᱭᱮᱜᱼᱟ, ᱠᱟᱹᱴᱤᱡ ᱦᱟᱸᱰᱮ ᱱᱟᱰᱮ ᱜᱤᱧ ᱞᱟᱹᱭᱮᱫ ᱛᱟᱵᱚᱱᱟ᱾ ᱡᱟᱦᱟᱸ ᱞᱮᱠᱟ ᱯᱟᱸᱰᱮᱨᱠᱚᱞᱟ ᱨᱮ ᱢᱤᱫᱴᱟᱝ ᱟᱵᱚ ᱥᱟᱱᱛᱟᱲ ᱦᱚᱯᱚᱱ ᱡᱟᱦᱟᱸ ᱥᱟᱢ ᱴᱩᱰᱩ ᱢᱮᱱᱛᱮ, ᱥᱟᱢ ᱯᱟᱨᱜᱟᱱᱟ ᱦᱚᱸᱠᱚ ᱢᱮᱛᱟ ᱠᱤᱱᱟ᱾ ᱚᱸᱰᱮ ᱯᱟᱸᱰᱮᱨᱠᱚᱞᱟ ᱨᱮᱫᱚ ᱱᱤᱛᱚᱝ ᱱᱤᱛ ᱡᱟᱦᱟᱸ ᱚᱸᱰᱮ ᱯᱟᱸᱰᱮᱨᱠᱚᱞᱟ ᱪᱷᱚᱠ ᱢᱮᱱᱛᱮ ᱠᱚ ᱢᱮᱱᱟᱜᱼᱟ, ᱟᱨ ᱚᱸᱰᱮ ᱜᱮ ᱩᱱᱠᱤᱱ ᱥᱟᱢ ᱴᱩᱰᱩ ᱯᱟᱨᱜᱟᱱᱟ ᱛᱤᱠᱤᱱᱟᱜ ᱢᱩᱴᱷᱟᱹᱱ ᱠᱚ ᱫᱚᱦᱚ ᱟᱠᱟᱜᱼᱟ᱾ ᱟᱨ ᱚᱸᱰᱮ ᱤᱱᱟᱹ ᱦᱤᱞᱳᱜ ᱜᱮ ᱩᱱᱠᱤᱱ ᱦᱚᱸ ᱦᱩᱞ ᱢᱟᱦᱟ ᱦᱤᱞᱳᱜ, 30 ᱡᱩᱱ ᱦᱤᱞᱳᱜ ᱜᱮᱠᱚ ᱫᱮᱵᱟ ᱥᱮᱵᱟ ᱠᱤᱱᱟ, ᱩᱱᱠᱤᱱ ᱦᱚᱸᱵᱚᱱ ᱫᱮᱵᱟ ᱥᱮᱵᱟᱭᱮᱫ ᱠᱤᱱᱟ᱾ ᱚᱸᱰᱮ ᱩᱱᱠᱤᱱ ᱥᱟᱢ ᱴᱩᱰᱩ ᱛᱤᱠᱤᱱ ᱫᱚ ᱚᱱᱟ ᱞᱟᱹᱲᱦᱟᱹᱭ ᱨᱮᱜᱮ ᱟᱹᱠᱤᱱᱟᱜ ᱡᱤᱣᱤ ᱵᱟᱹᱛᱤ ᱦᱚᱸ ᱤᱬᱤᱡ ᱞᱮᱱᱟ᱾ ᱚᱱᱟᱛᱮ ᱱᱤᱛ ᱫᱷᱟᱹᱵᱤᱡ ᱦᱚᱸ ᱩᱱᱠᱤᱱ ᱟᱵᱚ ᱵᱚᱱ ᱫᱮᱵᱟ ᱥᱮᱵᱟᱭᱮᱫ ᱠᱤᱱᱟ᱾ ᱟᱨ ᱚᱱᱟ ᱥᱟᱶᱛᱮ ᱦᱩᱭᱩᱜ ᱠᱟᱱᱟ ᱯᱟᱹᱠᱩᱲ, ᱡᱟᱦᱟᱸ ᱡᱟᱦᱟᱸ ᱠᱚᱨᱮ ᱱᱟᱦᱟᱜ ᱞᱟᱹᱲᱦᱟᱹᱭ ᱦᱩᱭ ᱞᱮᱱᱟ, ᱚᱱᱟ ᱠᱚᱨᱮᱱᱟᱜ ᱠᱟᱛᱷᱟ ᱱᱟᱦᱟᱜ ᱤᱧ ᱞᱟᱹᱭᱮᱫᱼᱟ ᱱᱟᱦᱟᱜ᱾ ᱯᱟᱹᱠᱩᱲ ᱨᱮᱫᱚ ᱢᱤᱫᱴᱟᱝ ᱢᱚᱴᱮᱞᱟ ᱴᱟᱣᱟᱨ ᱢᱤᱫᱴᱤᱡ ᱢᱮᱱᱟᱜᱼᱟ ᱟᱹᱱᱤᱡ᱾ ᱢᱚᱴᱮᱞᱟ ᱴᱟᱣᱟᱨ ᱫᱚ ᱪᱮᱫ? ᱚᱱᱟ ᱫᱚ ᱥᱤᱢᱮᱱᱴ ᱨᱮᱱᱟᱜ ᱱᱟᱝ ᱚᱱᱟ ᱪᱮᱫ ᱞᱮᱠᱟ ᱵᱮᱱᱟᱣ ᱞᱮᱫᱼᱟ ᱠᱚ, ᱚᱱᱟ ᱠᱩᱧ ᱞᱮᱠᱟ, ᱠᱩᱧ ᱞᱮᱠᱟ ᱜᱩᱞᱟᱹᱭ ᱵᱮᱱᱟᱣ ᱠᱟᱛᱮ 30-40 ᱯᱷᱤᱴ ᱜᱟᱱ ᱩᱥᱩᱞ ᱢᱮᱱᱟᱜ ᱟᱹᱱᱤᱡ᱾ ᱟᱨ ᱚᱱᱟ ᱛᱟᱞᱟ ᱛᱟᱞᱟ ᱨᱮᱫᱚ ᱦᱳᱞ ᱠᱚ ᱵᱮᱱᱟᱣ ᱞᱟᱜᱼᱟ᱾ ᱚᱱᱟ ᱫᱚ ᱟᱠᱚ ᱥᱮᱞᱯᱷ ᱯᱨᱚᱴᱮᱠᱥᱚᱱ ᱵᱟᱠᱷᱨᱟ ᱠᱚ ᱵᱮᱱᱟᱣ ᱞᱟᱜᱼᱟ ᱤᱝᱨᱮᱡᱽ ᱠᱚ᱾ ᱚᱱᱟ ᱨᱮᱠᱚ ᱩᱠᱩ ᱞᱮᱱᱟ᱾ ᱚᱸᱰᱮ ᱠᱷᱚᱱᱟᱜ ᱟᱠᱚ ᱥᱮᱸᱜᱮᱞ ᱴᱩᱴᱤ ᱠᱚ ᱴᱩᱴᱤᱭᱮᱫ ᱛᱟᱦᱮᱸᱫ ᱚᱱᱟ ᱵᱷᱤᱛᱤᱨ ᱠᱷᱚᱱᱟᱜ, ᱚᱱᱟ ᱴᱟᱣᱟᱨ ᱵᱷᱤᱛᱨᱤ ᱠᱷᱚᱱᱟᱜ᱾ ᱟᱨ ᱟᱵᱚ ᱥᱟᱱᱛᱟᱲ ᱦᱚᱯᱚᱱ ᱫᱚ ᱚᱱᱟ ᱫᱷᱟᱨᱮ ᱫᱷᱟᱨᱮ ᱠᱚᱨᱮ ᱢᱤᱫᱴᱮᱱ ᱦᱟᱡᱟᱨ ᱦᱟᱡᱟᱨ ᱦᱚᱲ ᱚᱸᱰᱮ ᱠᱚ ᱡᱟᱨᱣᱟ ᱞᱮᱱᱟ᱾ ᱟᱨ ᱚᱱᱠᱟ ᱜᱮ ᱚᱱᱠᱟ ᱞᱟᱹᱲᱦᱟᱹᱭ ᱦᱩᱭᱩᱜ ᱠᱟᱱ ᱛᱟᱦᱮᱸᱫ᱾ ᱩᱱᱠᱩ ᱟᱠᱚ ᱴᱟᱣᱟᱨ ᱵᱷᱤᱛᱤᱨ ᱠᱚᱨᱮ ᱠᱷᱚᱱᱟᱜ ᱟᱠᱚ ᱫᱚ ᱥᱮᱸᱜᱮᱞ ᱴᱩᱴᱤᱭᱟᱠᱚ᱾ ᱟᱨ ᱟᱵᱚᱨᱮᱱ ᱥᱟᱱᱛᱟᱲ ᱦᱚᱯᱚᱱ ᱠᱚᱫᱚ ᱡᱟᱦᱟᱸᱭ ᱴᱟᱣᱟᱨ ᱫᱷᱟᱨᱮ ᱫᱷᱟᱨᱮ ᱛᱮᱠᱚ ᱛᱟᱦᱮᱸ ᱠᱟᱱᱟ, ᱩᱱᱠᱩ ᱫᱚ ᱟᱜᱼᱥᱟᱨ ᱠᱚ ᱛᱮᱨᱟᱝ ᱮᱫ ᱛᱟᱦᱮᱸᱫ᱾ ᱟᱜᱼᱥᱟᱨ ᱛᱮᱨᱟᱝ ᱱᱚᱝᱠᱟ ᱪᱮᱛᱟᱱ ᱢᱟ ᱯᱷᱟᱸᱠᱟ ᱜᱮ ᱛᱟᱦᱮᱸ ᱠᱟᱱᱟ, ᱩᱱᱟᱹᱜ ᱪᱮᱛᱟᱱ ᱟᱜᱼᱥᱟᱨ ᱟᱵᱚᱨᱮᱱ ᱥᱟᱱᱛᱟᱲ ᱦᱚᱯᱚᱱ ᱠᱚ ᱛᱩᱧ ᱫᱟᱲᱮᱭᱟᱜ ᱠᱟᱱ ᱛᱟᱦᱮᱸᱫ᱾ ᱚᱱᱟ ᱴᱟᱣᱟᱨ ᱪᱮᱛᱟᱱ ᱛᱮ ᱤᱭᱟᱹ ᱠᱟᱛᱮᱫ ᱟᱠᱚᱭ ᱵᱟᱡᱟᱣᱮᱫ ᱠᱚ ᱛᱟᱦᱮᱸᱫ ᱩᱱᱠᱩ ᱤᱝᱨᱮᱡᱽ ᱠᱚ᱾ ᱟᱨ ᱚᱱᱟ ᱡᱟᱦᱟᱸ ᱟᱜᱼᱥᱟᱨ ᱛᱮᱨᱟᱝ ᱞᱮᱱᱟ, ᱚᱱᱟ ᱱᱩᱱᱟᱹᱜ ᱰᱷᱮᱨ ᱟᱜᱼᱥᱟᱨ ᱠᱚ ᱛᱮᱨᱟᱝ ᱞᱟᱜᱼᱟ, ᱚᱱᱟ ᱱᱮᱛᱟᱨ ᱦᱚᱸ ᱚᱱᱟ ᱪᱤᱱᱦᱟᱹ ᱛᱟᱦᱮᱸ ᱠᱟᱱ ᱜᱮᱭᱟ᱾ ᱱᱤᱛᱚᱝ ᱱᱟᱦᱟᱜ ᱨᱤᱱᱳᱵᱷᱮᱥᱚᱱ ᱠᱟᱛᱮᱫ ᱚᱱᱟ ᱫᱚᱠᱚ ᱢᱮᱴᱟᱣ ᱟᱠᱟᱫ ᱠᱚ᱾ ᱚᱱᱟ ᱩᱱᱟᱹᱜ ᱚᱱᱠᱟ ᱢᱟᱱᱮ ᱵᱷᱩᱜᱟᱹᱜ ᱪᱟᱵᱟ ᱞᱮᱱᱟ, ᱚᱱᱠᱟ ᱠᱚ ᱞᱟᱹᱲᱦᱟᱹᱭ ᱠᱮᱜᱼᱟ ᱠᱚ᱾ ᱟᱫᱚ ᱩᱱ ᱡᱚᱦᱚᱜ ᱟᱵᱚᱨᱮᱱ ᱥᱟᱱᱛᱟᱲ ᱦᱚᱯᱚᱱ ᱠᱚᱣᱟᱜ ᱟᱜᱼᱥᱟᱨ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱢᱟᱠᱚ ᱛᱮᱨᱟᱝ ᱪᱟᱵᱟ ᱠᱮᱜᱼᱟ᱾ ᱟᱨ ᱪᱮᱫ ᱠᱚ ᱪᱤᱠᱟᱹᱭᱟ, ᱚᱱᱛᱮ ᱵᱷᱤᱛᱤᱨ ᱠᱷᱚᱱᱟᱜ ᱜᱩᱞᱤ ᱵᱟᱨᱩᱫ ᱛᱮ ᱟᱹᱰᱤ ᱜᱟᱱ ᱦᱚᱲᱟᱜ ᱡᱤᱣᱤ ᱵᱟᱹᱛᱤ ᱤᱬᱤᱡ ᱮᱱᱟ, ᱰᱤᱧ ᱰᱟᱹᱵᱩᱨ ᱢᱟᱭᱟᱢ ᱞᱤᱸᱜᱤᱭᱮᱱᱟ ᱚᱱᱟ ᱰᱟᱹᱦᱤ ᱨᱮ᱾ ᱚᱱᱟ ᱯᱟᱹᱠᱩᱲ ᱨᱮᱱᱟᱜ ᱱᱟᱜ ᱠᱟᱛᱷᱟᱧ ᱞᱟᱹᱭᱮᱜᱼᱟ, ᱚᱱᱟ ᱡᱟᱦᱟᱸ ᱢᱚᱴᱮᱞᱟ ᱴᱟᱣᱟᱨ, ᱚᱱᱟ ᱫᱚ ᱢᱤᱫᱴᱟᱝ ᱥᱮᱱᱟᱯᱚᱛᱤ ᱛᱟᱦᱮᱸ ᱠᱟᱱᱟᱭ ᱩᱱᱤ ᱢᱟᱨᱴᱤᱞᱟ ᱫᱚ᱾ ᱚᱱᱟ ᱛᱮᱜᱮ ᱱᱟᱦᱟᱜ ᱚᱱᱟ ᱧᱩᱛᱩᱢ ᱛᱮ ᱱᱤᱛᱚᱝ ᱫᱚ ᱢᱤᱫᱴᱟᱝ ᱯᱟᱨᱠ ᱠᱚ ᱵᱮᱱᱟᱣ ᱟᱠᱟᱫᱼᱟ ᱟᱨ ᱢᱤᱭᱩᱡᱤᱭᱟᱢ ᱠᱚ ᱵᱮᱱᱟᱣ ᱟᱠᱟᱫᱼᱟ᱾ ᱚᱱᱟ ᱯᱟᱨᱠ ᱫᱚ ᱥᱤᱫᱩ ᱠᱟᱹᱱᱦᱩ ᱧᱩᱛᱩᱢ ᱛᱮᱠᱚ ᱵᱮᱱᱟᱣ ᱟᱠᱟᱫᱼᱟ, ᱟᱨ ᱚᱱᱟ ᱡᱟᱦᱟᱸ ᱢᱤᱭᱩᱡᱤᱭᱟᱢ ᱠᱚ ᱵᱮᱱᱟᱣ ᱟᱠᱟᱫᱼᱟ, ᱚᱱᱟ ᱫᱚ ᱞᱟᱭᱤᱴ ᱮᱱᱰ ᱥᱟᱣᱩᱱᱰ ᱠᱚ, ᱚᱱᱟ ᱠᱚ ᱵᱮᱱᱟᱣ ᱟᱠᱟᱫᱼᱟ᱾ ᱱᱤᱛᱚᱝ ᱫᱚ ᱚᱱᱟ ᱫᱚ, ᱱᱚᱣᱟ ᱱᱤᱛᱚᱝ ᱫᱚ ᱵᱟᱦᱨᱮ ᱠᱷᱚᱱ ᱦᱚᱸ ᱦᱚᱲ ᱧᱮᱧᱮᱞ ᱠᱚ ᱪᱟᱞᱟᱜᱼᱟ ᱚᱱᱟ ᱢᱤᱭᱩᱡᱤᱭᱟᱢ ᱧᱮᱞ, ᱞᱟᱭᱤᱴ ᱮᱱᱰ ᱥᱟᱣᱩᱱᱰ᱾ ᱚᱱᱟ ᱞᱟᱭᱤᱴ ᱟᱨ ᱥᱟᱣᱩᱱᱰ ᱱᱚᱝᱠᱟ ᱪᱮᱫ ᱞᱮᱠᱟ ᱟᱵᱚ ᱥᱟᱱᱛᱟᱲ ᱦᱚᱯᱚᱱ ᱪᱮᱫ ᱞᱮᱠᱟ ᱩᱱ ᱡᱚᱠᱷᱚᱡ ᱠᱚ ᱛᱩᱯᱩᱧ ᱞᱮᱱᱟ, ᱢᱟᱯᱟᱜ ᱞᱮᱱᱟ ᱠᱚ, ᱚᱸᱰᱮ ᱧᱮᱞ ᱧᱟᱢᱚᱜᱼᱟ, ᱚᱱᱟ ᱨᱮᱱᱟᱜ ᱪᱤᱛᱟᱹᱨ ᱱᱤᱛᱚᱝ ᱧᱮᱞ ᱧᱟᱢᱚᱜᱼᱟ᱾ ᱚᱱᱟ ᱢᱤᱭᱩᱡᱤᱭᱟᱢ ᱨᱮ ᱚᱱᱠᱟ ᱠᱚ ᱫᱮᱠᱷᱟᱣ ᱤᱫᱤᱭᱮᱫᱼᱟ ᱱᱤᱛᱚᱝ᱾ ᱟᱨ ᱫᱤᱱᱟᱹᱢ ᱫᱤᱱ ᱜᱮ ᱚᱸᱰᱮ ᱢᱟᱨᱴᱤᱞᱟ ᱴᱚᱞᱟ ᱦᱚᱲ ᱧᱮᱧᱮᱞ ᱠᱚ ᱪᱟᱞᱟᱜ ᱠᱟᱱᱟ ᱱᱤᱛᱚᱝ ᱦᱚᱸ᱾ ᱟᱨ ᱚᱱᱟ ᱤᱭᱟᱹᱛᱮ ᱱᱤᱛᱚᱝ ᱫᱚ ᱱᱟᱦᱟᱜ, ᱱᱤᱛᱚᱝ ᱫᱚ ᱚᱱᱟ ᱫᱚ ᱢᱤᱫᱴᱟᱝ ᱱᱟᱜᱟᱢᱟᱱ ᱧᱩᱛᱩᱢ ᱞᱮᱠᱟᱜᱮ ᱱᱤᱛᱚᱝ ᱫᱚ ᱢᱮᱱᱟᱜ ᱟᱠᱟᱫᱼᱟ᱾ ᱢᱟᱨᱴᱤᱞᱟ ᱴᱚᱣᱟᱨ ᱱᱚᱝᱠᱟᱱ ᱟᱵᱚ ᱱᱟᱜᱟᱢ ᱡᱟᱭᱜᱟ ᱠᱚ ᱡᱟᱦᱟᱸ ᱢᱮᱱᱟᱜ ᱟᱹᱱᱤᱡ, ᱟᱵᱚ ᱠᱚᱦᱚᱸ ᱧᱮᱞ ᱞᱟᱹᱠᱛᱤᱜ ᱠᱟᱱᱟ, ᱚᱱᱟ ᱡᱟᱭᱜᱟ ᱠᱚ ᱧᱮᱞ ᱞᱟᱹᱠᱛᱤᱜ ᱠᱟᱱᱟ᱾ ᱯᱟᱸᱰᱮᱨ ᱠᱚᱞᱟ ᱡᱟᱦᱟᱸ ᱞᱮᱠᱟ ᱵᱚᱱ ᱢᱮᱱᱮᱜᱼᱟ, ᱚᱸᱰᱮ ᱥᱟᱢ ᱯᱟᱨᱜᱟᱱᱟ ᱛᱤᱠᱤᱱᱟᱜ ᱢᱩᱴᱷᱟᱹᱱ ᱢᱮᱱᱟᱜ ᱟᱹᱱᱤᱡ, ᱱᱚᱣᱟ ᱢᱟᱨᱴᱤᱞᱟ ᱴᱟᱣᱟᱨ, ᱟᱨᱦᱚᱸ ᱱᱚᱣᱟ ᱡᱟᱦᱟᱸ ᱵᱚᱱ ᱢᱮᱱᱮᱜᱼᱟ ᱵᱟᱨᱦᱮᱴ ᱠᱚ, ᱚᱱᱟ ᱠᱚ ᱥᱩᱨ ᱥᱩᱨ ᱜᱮᱭᱟ, ᱞᱤᱴᱤᱯᱟᱲᱟ ᱠᱚ ᱥᱩᱨ ᱥᱩᱨ ᱜᱮᱭᱟ᱾ ᱚᱱᱟ ᱠᱚᱨᱮ ᱵᱟᱨᱦᱮᱴ ᱨᱮ ᱪᱮᱫ ᱞᱮᱠᱟ ᱚᱸᱰᱮ ᱠᱚ, ᱚᱱᱟ ᱫᱚ ᱩᱱᱠᱩ ᱫᱚ ᱢᱟᱦᱟᱡᱚᱱ ᱠᱚ ᱚᱸᱰᱮ ᱪᱮᱫ ᱞᱮᱠᱟ ᱠᱚ ᱠᱤᱨᱤᱧ ᱟᱹᱠᱷᱨᱤᱧᱮᱫ ᱛᱟᱦᱮᱸᱫ᱾ ᱢᱟᱦᱟᱡᱚᱱ ᱚᱸᱰᱮ, ᱡᱟᱦᱟᱸ ᱢᱟᱦᱟᱡᱚᱱ ᱟᱵᱚ ᱫᱚ, ᱟᱵᱚ ᱥᱟᱱᱛᱟᱲ ᱦᱚᱯᱚᱱ ᱫᱚᱠᱚ ᱮᱲᱮ ᱦᱚᱪᱚᱜ ᱠᱟᱱ ᱛᱟᱦᱮᱸᱫ, ᱡᱟᱦᱟᱸ ᱞᱮᱠᱟ ᱠᱚᱢ ᱫᱟᱢ ᱛᱮ ᱟᱠᱚ ᱠᱚ ᱦᱟᱛᱟᱣᱟ, ᱚᱱᱟ ᱛᱮᱯᱮᱫ ᱯᱟᱹᱭᱞᱟᱹ ᱛᱮ ᱡᱟᱦᱟᱱᱟᱜ ᱦᱩᱲᱩ ᱠᱚ, ᱛᱤᱞᱢᱤᱧ ᱠᱚ, ᱡᱟᱦᱟᱸ ᱜᱮ ᱡᱟᱦᱟᱸ ᱦᱩᱭᱩᱜ ᱠᱟᱱ ᱛᱟᱦᱮᱸᱫ, ᱟᱨᱡᱟᱣ ᱠᱤᱪᱷᱩ ᱠᱚ, ᱟᱨ ᱟᱠᱚ ᱫᱚ ᱡᱟᱹᱥᱛᱤ ᱫᱟᱢ ᱛᱮᱠᱚ ᱟᱹᱠᱷᱨᱤᱧᱟ᱾ ᱟᱨ ᱚᱱᱟ ᱡᱟᱦᱟᱸ ᱥᱩᱫ, ᱱᱩᱠᱩ ᱢᱟᱦᱟᱡᱚᱱ ᱵᱚᱱ ᱢᱮᱱᱮᱫ ᱫᱚ, ᱱᱩᱠᱩ ᱥᱩᱫ ᱠᱷᱳᱨ ᱢᱟᱦᱟᱡᱚᱱ ᱠᱚ, ᱱᱩᱠᱩ ᱠᱚᱦᱚᱸ ᱥᱟᱱᱛᱟᱲ ᱠᱚ ᱞᱚᱵᱷᱟᱣ ᱠᱟᱛᱮ ᱥᱩᱫ ᱠᱟᱨᱵᱟᱨ ᱛᱮ ᱴᱟᱠᱟ ᱠᱚ ᱦᱟᱛᱟᱣᱮᱫ ᱛᱟᱦᱮᱸᱫ᱾ ᱟᱵᱚ ᱢᱟ ᱩᱱ ᱡᱚᱠᱷᱚᱡ ᱢᱟ ᱟᱹᱰᱤ ᱜᱮ ᱨᱮᱸᱜᱮᱡ ᱱᱟᱪᱟᱨ, ᱮᱱᱠᱷᱟᱱ ᱵᱟᱫᱽᱫᱷᱚ ᱠᱟᱛᱮ ᱟᱵᱚ ᱠᱟᱨᱡᱟ ᱦᱚᱸ ᱦᱟᱛᱟᱣ ᱦᱩᱭ ᱟᱵᱚᱱ ᱠᱟᱱ ᱛᱟᱦᱮᱸᱫ᱾ ᱠᱷᱟᱱ ᱩᱱᱠᱩ ᱫᱚ ᱥᱟᱹᱣ ᱢᱟᱦᱟᱡᱚᱱ ᱫᱚ ᱪᱮᱫ ᱠᱚ ᱪᱮᱠᱟᱭ ᱛᱟᱦᱮᱸᱫ? ᱥᱩᱫ ᱪᱮᱛᱟᱱ ᱥᱩᱫ ᱠᱚ ᱞᱟᱫᱮᱭᱟ᱾ ᱟᱫᱚ ᱛᱤᱥ ᱦᱚᱸ ᱦᱟᱞᱟ ᱜᱮ ᱵᱟᱢ ᱫᱟᱲᱮᱭᱟᱜᱼᱟ᱾ ᱚᱱᱟ ᱫᱚ, ᱚᱱᱟ ᱡᱤᱵᱚᱱ ᱪᱟᱞᱟᱜ ᱫᱷᱟᱹᱵᱤᱡ ᱦᱚᱸ ᱦᱟᱞᱟ ᱜᱮ, ᱡᱟᱦᱟᱸ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱪᱤᱱᱦᱟᱹ ᱡᱟᱦᱟᱸ ᱵᱚᱱ ᱢᱮᱱᱮᱫ ᱫᱚ, ᱱᱩᱠᱩ ᱵᱟᱹᱡᱟᱹᱞ ᱥᱚᱨᱮᱱᱟᱜ ᱠᱟᱛᱷᱟ ᱡᱟᱦᱟᱸ ᱞᱮᱠᱟ ᱵᱚᱱ ᱵᱟᱲᱟᱭ ᱠᱟᱱᱟ, ᱡᱟᱦᱟᱸ ᱩᱱᱠᱤᱱ ᱦᱚᱸ ᱵᱟᱹᱡᱟᱹᱞ ᱟᱡ ᱵᱟᱵᱟ ᱠᱟᱨᱡᱟᱭ ᱦᱟᱛᱟᱣ ᱞᱮᱫ ᱛᱟᱦᱮᱸᱫ ᱟᱨ ᱵᱟᱭ ᱦᱟᱞᱟ ᱫᱟᱲᱮᱭᱟᱜ ᱠᱟᱱᱛᱮ ᱟᱡ ᱢᱟᱭ ᱵᱚᱸᱜᱟ ᱫᱤᱥᱚᱢ ᱮᱱᱟ᱾ ᱟᱫᱚ ᱩᱱᱠᱤᱱᱤᱡ ᱦᱚᱯᱚᱱ ᱴᱷᱮᱱ ᱦᱚᱸ ᱚᱱᱟ ᱠᱟᱨᱡᱟ ᱦᱟᱞᱟ ᱵᱟᱠᱷᱨᱟ ᱠᱚ ᱦᱮᱡ ᱮᱱᱟ᱾ ᱡᱚᱠᱷᱚᱱ ᱠᱟᱨᱡᱟ ᱵᱟᱭ ᱦᱟᱞᱟ ᱫᱟᱲᱮᱭᱟᱫᱟ, ᱩᱱᱤ ᱫᱚ ᱨᱟᱹᱜᱤ ᱛᱮ ᱢᱮᱛᱟᱭ ᱠᱟᱱᱟ, "ᱦᱚᱸ, ᱴᱷᱤᱠᱟ, ᱜᱟᱯᱟ ᱱᱟᱦᱟᱜ ᱦᱤᱡᱩᱜ ᱢᱮ ᱟᱨ ᱚᱱᱟ ᱰᱩᱝᱨᱤ, ᱱᱤᱛᱚᱝ ᱦᱚᱸ ᱚᱱᱟ ᱰᱩᱝᱨᱤ ᱢᱮᱱᱟᱜ ᱜᱮᱭᱟ ᱱᱤᱛᱚᱝ ᱦᱚᱸ, ᱵᱟᱹᱡᱟᱹᱞ ᱯᱟᱹᱦᱤᱞ ᱫᱚ ᱚᱱᱟ ᱥᱮ, ᱯᱟᱹᱦᱤᱞᱟᱜ ᱰᱩᱝᱨᱤ ᱧᱩᱛᱩᱢ ᱫᱚ ᱛᱟᱦᱮᱸ ᱠᱟᱱᱟ ᱥᱟᱣᱟᱞ ᱰᱩᱝᱨᱤ ᱢᱮᱱᱛᱮ, ᱟᱫᱚ ᱱᱤᱛᱚᱝ ᱫᱚᱠᱚ ᱚᱱᱟ ᱫᱚᱠᱚ ᱵᱟᱹᱡᱟᱹᱞ ᱰᱩᱝᱨᱤ ᱟᱠᱟᱫᱼᱟ᱾ ᱚᱱᱟ ᱫᱚ ᱱᱟᱦᱟᱜ ᱠᱟᱞᱦᱟᱡᱷᱚᱨ ᱟᱹᱛᱩ ᱨᱮᱱᱟᱜ ᱠᱟᱛᱷᱟᱧ ᱞᱟᱹᱭᱮᱫᱼᱟ᱾ ᱚᱱᱟ ᱟᱹᱛᱩ ᱨᱮ ᱡᱟᱦᱟᱸ ᱟᱡ ᱵᱟᱵᱟ ᱟᱜ ᱠᱟᱨᱡᱟ ᱤᱭᱟᱹ ᱞᱟᱹᱜᱤᱫ ᱩᱱᱤ, ᱪᱤᱞᱤ, ᱨᱩᱯᱩ ᱥᱤᱝ ᱛᱟᱢᱵᱚᱞᱤ ᱦᱮᱡ ᱮᱱᱟᱭ ᱟᱨ ᱩᱱᱤ ᱢᱟᱜ ᱜᱚᱡ ᱠᱮᱫᱮᱭᱟᱭ᱾ ᱢᱟᱜ ᱜᱚᱡ ᱠᱮᱫᱮᱭᱟᱭ, ᱵᱚᱦᱚᱜ ᱨᱮ ᱜᱷᱟᱹᱰᱤᱡ ᱠᱮᱫ ᱛᱟᱭᱟᱭ᱾ ᱡᱚᱠᱷᱚᱱ ᱩᱱᱤ ᱡᱤᱦᱚᱞ ᱠᱚ ᱤᱫᱤ ᱠᱮᱫᱮᱭᱟ ᱠᱚ, ᱡᱤᱦᱚᱞ ᱤᱫᱤ ᱠᱟᱛᱮ ᱟᱡ ᱦᱚᱸᱠᱚ ᱯᱷᱟᱹᱥᱤᱭᱟ ᱢᱮᱱᱛᱮ, ᱟᱨ ᱚᱱᱮ ᱯᱷᱟᱹᱥᱤ, ᱚᱱᱮ ᱩᱱᱤ ᱢᱟ ᱛᱤᱨᱭᱳ ᱚᱨᱚᱝ ᱚᱨᱚᱝ ᱛᱮ ᱡᱚᱠᱷᱚᱱᱮ ᱚᱠᱛᱚ ᱛᱟᱭ ᱯᱟᱨᱚᱢᱮᱱᱟ, ᱵᱟᱠᱚ ᱯᱷᱟᱹᱥᱤ ᱫᱟᱲᱮᱭᱟᱫᱮᱭᱟ᱾ ᱚᱸᱰᱮᱱᱤᱡ ᱜᱮ ᱢᱤᱫᱴᱟᱝ ᱨᱟᱱᱤ ᱛᱟᱭᱱᱚᱢ ᱫᱚᱭ ᱩᱱᱤ ᱫᱩᱜ ᱫᱚᱦᱚ ᱠᱮᱫᱮ ᱛᱮ, ᱛᱟᱭᱱᱚᱢ ᱫᱚ ᱩᱱᱤ ᱫᱚᱭ ᱫᱩᱜ ᱫᱚᱦᱚ ᱠᱮᱫᱮᱭᱟ ᱵᱟᱹᱡᱟᱹᱞ ᱫᱚ᱾ ᱵᱟᱹᱡᱟᱹᱞᱟᱜ ᱠᱟᱛᱷᱟ ᱠᱚᱫᱚ ᱢᱟᱲᱟᱝ ᱫᱷᱟᱣ ᱫᱚ ᱞᱟᱹᱭ ᱞᱮᱫ ᱛᱟᱦᱮᱸᱫ, ᱟᱫᱚ ᱛᱮᱦᱮᱧ ᱫᱚ ᱱᱟᱦᱟᱜ ᱩᱱᱟᱹᱜ ᱚᱱᱛᱮ ᱫᱚ ᱵᱟᱹᱧ ᱪᱟᱞᱟᱜ ᱠᱟᱱᱟ᱾ ᱟᱨ ᱚᱱᱠᱟ ᱜᱮ ᱛᱟᱵᱚᱱ ᱟᱵᱚᱣᱟᱜ ᱱᱟᱜᱟᱢ ᱱᱤᱛᱚᱝ ᱡᱟᱦᱟᱸ ᱢᱮᱱᱟᱜ ᱟᱹᱱᱤᱡ, ᱡᱟᱦᱟᱸ ᱵᱚᱱ ᱢᱮᱱᱟ, ᱵᱷᱚᱜᱽᱱᱟᱰᱤ ᱠᱟᱛᱷᱟ ᱨᱮᱱᱟᱜ, ᱵᱷᱚᱜᱽᱱᱟᱰᱤ ᱟᱹᱛᱩ ᱨᱮᱱᱟᱜ ᱠᱟᱛᱷᱟ ᱱᱟᱦᱟᱜ ᱱᱤᱛᱚᱝ ᱤᱧ ᱞᱟᱹᱭᱮᱜᱼᱟ᱾ ᱵᱷᱚᱜᱽᱱᱟᱰᱤ ᱟᱹᱛᱩ ᱨᱮᱦᱚᱸ ᱱᱤᱛᱚᱝ ᱚᱸᱰᱮ ᱦᱚᱸ ᱢᱩᱴᱷᱟᱹᱱ ᱠᱚᱠᱚ ᱵᱮᱱᱟᱣ ᱟᱠᱟᱫᱼᱟ ᱠᱚ, ᱟᱹᱰᱤ ᱱᱟᱯᱟᱭ ᱜᱮᱠᱚ ᱵᱮᱱᱟᱣ ᱟᱠᱟᱫᱼᱟ᱾ ᱟᱨ ᱡᱚᱛᱚ ᱥᱮᱨᱢᱟ ᱜᱮ ᱚᱸᱰᱮ ᱫᱚ ᱟᱹᱰᱤ ᱡᱟᱠ ᱡᱚᱢᱚᱠ ᱛᱮᱜᱮ ᱠᱚ ᱢᱟᱱᱟᱣᱮᱫᱼᱟ᱾ ᱡᱟᱦᱟᱸ ᱞᱮᱠᱟ ᱰᱩᱢᱠᱟᱹ ᱠᱚᱨᱮ ᱠᱷᱚᱱᱟᱜ ᱨᱮᱞᱤ ᱚᱰᱚᱠ ᱠᱟᱛᱮ, ᱮᱦᱚᱵ ᱠᱟᱛᱮ ᱦᱟᱸᱰᱮ ᱵᱷᱚᱜᱽᱱᱟᱰᱤ ᱟᱹᱛᱩ ᱛᱮᱠᱚ ᱥᱮᱴᱮᱨᱚᱜ ᱠᱟᱱᱟ᱾ ᱚᱸᱰᱮ ᱡᱟᱠ ᱡᱚᱢᱚᱠ ᱠᱚ ᱢᱟᱱᱟᱣᱮᱫ ᱜᱮᱭᱟ, ᱛᱚᱵᱮ ᱛᱟᱞᱟ ᱛᱟᱞᱟ ᱨᱮᱫᱚ ᱟᱨᱦᱚᱸ ᱚᱥᱩᱵᱤᱫᱷᱟ ᱠᱚᱦᱚᱸ ᱦᱩᱭ ᱵᱟᱲᱟᱜ ᱠᱟᱱ ᱜᱮᱭᱟ᱾ ᱟᱨ ᱟᱠᱚ ᱟᱹᱛᱩ ᱨᱮᱱᱟᱝ ᱠᱟᱛᱷᱟᱧ ᱞᱟᱹᱭᱟ, ᱯᱟᱹᱦᱤᱞ ᱫᱚ ᱚᱱᱠᱟ ᱦᱟᱥᱟ ᱚᱲᱟᱜ, ᱠᱷᱟᱯᱟᱨ ᱚᱲᱟᱜ ᱠᱚᱜᱮ ᱛᱟᱦᱮᱸ ᱠᱟᱱᱟ᱾ ᱟᱫᱚ ᱥᱚᱨᱠᱟᱨ ᱫᱩᱣᱟᱨᱟ ᱛᱮ ᱱᱤᱛᱚᱝ ᱫᱚ ᱠᱟᱹᱴᱤᱡ ᱚᱲᱟᱜ ᱫᱩᱣᱟᱹᱨ ᱠᱚᱭ ᱠᱮᱴᱮᱡ ᱟᱠᱟᱫ ᱠᱚᱣᱟ᱾ ᱟᱨ ᱟᱹᱠᱤᱱᱟᱜ ᱡᱟᱦᱟᱸ ᱥᱤᱫᱚ ᱛᱤᱠᱤᱱᱟᱜ ᱢᱩᱴᱷᱟᱹᱱ ᱡᱟᱦᱟᱸ ᱠᱚ ᱵᱮᱱᱟᱣ ᱟᱠᱟᱫᱼᱟ, ᱟᱠᱚᱣᱟᱜ ᱨᱟᱪᱟ ᱨᱮᱦᱚᱸ ᱠᱚ ᱵᱮᱱᱟᱣ ᱟᱠᱟᱫᱼᱟ, ᱚᱸᱰᱮ ᱦᱚᱸ ᱦᱚᱲ ᱠᱚ ᱦᱤᱡᱩᱜ ᱥᱮᱱᱚᱜ ᱠᱟᱛᱮ ᱠᱚ ᱫᱮᱵᱟ ᱥᱮᱵᱟᱭᱮᱫ ᱠᱤᱱᱟ᱾ ᱟᱨ ᱟᱹᱛᱩ ᱵᱟᱦᱮᱨ ᱨᱮ ᱡᱟᱦᱟᱸ ᱵᱟᱲᱮ ᱫᱟᱨᱮ ᱢᱮᱱᱟᱜ ᱟᱹᱱᱤᱡ, ᱱᱤᱛᱚᱝ ᱦᱚᱸ ᱱᱟᱜᱟᱢ ᱞᱮᱠᱟ ᱚᱸᱰᱮ ᱫᱚᱲᱚᱢ ᱟᱠᱟᱱᱟ᱾ ᱟᱨ ᱚᱸᱰᱮ ᱦᱚᱸ ᱦᱚᱲ ᱳᱭ ᱦᱤᱨᱤ ᱞᱮᱠᱟ, ᱧᱮᱧᱮᱞ ᱞᱮᱠᱟ ᱦᱚᱸᱠᱚ ᱪᱟᱞᱟᱣ ᱵᱟᱲᱟᱜ ᱠᱟᱱ ᱜᱮᱭᱟ᱾ ᱚᱸᱰᱮ ᱡᱟᱦᱟᱸ ᱢᱮᱱᱟᱠᱚ, ᱟᱠᱚᱣᱟᱜ ᱚᱲᱟᱜ ᱥᱩᱨ ᱨᱮᱜᱮ ᱢᱤᱫᱴᱟᱝ ᱰᱟᱹᱰᱤ ᱢᱮᱱᱟᱜ ᱟᱹᱱᱤᱡ, ᱚᱱᱟ ᱫᱚᱠᱚ ᱢᱮᱱᱟ ᱠᱟᱫᱟᱢ ᱰᱟᱹᱰᱤ᱾ ᱚᱱᱟ ᱰᱟᱹᱰᱤ ᱨᱮᱱᱟᱝ ᱫᱟᱜ ᱫᱚ ᱛᱤᱥ ᱦᱚᱸ ᱵᱟᱭ ᱟᱸᱡᱮᱫᱚᱜᱼᱟ᱾ ᱟᱫᱚ ᱡᱚᱠᱷᱚᱱ ᱯᱷᱟᱹᱥᱤ ᱱᱟᱜ ᱠᱚ ᱤᱫᱤᱭᱮᱫ ᱠᱤᱱᱟ, ᱩᱱ ᱡᱚᱠᱷᱚᱡ ᱟᱫᱚ ᱠᱤᱱ ᱠᱩᱞᱤ ᱠᱮᱫ ᱠᱤᱱᱟ, "ᱟᱹᱵᱤᱱᱟᱜ ᱢᱩᱪᱟᱹᱫ ᱤᱪᱪᱷᱟ ᱫᱚ ᱱᱟᱜ ᱪᱮᱫ ᱠᱟᱱᱟ?" ᱟᱫᱚ ᱞᱟᱹᱭ ᱠᱮᱜᱼᱟ ᱡᱮ, "ᱵᱟᱝᱟ, ᱤᱧ ᱫᱚ ᱚᱱᱟ ᱠᱟᱫᱟᱢ ᱰᱟᱹᱰᱤ ᱨᱤᱧ ᱩᱢᱩᱜᱼᱟ" ᱢᱮᱱᱛᱮ᱾ ᱟᱫᱚ ᱠᱟᱫᱟᱢ ᱰᱟᱹᱰᱤ ᱛᱮ ᱩᱢᱩᱜ ᱠᱚ ᱤᱫᱤ ᱠᱮᱫᱮᱭᱟ ᱠᱚ᱾ ᱠᱟᱫᱟᱢ ᱰᱟᱹᱰᱤ ᱠᱷᱚᱱᱟᱜ ᱡᱚᱠᱷᱚᱱᱮ ᱩᱢ ᱨᱟᱠᱟᱵ ᱮᱱᱟ, ᱟᱫᱚ ᱚᱱᱟ ᱮᱠᱷᱮᱱ ᱚᱛ, ᱚᱱᱟ ᱫᱷᱟᱹᱨᱛᱤ ᱤᱭᱟᱹ ᱨᱮᱫᱚ ᱵᱟᱭ ᱛᱟᱲᱟᱢ ᱞᱟᱜᱼᱟ, ᱯᱟᱛᱲᱟ ᱠᱚ ᱟᱴᱮᱫ ᱠᱮᱜᱼᱟ ᱠᱚ᱾ ᱯᱟᱛᱲᱟ ᱪᱮᱛᱟᱱ ᱛᱮᱜᱮ ᱱᱟᱜ ᱦᱟᱸᱰᱮ ᱵᱟᱲᱮ ᱫᱟᱨᱮ ᱫᱷᱟᱹᱵᱤᱡ ᱠᱚ ᱤᱫᱤ ᱠᱮᱫᱮᱭᱟ ᱟᱨ ᱚᱸᱰᱮ ᱠᱚ ᱯᱷᱟᱹᱥᱤ ᱠᱮᱫᱮᱭᱟ᱾ ᱚᱱᱠᱟᱱ ᱟᱹᱠᱤᱱᱟᱜ ᱱᱟᱜᱟᱢ ᱠᱟᱛᱷᱟ ᱠᱚ᱾ ᱟᱨ ᱡᱟᱹᱥᱛᱤ ᱯᱩᱨᱟᱹ ᱱᱚᱣᱟ ᱱᱟᱜᱟᱢ ᱢᱟ ᱟᱹᱰᱤ ᱢᱟᱨᱟᱝ ᱜᱮᱭᱟ, ᱩᱱᱟᱹᱜ ᱢᱟ ᱵᱟᱹᱧ ᱞᱟᱹᱭ ᱫᱟᱲᱮᱭᱟᱜ ᱠᱟᱱᱟ ᱛᱮᱦᱮᱧ ᱫᱚ᱾ ᱟᱨ ᱱᱤᱭᱟᱹᱜᱮ ᱢᱮᱱ ᱠᱟᱛᱮᱧ ᱢᱮᱱᱟ, ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱟᱠᱚ ᱡᱟᱭᱡᱩᱜᱽ, ᱡᱟᱭᱡᱩᱜᱽ ᱡᱟᱭᱡᱩᱜᱽ ᱠᱚ ᱛᱟᱦᱮᱱ ᱢᱟ ᱢᱮᱱᱛᱮ᱾ ᱟᱨ ᱱᱤᱭᱟᱹ ᱜᱮ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱟᱹᱰᱤ ᱟᱹᱰᱤ ᱥᱟᱨᱦᱟᱣ ᱫᱟᱹᱭ᱾ ᱤᱫᱤ ᱠᱟᱛᱮ ᱡᱟᱦᱟᱸ ᱢᱤᱫᱴᱟᱝ ᱱᱟᱜᱟᱢ ᱠᱟᱛᱷᱟ ᱵᱤᱱ ᱞᱟᱹᱭ ᱟᱸᱡᱚᱢᱟᱫ ᱵᱚᱱᱟ, ᱱᱚᱣᱟ ᱱᱟᱜᱟᱢ ᱠᱟᱛᱷᱟ ᱠᱚ ᱢᱟ ᱱᱚᱝᱠᱟᱱ ᱠᱟᱛᱷᱟ ᱠᱟᱱᱟ, ᱱᱤᱛᱚᱜ ᱟᱵᱚ ᱠᱟᱹᱦᱱᱤ ᱞᱮᱠᱟᱛᱮ ᱵᱚᱱ ᱟᱸᱡᱚᱢᱮᱜᱼᱟ, ᱡᱟᱦᱟᱸ ᱛᱤᱱᱟᱹᱜ ᱵᱚᱱ ᱟᱸᱡᱚᱢ ᱨᱮᱦᱚᱸ ᱵᱟᱝᱜᱮ ᱟᱸᱡᱚᱢ ᱵᱷᱟᱜᱟᱣᱟ᱾ ᱟᱨ ᱱᱚᱣᱟ ᱱᱟᱜᱟᱢ ᱠᱚᱦᱚᱸ ᱱᱩᱱᱟᱹᱜ ᱢᱟᱨᱟᱝ ᱢᱟᱨᱟᱝ ᱱᱟᱜᱟᱢ ᱠᱟᱱᱟ, ᱡᱟᱦᱟᱸ ᱛᱤᱱᱟᱹᱜ ᱵᱚᱱ ᱞᱟᱹᱭ ᱨᱮᱦᱚᱸ ᱥᱟᱹᱨᱤᱜᱮ ᱵᱟᱝ ᱪᱟᱵᱟᱜᱼᱟ᱾ ᱟᱫᱚ ᱡᱟᱦᱟᱸ ᱟᱹᱵᱤᱱ ᱫᱚ ᱚᱱᱟ ᱴᱚᱴᱷᱟ ᱠᱚᱵᱤᱱ ᱥᱮᱱ ᱦᱮᱡ ᱟᱠᱟᱱᱟ, ᱧᱮᱞ ᱟᱹᱜᱩ ᱟᱠᱟᱫᱼᱟ ᱵᱤᱱ, ᱟᱨ ᱱᱚᱜᱼᱚᱭ ᱚᱱᱟ ᱠᱚ ᱡᱟᱦᱟᱸ ᱧᱮᱞ ᱟᱹᱜᱩ ᱠᱟᱛᱮ ᱟᱞᱮ ᱥᱟᱢᱟᱝ ᱨᱮᱵᱤᱱ ᱞᱟᱹᱭ ᱟᱸᱡᱚᱢᱮᱜᱼᱟ, ᱟᱹᱵᱤᱱᱟᱜ ᱠᱟᱛᱷᱟ ᱛᱮᱜᱮ ᱟᱞᱮ ᱦᱚᱸᱞᱮ ᱧᱮᱞ ᱧᱟᱢᱮᱫ ᱞᱮᱠᱟ ᱚᱱᱟ ᱠᱚ᱾ ᱟᱹᱰᱤ ᱟᱹᱰᱤ ᱥᱟᱨᱦᱟᱣ ᱫᱟᱹᱭ, ᱛᱮᱦᱮᱧ ᱦᱩᱞ ᱢᱟᱦᱟ ᱤᱫᱤ ᱠᱟᱛᱮ ᱡᱟᱦᱟᱸ ᱵᱤᱱ ᱞᱟᱹᱭ ᱠᱮᱜᱼᱟ, ᱚᱱᱟ ᱴᱚᱴᱷᱟ ᱨᱮᱱᱟᱜ ᱧᱩᱛᱩᱢ ᱠᱚ ᱟᱨ ᱟᱵᱚᱨᱮᱱ ᱵᱤᱨ ᱵᱟᱱᱴᱟ ᱠᱚ ᱟᱹᱰᱤ ᱦᱚᱲ ᱜᱮᱵᱤᱱ ᱧᱩᱢ ᱧᱩᱛᱩᱢ ᱥᱮᱴᱮᱨ ᱠᱮᱫ ᱠᱚᱣᱟ᱾ ᱟᱵᱚᱨᱮᱱ ᱦᱚᱲ ᱠᱚ ᱚᱠᱟ ᱞᱮᱠᱟ ᱠᱚ ᱦᱟᱨᱠᱮᱛ ᱞᱮᱱᱟ ᱟᱨ ᱪᱮᱫ ᱞᱮᱠᱟ ᱚᱱᱟ ᱠᱚ ᱵᱟᱝ ᱠᱚ ᱥᱟᱦᱟᱣ ᱫᱟᱲᱮᱭᱟᱜ ᱛᱮ ᱦᱩᱞ ᱠᱚ ᱛᱤᱸᱜᱩ ᱞᱮᱫ ᱛᱟᱦᱮᱸᱱ, ᱦᱩᱞᱥᱟᱹᱭ ᱞᱮᱫᱼᱟ ᱠᱚ᱾ ᱱᱚᱣᱟ ᱠᱚ ᱟᱹᱰᱤ ᱜᱟᱱ ᱠᱟᱛᱷᱟ ᱜᱮ ᱟᱹᱵᱤᱱ ᱴᱷᱮᱱ ᱠᱷᱚᱱ ᱟᱸᱡᱚᱢ ᱠᱟᱛᱮ ᱟᱞᱮ ᱦᱚᱸᱞᱮ ᱪᱮᱫ ᱮᱱᱟ᱾ ᱟᱹᱰᱤ ᱟᱹᱰᱤ ᱥᱟᱨᱦᱟᱣ ᱫᱟᱹᱭ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱥᱟᱢᱤᱞ ᱟᱠᱷᱲᱟ ᱠᱚᱵᱚᱱ ᱫᱚᱦᱚᱭᱟ, ᱚᱱᱟ ᱠᱚᱨᱮ ᱟᱹᱰᱤ ᱜᱟᱱ ᱫᱟᱢᱟᱱ ᱫᱟᱢᱟᱱ ᱠᱟᱛᱷᱟ, ᱱᱟᱜᱟᱢ ᱠᱟᱛᱷᱟ, ᱥᱮᱪᱮᱫᱚᱜ ᱠᱟᱛᱷᱟ, ᱩᱫᱽᱜᱟᱹᱣ ᱟᱲᱟᱝ, ᱫᱤᱥ ᱦᱩᱫᱤᱥ ᱠᱟᱛᱷᱟ ᱟᱹᱵᱤᱱ ᱴᱷᱮᱱ ᱠᱷᱚᱱ ᱪᱮᱫᱚᱜ ᱟᱞᱮ᱾ ᱟᱨ ᱱᱚᱜᱼᱚᱭ ᱡᱮ ᱱᱩᱱᱟᱹᱝ ᱟᱹᱵᱤᱱᱟᱜ ᱫᱟᱢᱟᱱ ᱚᱠᱛᱚ ᱠᱷᱚᱱ ᱚᱠᱛᱚ ᱩᱰᱩᱠ ᱠᱟᱛᱮ ᱥᱮᱴᱮᱨᱚᱜ ᱠᱟᱱᱟ ᱵᱤᱱ, ᱟᱞᱮ ᱠᱚ ᱥᱟᱶ ᱵᱤᱱ ᱫᱩᱲᱩᱵ ᱥᱟᱸᱜᱮᱜ ᱠᱟᱱᱟ, ᱱᱚᱣᱟ ᱠᱚᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱟᱹᱵᱤᱱᱟᱜ ᱱᱚᱝᱠᱟ ᱟᱞᱮ ᱥᱟᱶᱨᱮ ᱛᱟᱦᱮᱱ, ᱱᱚᱣᱟ ᱢᱤᱫᱴᱟᱝ ᱟᱹᱰᱤ ᱢᱟᱨᱟᱝ ᱫᱟᱲᱮ᱾ ᱱᱚᱜᱼᱚᱭ ᱡᱮ ᱛᱮᱦᱮᱧ ᱟᱵᱚ 24-25 ᱡᱚᱱ ᱠᱩᱲᱤ ᱵᱚᱭᱦᱟ ᱠᱚᱵᱚᱱ ᱫᱩᱲᱩᱵ ᱧᱟᱯᱟᱢ ᱟᱠᱟᱱᱟ ᱢᱤᱫᱴᱟᱝ ᱥᱟᱶᱦᱮᱫ ᱦᱚᱛᱮᱛᱮ ᱞᱮᱠᱟᱱ ᱞᱮᱠᱟᱱ ᱠᱟᱛᱷᱟ ᱢᱚᱱᱮ ᱨᱮᱱᱟᱜ ᱞᱟᱹᱭ ᱥᱚᱫᱚᱨ ᱥᱮ ᱪᱮᱫᱚᱜ ᱟᱹᱰᱤ, ᱢᱟᱱᱮ ᱟᱹᱵᱤᱱᱟᱜ ᱱᱚᱰᱮ ᱥᱮᱴᱮᱨᱚᱜ ᱠᱷᱟᱹᱛᱤᱨ ᱛᱮᱦᱚᱸ ᱱᱚᱣᱟ ᱠᱚ ᱟᱹᱰᱤ ᱫᱟᱲᱮ ᱵᱩᱡᱷᱟᱹᱜᱼᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱫᱟᱹᱭ᱾ ᱦᱳᱭ, ᱟᱫᱚ ᱤᱧ ᱦᱚᱸ ᱯᱳᱭᱞᱳ ᱫᱚ ᱢᱚᱛᱞᱚᱵ ᱦᱩᱞ ᱢᱟᱦᱟ ᱟᱹᱜᱩᱧ ᱩᱭᱦᱟᱹᱨ ᱞᱮᱫ ᱛᱟᱦᱮᱸ ᱫᱚ, ᱟᱫᱚ ᱱᱤᱛᱚᱜ ᱫᱚᱧ ᱵᱚᱫᱚᱞ ᱟᱠᱟᱫᱼᱟ᱾ ᱟᱫᱚ ᱚᱱᱟ ᱥᱮᱨᱮᱧ ᱜᱮ ᱢᱟᱱᱮ ᱢᱚᱱᱮ ᱢᱚᱱᱮ ᱛᱤᱧ ᱥᱟᱯᱲᱟᱣ ᱞᱮᱫ ᱛᱟᱦᱮᱸ ᱫᱚ ᱦᱩᱞ ᱢᱟᱦᱟ ᱨᱮᱭᱟᱜ ᱥᱮᱨᱮᱧ᱾ ᱟᱫᱚ ᱡᱩᱫᱤ ᱫᱟᱣ ᱮᱢᱚᱜ ᱠᱷᱟᱱ ᱯᱮ, ᱚᱱᱟ ᱥᱮᱨᱮᱧ ᱟᱸᱡᱚᱢᱟᱹᱧ᱾ ᱥᱮᱨᱮᱧ ᱛᱟᱵᱚᱱ ᱢᱮ᱾ ᱟᱹᱰᱤ ᱥᱟᱭ ᱥᱟᱨᱦᱟᱣ᱾ ᱦᱩᱞᱜᱟᱹᱨᱤᱭᱟᱹ ᱥᱤᱫᱩ ᱠᱟᱹᱱᱦᱩ, ᱪᱟᱸᱫ ᱵᱷᱟᱭᱨᱳ ᱯᱷᱩᱞᱳ ᱡᱷᱟᱱᱳ, ᱦᱩᱞᱜᱟᱹᱨᱤᱭᱟᱹ ᱥᱤᱫᱩ ᱠᱟᱹᱱᱦᱩ, ᱪᱟᱸᱫ ᱵᱷᱟᱭᱨᱳ ᱯᱷᱩᱞᱳ ᱡᱷᱟᱱᱳ᱾ ᱟᱞᱟᱭ ᱞᱮᱜᱼᱟ ᱠᱚ ᱡᱤᱣᱤ ᱵᱟᱹᱛᱤ ᱟᱹᱫᱤᱢ ᱡᱟᱹᱛᱤ ᱞᱟᱹᱜᱤᱫ᱾ ᱟᱞᱟᱭ ᱞᱮᱜᱼᱟ ᱠᱚ ᱡᱤᱣᱤ ᱵᱟᱹᱛᱤ ᱟᱹᱫᱤᱢ ᱡᱟᱹᱛᱤ ᱞᱟᱹᱜᱤᱫ᱾ ᱦᱩᱞ ᱥᱮᱸᱜᱮᱞ ᱡᱩᱞᱩ ᱞᱮᱱ ᱰᱤᱜᱽᱰᱤᱜᱽ, ᱜᱚᱴᱟ ᱫᱤᱥᱚᱢ ᱥᱟᱶᱛᱟ ᱛᱟᱞᱟᱨᱮ᱾ ᱦᱩᱞ ᱥᱮᱸᱜᱮᱞ ᱡᱩᱞᱩ ᱞᱮᱱ ᱰᱤᱜᱽᱰᱤᱜᱽ, ᱜᱚᱴᱟ ᱫᱤᱥᱚᱢ ᱥᱟᱶᱛᱟ ᱛᱟᱞᱟᱨᱮ᱾ ᱡᱩᱢᱤᱫ ᱞᱮᱱᱟ ᱠᱚ ᱵᱷᱚᱜᱽᱱᱟᱰᱤ ᱨᱮ ᱵᱟᱹᱭᱨᱤ ᱵᱤᱨᱳᱫᱷ ᱞᱟᱹᱜᱤᱫ᱾ ᱡᱩᱢᱤᱫ ᱞᱮᱱᱟ ᱠᱚ ᱵᱷᱚᱜᱽᱱᱟᱰᱤ ᱨᱮ ᱵᱟᱹᱭᱨᱤ ᱵᱤᱨᱳᱫᱷ ᱞᱟᱹᱜᱤᱫ᱾ ᱥᱟᱨ ᱠᱚ ᱛᱮᱨᱟᱝ ᱞᱮᱫ, ᱠᱟᱹᱯᱤ ᱠᱚ ᱜᱚᱜ ᱞᱮᱫ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ᱾ ᱥᱟᱨ ᱠᱚ ᱛᱮᱨᱟᱝ ᱞᱮᱫ, ᱠᱟᱹᱯᱤ ᱠᱚ ᱜᱚᱜ ᱞᱮᱫ, ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ᱾ ᱞᱤᱸᱡᱤ ᱞᱮᱜᱼᱟ ᱠᱚ ᱢᱟᱭᱟᱢ ᱜᱟᱰᱟ, ᱠᱷᱮᱨᱣᱟᱲ ᱦᱚᱯᱚᱱ ᱞᱟᱹᱜᱤᱫ᱾ ᱞᱤᱸᱡᱤ ᱞᱮᱜᱼᱟ ᱠᱚ ᱢᱟᱭᱟᱢ ᱜᱟᱰᱟ, ᱠᱷᱮᱨᱣᱟᱲ ᱦᱚᱯᱚᱱ ᱞᱟᱹᱜᱤᱫ᱾ ᱛᱤᱱᱟᱹᱜ ᱟᱭᱳᱣᱟᱜ ᱠᱚᱞᱮ ᱠᱷᱟᱹᱞᱤ ᱞᱮᱱ, ᱛᱤᱱᱟᱹᱜ ᱢᱮᱬᱦᱮᱫ ᱥᱟᱠᱚᱢ ᱨᱟᱹᱯᱩᱫ ᱞᱮᱱ, ᱛᱤᱱᱟᱹᱜ ᱟᱭᱳᱣᱟᱜ ᱠᱚᱞᱮ ᱠᱷᱟᱹᱞᱤ ᱞᱮᱱ, ᱛᱤᱱᱟᱹᱜ ᱢᱮᱬᱦᱮᱫ ᱥᱟᱠᱚᱢ ᱨᱟᱹᱯᱩᱫ ᱞᱮᱱ᱾ ᱩᱭᱦᱟᱹᱨ ᱠᱚᱢ ᱥᱮ ᱟᱢ ᱫᱚ ᱟᱹᱰᱤ, ᱱᱩᱠᱩ ᱠᱷᱮᱨᱣᱟᱲ ᱵᱤᱨ᱾ ᱩᱭᱦᱟᱹᱨ ᱠᱚᱢ ᱥᱮ ᱟᱢ ᱫᱚ ᱟᱹᱰᱤ, ᱱᱩᱠᱩ ᱠᱷᱮᱨᱣᱟᱲ ᱵᱤᱨ᱾ ᱩᱭᱦᱟᱹᱨ ᱠᱚᱢ ᱥᱮ ᱟᱢ ᱫᱚ ᱟᱹᱰᱤ, ᱱᱩᱠᱩ ᱠᱷᱮᱨᱣᱟᱲ ᱵᱤᱨ᱾ ᱡᱚᱦᱟᱨ ᱜᱮ᱾ ᱟᱹᱰᱤ ᱱᱟᱯᱟᱭ ᱜᱮ ᱢᱟᱹᱭ, ᱟᱹᱰᱤ ᱥᱚᱨᱮᱥ ᱜᱮ ᱟᱹᱭᱠᱟᱹᱣ ᱜᱚᱫ ᱮᱱᱟ, ᱢᱚᱱᱮ ᱡᱤᱣᱤ ᱠᱚ ᱡᱤᱭᱟᱹᱲ ᱨᱟᱠᱟᱵ ᱜᱚᱫ ᱮᱱᱟ᱾ ᱱᱚᱣᱟ ᱥᱟᱶᱦᱮᱫ ᱟᱠᱷᱲᱟ ᱨᱮ ᱩᱱᱟᱹᱜ ᱱᱤᱴᱷᱩᱨ ᱟᱲᱟᱝ ᱛᱮ ᱥᱮᱨᱮᱧ ᱟᱸᱡᱚᱢ, ᱡᱟᱦᱟᱸ ᱫᱚ ᱱᱟᱦᱟᱜ ᱟᱫᱷᱟ ᱵᱚᱱ ᱞᱟᱸᱜᱟ ᱜᱚᱫ ᱟᱠᱟᱱᱟ, ᱚᱱᱟ ᱞᱟᱸᱜᱟ ᱠᱚ ᱞᱟᱜᱟ ᱜᱚᱫ ᱠᱮᱭᱟ ᱵᱚᱱ ᱱᱚᱣᱟ ᱱᱤᱴᱷᱩᱨ ᱟᱲᱟᱝ ᱟᱢᱟᱜ ᱥᱮᱨᱮᱧ ᱟᱲᱟᱝ ᱛᱮ᱾ ᱟᱹᱰᱤ ᱱᱟᱯᱟᱭ ᱜᱮ, ᱡᱟᱦᱟᱸ ᱦᱩᱞ ᱤᱫᱤ ᱠᱟᱛᱮ ᱢᱤᱫᱴᱮᱱ ᱥᱮᱨᱮᱧ ᱮᱢ ᱥᱮᱨᱮᱧ ᱟᱸᱡᱚᱢᱟᱫ ᱵᱚᱱᱟ᱾ ᱟᱨ ᱱᱚᱜᱼᱚᱭ ᱡᱮ ᱢᱤᱫᱴᱮᱱ ᱥᱮᱨᱮᱧ ᱛᱟᱞᱟᱛᱮ ᱦᱩᱞ ᱨᱮᱱᱟᱜ ᱡᱟᱦᱟᱸ ᱜᱮ ᱮᱛᱚᱦᱚᱵ ᱠᱷᱚᱱ ᱢᱩᱪᱟᱹᱫ ᱟᱵᱚᱨᱮᱱ ᱥᱮᱫᱟᱭ ᱚᱱᱟ ᱚᱠᱛᱚ ᱨᱮᱱ ᱦᱚᱲ ᱠᱚᱣᱟᱜ ᱦᱟᱨᱠᱮᱛ, ᱩᱱᱠᱩ ᱚᱠᱟ ᱞᱮᱠᱟ ᱠᱚ ᱞᱟᱹᱲᱦᱟᱹᱭ ᱞᱮᱜᱼᱟ, ᱱᱚᱣᱟ ᱠᱚ ᱛᱮᱦᱮᱧ ᱱᱚᱜᱼᱚᱭ ᱚᱠᱚᱭ ᱫᱚ ᱚᱱᱚᱬᱦᱮ ᱦᱚᱛᱮ ᱛᱮ, ᱚᱠᱚᱭ ᱫᱚ ᱥᱮᱨᱮᱧ ᱦᱚᱛᱮ ᱛᱮ ᱵᱚᱱ ᱩᱱᱟᱹᱜ ᱢᱟᱨᱟᱝ ᱢᱟᱨᱟᱝ ᱜᱷᱚᱴᱚᱱ ᱠᱟᱛᱷᱟ, ᱱᱟᱜᱟᱢ ᱠᱟᱛᱷᱟ ᱵᱚᱱ ᱥᱟᱵ ᱨᱟᱠᱟᱵ ᱮᱫᱟ ᱵᱚᱱ, ᱩᱫᱩᱜ ᱥᱚᱫᱚᱨᱮᱫᱼᱟ ᱵᱚᱱ, ᱟᱹᱰᱤ ᱜᱮ ᱜᱚᱨᱚᱵᱽ ᱨᱮᱱᱟᱜ ᱠᱟᱛᱷᱟ ᱠᱟᱱᱟ᱾ ᱟᱭᱢᱟ ᱥᱟᱨᱦᱟᱣ ᱢᱟᱹᱭ᱾ ᱟᱨ ᱚᱱᱚᱬᱦᱮᱢ ᱯᱟᱲᱦᱟᱣ ᱛᱟᱵᱚᱱᱟ ᱥᱮ ᱱᱤᱭᱟᱹ ᱥᱮᱨᱮᱧ ᱨᱮᱜᱮ ᱤᱭᱟᱹᱭᱮᱫᱼᱟ? ᱟᱫᱚ ᱱᱤᱛᱚᱜ ᱫᱚ ᱱᱟᱦᱟᱜ ᱩᱱᱠᱩᱣᱟᱜ ᱥᱮᱨᱢᱟ ᱡᱟᱹᱲᱤ ᱫᱟᱜ ᱟᱨ ᱪᱟᱹᱥᱤ ᱦᱚᱯᱚᱱ ᱠᱚᱣᱟᱜ ᱜᱮ ᱢᱚᱱᱮᱨᱮ ᱜᱟᱜ ᱜᱟᱵᱟᱱ ᱠᱟᱛᱮᱧ ᱚᱞ ᱥᱚᱫᱚᱨ ᱠᱮᱜᱼᱟ ᱟᱯᱮ ᱠᱚ ᱛᱟᱞᱟᱛᱮ᱾ ᱟᱫᱚ ᱚᱱᱟᱜᱮ ᱟᱸᱡᱚᱢ ᱥᱟᱸᱜᱮ ᱟᱯᱮᱭᱟᱹᱧ᱾ ᱟᱫᱚ ᱚᱱᱚᱬᱦᱮ ᱨᱮᱱᱟᱜ ᱧᱩᱛᱩᱢ ᱫᱚ ᱱᱟᱦᱟᱜ ᱥᱮᱨᱢᱟ ᱡᱟᱹᱲᱤ ᱫᱟᱜ ᱟᱨ ᱪᱟᱹᱥᱤ ᱦᱚᱯᱚᱱ᱾ ᱪᱟᱹᱥᱤ ᱦᱚᱯᱚᱱ ᱫᱚᱭ ᱛᱟᱺᱜᱤ ᱠᱟᱜᱼᱟ ᱥᱮᱨᱢᱟ ᱡᱷᱤᱯᱤᱨ ᱡᱟᱹᱲᱤ ᱫᱟᱜ᱾ ᱪᱟᱹᱥᱤ ᱦᱚᱯᱚᱱ ᱫᱚᱭ ᱛᱟᱺᱜᱤ ᱠᱟᱜᱼᱟ ᱥᱮᱨᱢᱟ ᱡᱷᱤᱯᱤᱨ ᱡᱟᱹᱲᱤ ᱫᱟᱜ᱾ ᱥᱮᱨᱢᱟ ᱨᱮ ᱨᱤᱢᱤᱞ ᱧᱮᱞ ᱛᱮᱜᱮ ᱟᱡᱟᱜ ᱢᱚᱱᱮ ᱡᱤᱣᱤ ᱨᱮᱫᱚ ᱨᱟᱹᱥᱠᱟᱹ ᱜᱮᱛᱟᱭ ᱥᱟᱨᱥᱟᱣ᱾ ᱦᱮᱸᱫᱮ ᱨᱤᱢᱤᱞ ᱡᱚᱠᱷᱚᱱ ᱥᱮᱨᱢᱟ ᱠᱷᱚᱱᱟᱜ ᱡᱷᱤᱯᱤᱨ ᱡᱷᱤᱯᱤᱨ ᱫᱟᱜ ᱫᱚᱭ ᱡᱟᱹᱲᱤᱭᱟ, ᱦᱮᱸᱫᱮ ᱨᱤᱢᱤᱞ ᱡᱚᱠᱷᱚᱱ ᱥᱮᱨᱢᱟ ᱠᱷᱚᱱᱟᱜ ᱡᱷᱤᱯᱤᱨ ᱡᱷᱤᱯᱤᱨ ᱫᱟᱜ ᱫᱚᱭ ᱡᱟᱹᱲᱤᱭᱟ, ᱵᱟᱹᱫᱽ ᱵᱟᱹᱭᱦᱟᱹᱲ ᱫᱷᱟᱹᱨᱛᱤ ᱜᱚᱴᱟ ᱞᱤᱸᱜᱤ ᱦᱟᱱᱛᱮ ᱫᱟᱜ ᱫᱚ ᱜᱚᱴᱟ ᱞᱟᱞᱮ ᱪᱟᱯᱮᱜᱼᱟ᱾ ᱡᱷᱤᱞᱤᱠ ᱢᱤᱞᱤᱠ ᱮ ᱡᱷᱟᱞᱠᱟᱣ ᱵᱟᱲᱟᱭᱟ ᱜᱚᱴᱟ ᱫᱤᱥᱚᱢ ᱵᱤᱡᱽᱞᱤ ᱨᱟᱹᱱᱤ ᱫᱚ᱾ ᱡᱷᱤᱞᱤᱠ ᱢᱤᱞᱤᱠ ᱮ ᱡᱷᱟᱞᱠᱟᱣ ᱵᱟᱲᱟᱭᱟ ᱜᱚᱴᱟ ᱫᱤᱥᱚᱢ ᱵᱤᱡᱽᱞᱤ ᱨᱟᱹᱱᱤ ᱫᱚ᱾ ᱨᱤᱢᱤᱞ ᱵᱤᱡᱽᱞᱤ ᱥᱮᱸᱜᱮᱞ ᱛᱮ ᱜᱚᱴᱟ ᱫᱤᱥᱚᱢ ᱜᱮ ᱜᱟᱨᱡᱟᱣ ᱵᱟᱲᱟᱜᱼᱟ ᱦᱩᱰᱩᱨ ᱨᱟᱡᱟ ᱫᱚ᱾ ᱦᱮᱸᱫᱮ ᱨᱤᱢᱤᱞ ᱥᱮᱨᱢᱟ ᱨᱮᱱᱟᱝ ᱫᱟᱜ ᱡᱟᱹᱲᱤ ᱧᱮᱞᱛᱮ, ᱦᱮᱸᱫᱮ ᱨᱤᱢᱤᱞ ᱥᱮᱨᱢᱟ ᱨᱮᱱᱟᱝ ᱫᱟᱜ ᱡᱟᱹᱲᱤ ᱧᱮᱞᱛᱮ ᱪᱟᱹᱥᱤ ᱦᱚᱯᱚᱱ ᱡᱚᱛᱚ ᱠᱚ ᱨᱟᱹᱥᱠᱟᱹ ᱡᱚᱝ, ᱵᱤᱨ ᱵᱩᱨᱩ ᱨᱤᱱ ᱡᱤᱵᱽ ᱡᱤᱭᱟᱹᱞᱤ ᱠᱚᱦᱚᱸ ᱡᱚᱛᱚ ᱨᱟᱹᱥᱠᱟᱹ ᱛᱮᱠᱚ ᱮᱱᱮᱡ ᱡᱚᱝ᱾ ᱥᱮᱨᱢᱟ ᱡᱟᱹᱲᱤ ᱠᱮᱫ ᱠᱷᱟᱱ ᱜᱮ ᱡᱚᱛᱚ ᱪᱟᱹᱥᱤ ᱦᱚᱯᱚᱱ ᱤᱥᱤ ᱱᱟᱦᱮᱞ ᱥᱟᱵ ᱠᱟᱛᱮ ᱥᱤᱭᱳᱜ ᱫᱚᱠᱚ ᱚᱰᱚᱠᱚᱜ᱾ ᱥᱮᱨᱢᱟ ᱡᱟᱹᱲᱤ ᱠᱮᱫ ᱠᱷᱟᱱ ᱜᱮ ᱡᱚᱛᱚ ᱪᱟᱹᱥᱤ ᱦᱚᱯᱚᱱ ᱤᱥᱤ ᱱᱟᱦᱮᱞ ᱥᱟᱵ ᱠᱟᱛᱮ ᱥᱤᱭᱳᱜ ᱫᱚᱠᱚ ᱚᱰᱚᱠᱚᱜ᱾ ᱤᱱᱟᱹ ᱛᱟᱭᱚᱢ ᱠᱷᱟᱱ ᱜᱮ ᱠᱩᱲᱤ ᱦᱚᱯᱚᱱ ᱦᱚᱸ ᱫᱟᱠᱟ ᱤᱫᱤ ᱞᱟᱹᱜᱤᱫ ᱛᱮ ᱟᱹᱰᱤ ᱦᱚᱨᱚᱵᱚᱨᱚ ᱠᱚ ᱥᱚᱡᱚᱜ᱾ ᱵᱟᱹᱭ ᱵᱟᱹᱭ ᱛᱮ ᱵᱤᱨ ᱵᱩᱨᱩ ᱥᱚᱸᱜᱷᱟ ᱠᱷᱚᱱ ᱦᱚᱸ ᱡᱷᱟᱨᱱᱟ ᱫᱟᱜ ᱫᱚ ᱥᱮᱛᱮᱧᱚᱜ᱾ ᱵᱟᱹᱭ ᱵᱟᱹᱭ ᱛᱮ ᱵᱤᱨ ᱵᱩᱨᱩ ᱥᱚᱸᱜᱷᱟ ᱠᱷᱚᱱ ᱦᱚᱸ ᱡᱷᱟᱨᱱᱟ ᱫᱟᱜ ᱫᱚ ᱥᱮᱛᱮᱧᱚᱜ᱾ ᱤᱱᱟᱹ ᱠᱷᱟᱱ ᱜᱮ ᱜᱟᱰᱟ ᱢᱩᱰᱩ ᱠᱚᱦᱚᱸ ᱵᱟᱹᱭ ᱵᱟᱹᱭ ᱛᱮ ᱵᱟᱱᱚᱜ᱾ ᱠᱟᱹᱢᱤ ᱩᱭᱦᱟᱹᱨ ᱛᱮ ᱪᱟᱹᱥᱤ ᱦᱚᱯᱚᱱᱟᱜ ᱨᱮᱸᱜᱮᱡ ᱛᱮᱛᱟᱝ ᱡᱚᱛᱚ ᱚᱴᱟᱝᱚᱜ᱾ ᱠᱟᱹᱢᱤ ᱩᱭᱦᱟᱹᱨ ᱛᱮ ᱪᱟᱹᱥᱤ ᱦᱚᱯᱚᱱᱟᱜ ᱨᱮᱸᱜᱮᱡ ᱛᱮᱛᱟᱝ ᱡᱚᱛᱚ ᱚᱴᱟᱝᱚᱜ᱾ ᱡᱤᱣᱤ ᱦᱚᱲᱢᱚ ᱨᱮ ᱞᱟᱸᱜᱟ ᱜᱮ ᱵᱟᱹᱱᱩᱜ ᱛᱟᱭ, ᱠᱷᱟᱹᱞᱤ ᱫᱟᱲᱮ ᱜᱮᱛᱟᱭ ᱥᱟᱨᱥᱟ ᱚᱰᱚᱠᱚᱜ᱾ ᱡᱤᱣᱤ ᱦᱚᱲᱢᱚ ᱨᱮ ᱞᱟᱸᱜᱟ ᱜᱮ ᱵᱟᱹᱱᱩᱜ ᱛᱟᱭ, ᱠᱷᱟᱹᱞᱤ ᱫᱟᱲᱮ ᱜᱮᱛᱟᱭ ᱥᱟᱨᱮᱲ ᱚᱰᱚᱠᱚᱜ᱾ ᱚᱠᱛᱚ ᱥᱟᱶᱜᱮ ᱫᱤᱱ ᱜᱮ ᱛᱟᱲᱟᱢ ᱠᱟᱜᱼᱟᱭ, ᱚᱠᱛᱚ ᱫᱚ ᱵᱟᱭ ᱮᱨᱮᱲ ᱯᱟᱨᱚᱢ᱾ ᱚᱠᱛᱚ ᱥᱟᱶᱜᱮ ᱫᱤᱱᱮ ᱛᱟᱲᱟᱢ ᱠᱟᱜᱼᱟ, ᱚᱠᱛᱚ ᱫᱚ ᱵᱟᱭ ᱮᱨᱮᱲ ᱯᱟᱨᱚᱢ᱾ ᱩᱭᱦᱟᱹᱨ ᱛᱟᱭ ᱫᱚ ᱟᱡᱟᱜ ᱥᱟᱨᱟ ᱜᱷᱟᱹᱲᱤ, ᱠᱟᱹᱢᱤ ᱜᱮᱛᱟᱹᱧ ᱤᱧᱟᱜ ᱠᱟᱨᱚᱢ ᱫᱷᱚᱨᱚᱢ᱾ ᱢᱤᱫ ᱢᱚᱱᱮ ᱛᱮᱜᱮ ᱪᱷᱩᱴᱟᱹᱣ ᱠᱚᱜᱼᱟᱭ ᱡᱟᱨᱜᱮ ᱡᱟᱹᱯᱩᱫ ᱨᱤᱴᱷᱩ ᱥᱤᱛᱩᱝ ᱨᱮᱦᱚᱸ᱾ ᱢᱤᱫ ᱢᱚᱱᱮ ᱛᱮᱜᱮ ᱪᱷᱩᱴᱟᱹᱣ ᱠᱚᱜᱼᱟᱭ ᱡᱟᱨᱜᱮ ᱡᱟᱹᱯᱩᱫ ᱨᱤᱴᱷᱩ ᱥᱤᱛᱩᱝ ᱨᱮᱦᱚᱸ᱾ ᱥᱮᱨᱢᱟ ᱥᱤᱛᱩᱝ ᱚᱛ ᱞᱚᱞᱚ ᱨᱮᱦᱚᱸ ᱠᱷᱩᱥᱤ ᱨᱟᱹᱥᱠᱟᱹ ᱢᱚᱱᱮ ᱛᱮᱜᱮ ᱪᱷᱩᱴᱟᱹᱣ ᱠᱚᱜᱼᱟᱭ ᱮᱱᱦᱚᱸ᱾ ᱵᱟᱹᱫᱽ ᱵᱟᱹᱭᱦᱟᱹᱲ ᱨᱮ ᱡᱟᱦᱟᱸ ᱛᱤᱱᱟᱹᱜ ᱵᱷᱳᱨ ᱵᱟᱝ ᱧᱮᱞᱚᱜ ᱜᱚᱴᱟ ᱦᱟᱹᱨᱭᱟᱹᱲ ᱦᱟᱹᱨᱭᱟᱹᱲ᱾ ᱵᱟᱹᱫᱽ ᱵᱟᱹᱭᱦᱟᱹᱲ ᱨᱮ ᱡᱟᱦᱟᱸ ᱛᱤᱱᱟᱹᱜ ᱵᱷᱳᱨ ᱵᱟᱝ ᱧᱮᱞᱚᱜᱼᱟ ᱜᱚᱴᱟ ᱦᱟᱹᱨᱭᱟᱹᱲ ᱦᱟᱹᱨᱭᱟᱹᱲ, ᱩᱱ ᱵᱷᱳᱨ ᱫᱚ ᱢᱚᱱᱮ ᱡᱤᱣᱤ ᱛᱟᱭ ᱵᱩᱡᱷᱟᱹᱣᱟᱭ ᱡᱮᱢᱚᱱ ᱯᱩᱲᱤᱭᱟᱹ ᱯᱩᱲᱤᱭᱟᱹ᱾ ᱡᱚᱠᱷᱚᱱ ᱧᱮᱞᱚᱜᱼᱟ ᱵᱟᱹᱫᱽ ᱵᱟᱹᱭᱦᱟᱹᱲ ᱨᱮ ᱦᱩᱲᱩ ᱫᱟᱨᱮ ᱛᱮ ᱜᱚᱴᱟ ᱦᱟᱹᱨᱭᱟᱹᱲ ᱦᱟᱹᱨᱭᱟᱹᱲ ᱜᱮ, ᱡᱚᱠᱷᱚᱱ ᱧᱮᱞᱚᱜᱼᱟ ᱵᱟᱹᱫᱽ ᱵᱟᱹᱭᱦᱟᱹᱲ ᱨᱮ ᱦᱩᱲᱩ ᱫᱟᱨᱮ ᱛᱮ ᱜᱚᱴᱟ ᱦᱟᱹᱨᱭᱟᱹᱲ ᱦᱟᱹᱨᱭᱟᱹᱲ ᱜᱮ, ᱛᱚᱵᱮ ᱮᱱᱟᱝ ᱟᱡᱟᱜ ᱢᱚᱱᱮ ᱡᱤᱣᱤ ᱫᱚ ᱵᱩᱡᱷᱟᱹᱣ ᱜᱚᱫᱟᱭ ᱟᱹᱰᱤ ᱡᱤᱭᱟᱹᱲ ᱡᱤᱭᱟᱹᱲ ᱜᱮ᱾ ᱡᱚᱠᱷᱚᱱ ᱧᱮᱞᱚᱜᱼᱟ ᱵᱟᱹᱫᱽ ᱵᱟᱹᱭᱦᱟᱹᱲ ᱨᱮ ᱦᱩᱲᱩ ᱫᱟᱨᱮ ᱛᱮ ᱜᱚᱴᱟ ᱦᱟᱹᱨᱭᱟᱹᱲ ᱜᱮ, ᱛᱚᱵᱮ ᱮᱱᱟᱝ ᱟᱡᱟᱜ ᱢᱚᱱᱮ ᱡᱤᱣᱤ ᱫᱚ ᱵᱩᱡᱷᱟᱹᱣ ᱜᱚᱫᱟᱭ ᱟᱹᱰᱤ ᱡᱤᱭᱟᱹᱲ ᱜᱮ᱾ ᱥᱟᱹᱨᱤᱜᱮ ᱪᱟᱹᱥᱤ ᱦᱚᱯᱚᱱ ᱞᱟᱹᱜᱤᱫ ᱛᱮᱜᱮ ᱛᱚ ᱞᱟᱸᱫᱟᱭᱮ ᱟᱵᱚ ᱱᱚᱣᱟ ᱡᱟᱱᱟᱢ ᱫᱷᱟᱹᱨᱛᱤ᱾ ᱥᱟᱹᱨᱤᱜᱮ ᱪᱟᱹᱥᱤ ᱦᱚᱯᱚᱱ ᱞᱟᱹᱜᱤᱫ ᱛᱮᱜᱮ ᱛᱚ ᱞᱟᱸᱫᱟᱭᱟᱭ ᱟᱵᱚ ᱡᱟᱱᱟᱢ ᱫᱷᱟᱹᱨᱛᱤ᱾ ᱵᱷᱮᱫ ᱵᱷᱟᱵ ᱩᱭᱦᱟᱹᱨ ᱵᱟᱭ ᱛᱟᱦᱮᱱ ᱛᱟᱭ, ᱟᱹᱥᱩᱞ ᱵᱚᱱᱟᱭ ᱡᱚᱛᱚ ᱢᱟᱱᱣᱟ ᱡᱟᱹᱛᱤ᱾ ᱵᱷᱮᱫ ᱵᱷᱟᱵ ᱩᱭᱦᱟᱹᱨ ᱦᱟᱯᱮ᱾ ᱥᱟᱹᱨᱤᱜᱮ ᱪᱟᱹᱥᱤ ᱦᱚᱯᱚᱱ ᱞᱟᱹᱜᱤᱫ ᱛᱮᱜᱮ ᱛᱚ ᱞᱟᱸᱫᱟᱭᱟ ᱟᱵᱚ ᱱᱚᱣᱟ ᱡᱟᱱᱟᱢ ᱫᱷᱟᱹᱨᱛᱤ᱾ ᱵᱷᱮᱫ ᱵᱷᱟᱵ ᱩᱭᱦᱟᱹᱨ ᱵᱟᱭ ᱛᱟᱦᱮᱱ ᱛᱟᱭ, ᱟᱹᱥᱩᱞ ᱵᱚᱱᱟᱭ ᱡᱚᱛᱚ ᱟᱵᱚ ᱢᱟᱱᱣᱟ ᱡᱟᱹᱛᱤ᱾ ᱡᱚᱦᱟᱨ ᱜᱮ᱾ ᱟᱹᱰᱤ ᱱᱟᱯᱟᱭ ᱜᱮ ᱢᱟᱹᱭ, ᱟᱹᱰᱤ ᱟᱹᱰᱤ ᱥᱟᱨᱦᱟᱣ᱾ ᱪᱟᱹᱥᱤ ᱤᱫᱤ ᱠᱟᱛᱮ ᱡᱟᱦᱟᱸ ᱢᱤᱫᱴᱟᱝ ᱚᱱᱚᱬᱦᱮ, ᱥᱮᱨᱢᱟ ᱡᱟᱹᱲᱤ ᱪᱟᱹᱥᱤ ᱦᱚᱯᱚᱱ, ᱡᱟᱦᱟᱸ ᱢᱤᱫᱴᱟᱝ ᱚᱱᱚᱬᱦᱮᱢ ᱯᱟᱲᱦᱟᱣ ᱟᱸᱡᱚᱢᱟᱫ ᱵᱚᱱᱟ, ᱟᱹᱰᱤ ᱱᱟᱯᱟᱭ ᱜᱟᱞᱟᱝ ᱜᱟᱵᱟᱱ, ᱚᱱᱟᱨᱮ ᱡᱟᱦᱟᱸ ᱟᱹᱲᱟᱹ ᱠᱚᱨᱮᱱᱟᱜ ᱵᱮᱵᱷᱟᱨ, ᱚᱱᱟ ᱠᱚᱦᱚᱸ ᱟᱹᱰᱤ ᱜᱮ ᱥᱚᱨᱮᱥ ᱟᱠᱟᱱᱟ᱾ ᱡᱟᱭᱦᱳᱠ, ᱡᱟᱜᱤᱧ ᱯᱟᱲᱦᱟᱣ ᱟᱠᱟᱫᱼᱟ, ᱟᱢᱟᱜ ᱚᱱᱚᱬᱦᱮ ᱟᱹᱰᱤ ᱱᱟᱯᱟᱭ ᱜᱮ ᱜᱟᱞᱟᱝ ᱜᱟᱵᱟᱱ ᱛᱟᱦᱮᱱ ᱛᱟᱢᱟ᱾ ᱛᱮᱦᱮᱧ ᱚᱱᱠᱟ ᱢᱤᱫᱴᱟᱝ ᱯᱟᱲᱦᱟᱣ ᱟᱸᱡᱚᱢ ᱟᱠᱟᱱᱟ, ᱱᱚᱣᱟ ᱦᱚᱸ ᱟᱹᱰᱤ ᱜᱮ ᱥᱚᱨᱮᱥ ᱟᱠᱟᱱᱟ᱾ ᱟᱨ ᱱᱚᱝᱠᱟ ᱜᱮ ᱞᱮᱛᱟᱲ ᱚᱞ ᱤᱫᱤ ᱢᱮ᱾ ᱡᱟᱦᱟᱸ ᱢᱤᱫᱴᱟᱝ ᱟᱢ ᱴᱷᱮᱱ ᱫᱚ ᱢᱤᱫᱴᱟᱝ ᱚᱞ ᱨᱟᱣᱩᱱᱰᱟᱨ ᱤᱭᱟᱹ ᱧᱮᱞᱚᱜᱼᱟ, ᱠᱮᱨᱮᱠᱴᱟᱨ ᱥᱮ ᱜᱩᱱ, ᱡᱟᱦᱟᱸ ᱞᱮᱠᱟ ᱠᱨᱤᱠᱮᱴ ᱠᱚᱯᱮ ᱮᱱᱮᱡᱼᱟ ᱚᱸᱰᱮ ᱵᱳᱢᱵᱮ ᱨᱮ, ᱟᱨᱦᱚᱸ ᱵᱟᱭᱤᱠ ᱠᱚᱦᱚᱸᱢ ᱪᱟᱹᱞᱩᱭᱟ, ᱱᱚᱣᱟ ᱚᱱᱚᱬᱦᱮ ᱠᱚ ᱩᱱᱟᱹᱜ ᱱᱟᱯᱟᱭ ᱱᱟᱯᱟᱭ ᱜᱟᱞᱟᱝ ᱜᱟᱵᱟᱱ, ᱚᱱᱠᱟᱜᱮ ᱟᱨᱦᱚᱸ ᱪᱮᱫ ᱠᱚ ᱦᱩᱱᱟᱹᱨ ᱩᱠᱩ ᱠᱟᱛᱮ ᱢᱮᱱᱟᱜᱼᱟ, ᱚᱱᱟ ᱠᱚ ᱢᱟᱱᱮ ᱚᱠᱟ ᱦᱩᱱᱟᱹᱨ ᱦᱚᱸ ᱩᱠᱩ ᱟᱞᱚ ᱵᱚ ᱫᱚᱦᱚᱭ ᱢᱟ᱾ ᱢᱟᱹᱱᱢᱤ ᱡᱤᱵᱚᱱ ᱫᱚ ᱱᱚᱝᱠᱟ ᱜᱮ ᱞᱟᱦᱟ ᱪᱟᱞᱟᱣ ᱟᱠᱟ ᱜᱮ ᱛᱟᱦᱮᱱᱟ᱾ ᱟᱫᱚ ᱚᱱᱟ ᱠᱚ ᱡᱟᱭᱦᱳᱠ, ᱟᱹᱰᱤ ᱠᱤᱪᱷᱩ ᱠᱩᱨᱩᱢᱩᱴᱩ ᱨᱮ ᱢᱮᱱᱟᱜ ᱟᱠᱟᱫ ᱢᱮ ᱛᱟᱵᱚᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱢᱟᱹᱭ᱾ ᱟᱨ ᱛᱮᱦᱮᱧ ᱱᱚᱣᱟ ᱥᱟᱶᱦᱮᱫ ᱟᱠᱷᱲᱟ ᱨᱮ ᱦᱮᱡ ᱠᱟᱛᱮ ᱱᱚᱜᱼᱚᱭ ᱱᱟᱯᱟᱭ ᱥᱟᱶᱦᱮᱫ, ᱚᱱᱚᱬᱦᱮ ᱢᱤᱫᱴᱟᱝ ᱯᱟᱲᱦᱟᱣ ᱟᱸᱡᱚᱢᱟᱫ ᱵᱚᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱥᱟᱨᱦᱟᱣ ᱫᱟᱹᱭ᱾ ᱥᱟᱨᱦᱟᱣ᱾ ᱱᱤᱭᱟᱹ ᱛᱟᱭᱚᱢ ᱟᱨ ᱢᱤᱫ ᱢᱟᱹᱭ ᱜᱤᱫᱽᱨᱟᱹ ᱵᱚᱱ ᱦᱚᱦᱚᱣᱟᱭᱟ ᱚᱱᱚᱬᱦᱮ ᱯᱟᱲᱦᱟᱣ ᱞᱟᱹᱜᱤᱫ ᱛᱮ᱾ ᱩᱱᱤ ᱫᱚ ᱦᱩᱭᱩᱜ ᱠᱟᱱᱟ ᱢᱟᱹᱭ ᱥᱤᱠᱷᱟ ᱦᱮᱢᱵᱨᱚᱢ᱾ ᱢᱟᱹᱭ ᱥᱤᱠᱷᱟ ᱦᱮᱢᱵᱨᱚᱢ, ᱟᱢ ᱡᱩᱫᱤ ᱥᱮᱴᱮᱨ ᱟᱠᱟᱱᱟ, ᱮᱱᱠᱷᱟᱱ ᱡᱟᱦᱟᱸ ᱜᱮ ᱚᱱᱚᱬᱦᱮᱢ ᱥᱟᱯᱲᱟᱣ ᱟᱹᱜᱩ ᱟᱠᱟᱫ, ᱚᱱᱟ ᱱᱚᱰᱮ ᱯᱟᱲᱦᱟᱣ ᱟᱸᱡᱚᱢ ᱟᱵᱚᱱ ᱢᱮ᱾ ᱥᱤᱠᱷᱟ ᱦᱮᱢᱵᱨᱚᱢ᱾ ᱡᱚᱦᱟᱨ ᱜᱮ ᱫᱟᱹᱭ, ᱟᱸᱡᱚᱢᱚᱜ ᱠᱟᱱᱟ? ᱦᱮᱸ ᱢᱟᱹᱭ, ᱟᱸᱡᱚᱢᱚᱜ ᱠᱟᱱᱟ᱾ ᱡᱚᱦᱟᱨ ᱜᱮ᱾ ᱛᱮᱦᱮᱧ 34 ᱟᱱᱟᱜ ᱟᱭᱳ ᱟᱲᱟᱝ ᱳᱭᱮᱵᱽ ᱞᱟᱭᱤᱱ ᱞᱤᱴᱟᱨᱮᱨᱤ ᱢᱤᱴ ᱨᱮ ᱱᱮᱣᱛᱟ ᱯᱮᱲᱟ ᱞᱮᱠᱟᱛᱮ ᱢᱟᱹᱱᱤᱡ ᱫᱤᱠᱩᱢᱚᱱᱤ ᱥᱚᱨᱮᱱ ᱫᱟᱹᱭ, ᱠᱤᱛᱟᱹ ᱜᱟᱞᱚᱪ ᱞᱮᱠᱟᱛᱮ ᱢᱟᱹᱱᱤᱡ ᱪᱤᱱᱢᱚᱭᱤ ᱢᱟᱨᱟᱱᱰᱤ ᱫᱟᱹᱭ, ᱥᱟᱹᱜᱩᱱ ᱫᱟᱨᱟᱢ ᱨᱮ ᱢᱟᱹᱱᱤᱡ ᱪᱷᱟᱭᱟ ᱢᱟᱱᱰᱤ ᱫᱟᱹᱭ, ᱟᱠᱷᱲᱟ ᱪᱟᱞᱟᱣ ᱨᱮ ᱢᱟᱹᱱᱤᱡ ᱢᱟᱭᱱᱚ ᱴᱩᱰᱩ ᱫᱟᱹᱭ, ᱟᱨ ᱩᱰᱷᱟᱹᱣ ᱥᱮᱨᱮᱧ ᱨᱮ ᱢᱟᱹᱱᱤᱡ ᱠᱳᱠᱳᱢᱟ ᱥᱚᱢᱚᱞᱟ ᱦᱮᱢᱵᱨᱚᱢ ᱥᱟᱶᱛᱮ ᱥᱮᱴᱮᱨ ᱟᱠᱟᱱ ᱫᱟᱹᱭ ᱛᱟᱠᱚ ᱤᱧᱟᱹᱜ ᱜᱚᱰ ᱡᱚᱦᱟᱨ ᱟᱨ ᱤᱧ ᱨᱮᱱ ᱜᱟᱛᱮ ᱠᱚᱫᱚ ᱜᱟᱛᱮ ᱫᱩᱞᱟᱹᱲ ᱪᱟᱞ ᱠᱟᱛᱮ ᱛᱮᱦᱮᱧ ᱱᱚᱣᱟ ᱳᱭᱮᱵᱽ ᱞᱟᱭᱤᱱ ᱞᱤᱴᱟᱨᱮᱨᱤ ᱢᱤᱴ ᱨᱮ ᱤᱧᱟᱹᱜ ᱚᱞ ᱢᱤᱫ ᱚᱱᱚᱬᱦᱮ ᱚᱬᱦᱮ ᱠᱟᱛᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱦᱩᱞ ᱥᱮᱸᱜᱮᱞ᱾ ᱦᱩᱞ ᱟᱹᱲᱟᱹ ᱦᱩᱰᱤᱧ ᱨᱮᱦᱚᱸ ᱛᱮᱛᱮᱫ ᱫᱚ ᱟᱹᱰᱤ ᱢᱟᱨᱟᱝ᱾ ᱦᱩᱞ ᱟᱲᱟᱝ ᱟᱸᱡᱚᱢ ᱞᱮᱠᱷᱟᱱ ᱦᱚᱲᱢᱚ ᱢᱟᱭᱟᱢ ᱞᱚᱞᱚᱜᱼᱟᱱ᱾ ᱫᱤᱥᱟᱹ ᱦᱤᱡᱩᱜ 1855 ᱥᱟᱹᱦᱤᱛ ᱨᱮᱱᱟᱜ ᱠᱟᱛᱷᱟ᱾ ᱟᱥᱟᱲ ᱪᱟᱸᱫᱚ ᱯᱚᱭᱚᱲ ᱫᱟᱜ ᱛᱮ ᱵᱩᱨᱩ ᱥᱚᱰᱚᱜ ᱞᱤᱸᱜᱤ ᱟᱬᱜᱚ ᱞᱮᱱᱟ ᱢᱟᱭᱟᱢ ᱜᱟᱰᱟ᱾ ᱦᱩᱞ, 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 ᱦᱩᱞ ᱪᱚᱢᱠᱟᱣ ᱞᱮᱱᱟ᱾ ᱵᱷᱚᱜᱽᱱᱟᱰᱤ, ᱵᱤᱨᱵᱷᱩᱢ ᱟᱨᱦᱚᱸ ᱢᱩᱨᱥᱤᱫᱟᱵᱟᱫᱽ ᱡᱮᱞᱟ᱾ ᱥᱩᱫᱽᱠᱷᱳᱨ ᱢᱚᱦᱟᱡᱚᱱ ᱤᱝᱨᱮᱡᱽ ᱠᱚᱣᱟᱜ ᱨᱚᱰᱚᱡ ᱠᱚᱪᱞᱚᱱ ᱥᱤᱵᱚᱲ ᱦᱚᱪᱚᱜ ᱠᱟᱱ ᱥᱟᱱᱛᱟᱲ ᱦᱚᱯᱚᱱ᱾ ᱢᱚᱦᱟᱡᱚᱱ ᱠᱚᱣᱟᱜ ᱫᱷᱤᱠ ᱫᱷᱤᱠᱟᱹᱣ ᱛᱮ ᱟᱛᱳ ᱴᱚᱞᱟ ᱵᱟᱹᱜᱤ ᱠᱟᱛᱮ ᱧᱤᱨ ᱞᱮᱱᱟ ᱠᱚ ᱵᱤᱨ ᱵᱩᱨᱩ ᱛᱮ᱾ ᱚᱞ ᱯᱟᱲᱦᱟᱣ ᱵᱟᱝᱛᱮ ᱥᱩᱫ ᱨᱮᱱᱟᱜ ᱧᱩᱛᱩᱢ ᱛᱮ ᱚᱲᱟᱜ, ᱵᱷᱤᱴᱟᱹ, ᱠᱷᱮᱛ, ᱯᱩᱠᱷᱨᱤ ᱮᱲᱮ ᱞᱮᱱᱟ ᱠᱚ ᱢᱩᱨᱩᱠ ᱫᱚᱥᱟ ᱛᱮ᱾ ᱥᱟᱱᱛᱟᱲ ᱥᱚᱱᱚᱛ ᱥᱟᱶᱛᱟ ᱛᱟᱞᱟ ᱯᱟᱹᱣᱨᱟᱹ ᱪᱚᱞᱚᱱ ᱵᱟᱝ ᱛᱟᱦᱮᱸ ᱠᱟᱱ᱾ ᱢᱚᱦᱟᱡᱚᱱ ᱠᱚᱣᱟᱜ ᱮᱲᱮᱛᱮ ᱢᱤᱫ ᱡᱚᱲ ᱯᱟᱹᱣᱨᱟᱹ ᱛᱮ ᱢᱤᱫ ᱡᱚᱲ ᱠᱟᱰᱟ ᱰᱟᱝᱨᱟ᱾ ᱯᱟᱹᱣᱨᱟᱹ ᱨᱮᱱᱟᱜ ᱞᱟᱞᱚᱪ ᱛᱮ ᱱᱩ ᱵᱷᱩᱠᱩᱞ ᱛᱚᱞᱥᱟᱝ ᱵᱟᱲᱟᱭ ᱠᱟᱱ ᱠᱚ ᱥᱟᱱᱛᱟᱲ᱾ ᱵᱟᱹᱲᱛᱤ ᱞᱮᱱᱟ ᱛᱤᱨᱞᱟᱹ ᱪᱮᱛᱟᱱ ᱤᱝᱨᱮᱡᱽ ᱢᱚᱦᱟᱡᱚᱱ ᱠᱚᱣᱟᱜ ᱱᱟᱦᱟᱪᱟᱨ᱾ ᱱᱤᱨᱞᱟᱹ ᱢᱚᱱᱮ ᱥᱟᱱᱛᱟᱲ ᱵᱟᱝ ᱠᱚ ᱥᱟᱦᱟᱣ ᱞᱮᱫᱟ᱾ ᱥᱤᱫᱚ ᱠᱟᱹᱱᱦᱩ ᱦᱚᱦᱚᱛᱮ ᱦᱩᱞ ᱫᱚ ᱡᱩᱸᱰᱤ ᱞᱮᱱᱟ᱾ ᱱᱤᱛ ᱦᱚᱸ ᱚᱱᱟ ᱦᱩᱞ ᱥᱮᱸᱜᱮᱞ ᱡᱩᱸᱰᱤ ᱨᱮᱜᱮ ᱢᱮᱱᱟᱜ ᱟᱱ᱾ ᱨᱟᱡᱽᱟᱹᱨᱤ ᱨᱮᱱᱟᱜ ᱮᱞᱟᱝ ᱛᱮ ᱥᱟᱱᱛᱟᱲ ᱠᱚ ᱨᱟᱯᱟᱜ ᱨᱚᱝᱜᱚᱜ ᱠᱟᱱ᱾ ᱯᱷᱩᱨᱜᱟᱹᱞ ᱫᱤᱥᱚᱢ ᱨᱮ ᱥᱤᱠᱷᱱᱟᱹᱛ ᱥᱟᱶᱛᱟ ᱨᱮ ᱵᱟᱹᱱᱩᱜ ᱟᱱ ᱴᱷᱟᱶ᱾ ᱟᱹᱫ ᱵᱩᱱᱤᱭᱟᱹᱫ ᱨᱮᱦᱚᱸ ᱢᱮᱱᱟᱜ ᱞᱟᱛᱟᱨ ᱨᱮᱜᱮ ᱫᱟᱣ᱾ ᱡᱟᱹᱥᱛᱤᱜ ᱠᱟᱱ ᱥᱟᱱᱛᱟᱲ ᱪᱮᱛᱟᱱ ᱱᱟᱦᱟᱪᱟᱨ, ᱟᱨᱦᱚᱸ ᱫᱚᱥᱟᱨ ᱦᱩᱞ ᱥᱮᱸᱜᱮᱞ ᱥᱤᱞᱜᱟᱹᱣ ᱨᱟᱠᱟᱵ ᱠᱟᱱ᱾ ᱡᱚᱦᱟᱨ ᱜᱮ᱾ ᱥᱟᱨᱦᱟᱣ ᱜᱮ ᱢᱟᱹᱭ ᱥᱤᱠᱷᱟ ᱦᱮᱢᱵᱨᱚᱢ᱾ ᱦᱩᱞ ᱥᱮᱸᱜᱮᱞ ᱤᱫᱤ ᱠᱟᱛᱮ ᱡᱟᱦᱟᱸ ᱢᱤᱫᱴᱟᱝ ᱚᱱᱚᱬᱦᱮᱢ ᱯᱟᱲᱦᱟᱣ ᱟᱸᱡᱚᱢᱟᱫ ᱵᱚᱱᱟ, ᱟᱢᱟᱜ ᱚᱱᱟ ᱦᱩᱰᱤᱧ ᱢᱟᱪᱷᱟ ᱚᱱᱚᱬᱦᱮ ᱨᱮᱦᱚᱸ ᱦᱩᱞ ᱤᱫᱤ ᱠᱟᱛᱮ ᱟᱹᱰᱤ ᱜᱟᱱ ᱜᱮᱢ ᱥᱟᱵ ᱨᱟᱠᱟᱵ ᱟᱠᱟᱫᱼᱟ, ᱡᱟᱦᱟᱸ ᱫᱚ ᱟᱵᱚᱨᱮᱱ ᱦᱚᱲ ᱠᱚᱣᱟᱜ ᱡᱟᱦᱟᱸ ᱨᱚᱰᱚᱡ ᱠᱚᱪᱞᱚᱱ ᱱᱟᱦᱟᱪᱟᱨ ᱢᱤᱫᱴᱟᱝ ᱛᱟᱦᱮᱸ ᱠᱟᱱᱟ, ᱚᱱᱟ ᱵᱮᱲᱟ ᱨᱮ ᱡᱟᱦᱟᱸ ᱠᱚᱫᱚ ᱵᱟᱝ ᱥᱟᱦᱟᱣ ᱠᱟᱛᱮ ᱦᱩᱞ ᱠᱚ ᱵᱮᱨᱮᱫ ᱞᱮᱫ ᱠᱷᱟᱱ ᱦᱩᱞ ᱦᱩᱞᱥᱟᱹᱭ ᱞᱮᱫᱟ ᱠᱚ, ᱱᱚᱣᱟ ᱠᱚ ᱤᱫᱤ ᱠᱟᱛᱮ ᱟᱹᱰᱤ ᱱᱟᱯᱟᱭ ᱚᱱᱚᱬᱦᱮᱢ ᱜᱟᱞᱟᱝ ᱟᱠᱟᱫ ᱛᱟᱵᱚᱱᱟ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱥᱟᱶᱦᱮᱫ ᱟᱠᱷᱲᱟ ᱨᱮ ᱱᱚᱝᱠᱟ ᱜᱮ ᱥᱮᱞᱮᱫ ᱛᱟᱦᱮᱱ ᱛᱟᱵᱚᱱ ᱢᱮ ᱟᱨ ᱱᱟᱯᱟᱭ ᱱᱟᱯᱟᱭ ᱚᱱᱚᱬᱦᱮ ᱜᱟᱞᱟᱝ ᱜᱟᱵᱟᱱ ᱠᱟᱛᱮ ᱟᱸᱡᱚᱢ ᱥᱟᱸᱜᱮ ᱯᱮ ᱢᱟᱹᱭ ᱢᱟᱭᱠᱟ, ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱚᱱᱚᱬᱦᱮ ᱯᱟᱲᱦᱟᱣ ᱞᱟᱹᱜᱤᱫ ᱤᱧ ᱦᱚᱦᱚ ᱟᱹᱠᱤᱱᱟ ᱫᱟᱹᱭ ᱢᱟᱹᱱᱤᱡ ᱨᱟᱭᱢᱚᱛᱤ ᱦᱮᱢᱵᱨᱚᱢ᱾ ᱢᱟ ᱫᱟᱹᱭ, ᱟᱹᱵᱤᱱ ᱵᱤᱱ ᱥᱮᱴᱮᱨ ᱟᱠᱟᱱᱟ ᱟᱨ ᱡᱟᱦᱟᱸ ᱜᱮ ᱚᱱᱚᱬᱦᱮ ᱵᱤᱱ ᱥᱟᱯᱲᱟᱣ ᱟᱹᱜᱩ ᱟᱠᱟᱫᱼᱟ, ᱚᱱᱟ ᱯᱟᱲᱦᱟᱣ ᱟᱸᱡᱚᱢ ᱟᱵᱚᱱ ᱵᱤᱱ᱾ ᱫᱟᱹᱭ ᱢᱟᱹᱱᱤᱡ ᱨᱟᱭᱢᱚᱛᱤ ᱦᱮᱢᱵᱨᱚᱢ᱾ ᱡᱚᱦᱟᱨ ᱜᱮ ᱢᱟᱹᱭ, ᱡᱚᱛᱚ ᱠᱚᱜᱮ ᱡᱚᱦᱟᱨ ᱜᱮ᱾ ᱮᱠᱪᱩᱭᱮᱞᱤ ᱤᱧᱟᱹᱜ ᱢᱤᱫᱴᱟᱝ ᱯᱨᱚᱵᱞᱮᱢ ᱦᱤᱡᱩᱜ ᱠᱟᱱᱟ, ᱵᱷᱤᱰᱤᱭᱳ ᱵᱟᱭ ᱚᱱᱚᱜ ᱠᱟᱱᱟ, ᱢᱟᱱᱮ ᱛᱟᱞᱟ ᱛᱟᱞᱟ ᱨᱮ ᱪᱤᱠᱟᱹ ᱜᱚᱫᱚᱜ ᱠᱟᱱ ᱪᱚᱝ᱾ ᱟᱪᱪᱷᱟ, ᱴᱷᱤᱠ ᱜᱮᱭᱟ᱾ ᱟᱫᱚ ᱵᱤᱱᱟ ᱵᱷᱤᱰᱤᱭᱳ ᱛᱮᱜᱮ ᱱᱟᱦᱟᱜ ᱯᱟᱞᱮ ᱢᱮᱱ ᱦᱩᱭᱩᱜ ᱛᱤᱧᱟ᱾ ᱱᱤᱛᱚᱜ ᱟᱨ ᱚᱱᱠᱟ ᱥᱚᱢᱚᱭ ᱵᱟᱹᱱᱩᱜᱼᱟ ᱡᱮ ᱟᱨᱦᱚᱧ ᱪᱮᱠᱟ ᱪᱮᱫ ᱞᱮᱠᱟ᱾ ᱟᱫᱚ ᱛᱮᱦᱮᱧ ᱫᱚ ᱛᱚᱵᱮ ᱚᱱᱟ ᱵᱤᱱᱟ ᱵᱷᱤᱰᱤᱭᱳ ᱚᱱ ᱠᱟᱛᱮ ᱜᱮᱞᱤᱧ ᱞᱟᱹᱭᱮᱜᱼᱟ ᱱᱟᱦᱟᱜ, ᱦᱮᱸ ᱥᱮ? ᱦᱮᱸ, ᱦᱮᱸ, ᱜᱟᱱᱚᱜ ᱜᱮᱭᱟ᱾ ᱳᱠᱮ, ᱴᱷᱤᱠ ᱜᱮᱭᱟ, ᱢᱟ ᱛᱚᱵᱮ ᱥᱟᱨᱦᱟᱣ ᱜᱮ ᱢᱟᱹᱭ᱾ ᱛᱮᱦᱮᱧ ᱧᱩᱦᱩᱢ ᱢᱟᱦᱟ ᱥᱤᱸᱜᱟᱹᱲ ᱵᱮᱲᱟ ᱨᱮᱭᱟᱜ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ 34 ᱟᱱᱟ ᱨᱮᱭᱟᱜ ᱠᱩᱪᱤᱛᱟᱹᱨ ᱦᱚᱛᱮᱛᱮ ᱯᱩᱭᱞᱩ ᱛᱮ ᱟᱵᱚᱨᱮᱱ ᱡᱚᱛᱚ ᱢᱟᱨᱟᱝ ᱵᱩᱨᱩ ᱠᱚ, ᱦᱟᱲᱟᱢ ᱦᱟᱯᱲᱟᱢ ᱠᱚ, ᱟᱭᱳ ᱵᱟᱵᱟ ᱠᱚ ᱟᱨ ᱥᱤᱫᱩ ᱠᱟᱹᱱᱦᱩ ᱵᱤᱨ ᱵᱟᱱᱴᱟ ᱡᱟᱦᱟᱸ ᱠᱤᱱ ᱦᱩᱞ ᱪᱤᱨᱜᱟᱹᱞ ᱞᱮᱜᱼᱟ ᱠᱤᱱ, ᱡᱟᱦᱟᱸ ᱟᱵᱚ ᱵᱚᱱ ᱱᱤᱛᱚᱜ ᱵᱚᱱ ᱢᱟᱱᱟᱣ ᱞᱟᱜᱟᱫ ᱱᱟᱦᱟᱜ 30 ᱡᱩᱱ ᱨᱮ, ᱚᱱᱟ ᱡᱚᱛᱚ ᱠᱚᱜᱮ ᱤᱧ ᱯᱟᱥᱴᱟ ᱠᱷᱚᱱ ᱟᱠᱚᱣᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱚᱛ ᱡᱟᱯᱟᱜ ᱢᱟᱱᱚᱛ ᱜᱚᱰ ᱡᱚᱦᱟᱨᱤᱧ ᱪᱟᱞ ᱟᱠᱚ ᱠᱟᱱᱟ᱾ ᱚᱱᱟ ᱛᱟᱭᱚᱢ ᱫᱚ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱᱟ, ᱟᱵᱚᱨᱮᱱ ᱫᱟᱹᱭ ᱠᱚ, ᱢᱟᱹᱭ ᱠᱚ, ᱚᱱᱚᱞᱤᱭᱟᱹ ᱠᱚ, ᱧᱮᱧᱮᱞᱤᱭᱟᱹ, ᱟᱸᱡᱚᱢᱤᱭᱟᱹ ᱠᱚ, ᱡᱚᱛᱚ ᱠᱚᱜᱮ ᱥᱟᱹᱜᱩᱱ ᱫᱟᱨᱟᱢ ᱡᱚᱦᱟᱨᱤᱧ ᱪᱟᱞ ᱟᱠᱚ ᱠᱟᱱᱟ᱾ ᱟᱹᱰᱤ ᱫᱤᱱ ᱯᱚᱨᱮ ᱵᱚᱱ ᱧᱟᱯᱟᱢ ᱦᱮᱡ ᱟᱠᱟᱱᱟ, ᱚᱱᱟᱛᱮ ᱟᱹᱰᱤ ᱨᱟᱹᱥᱠᱟᱹ ᱟᱨ ᱢᱟᱱᱮ ᱵᱟᱠᱚ ᱢᱮᱱᱟ, ᱢᱤᱫᱴᱟᱝ ᱜᱚᱨᱚᱡᱽ ᱵᱩᱡᱷᱟᱹᱜ ᱠᱟᱱᱟ ᱡᱮ ᱟᱵᱚ ᱟᱠᱷᱲᱟ ᱫᱚ ᱱᱤᱛ ᱦᱚᱸ ᱪᱟᱹᱞᱩ ᱜᱮᱭᱟ ᱟᱨ ᱪᱟᱹᱞᱩ ᱜᱮ ᱛᱟᱦᱮᱱ ᱢᱟ᱾ ᱱᱚᱣᱟ ᱜᱮ ᱟᱵᱚᱣᱟᱜ ᱟᱸᱥ ᱟᱨ ᱨᱟᱹᱥᱠᱟᱹ ᱵᱚᱱ ᱟᱹᱭᱠᱟᱹᱣᱟ ᱚᱱᱟ ᱨᱮᱜᱮ᱾ ᱛᱮᱦᱮᱧ ᱟᱨᱦᱚᱸ ᱢᱟᱨᱟᱝ ᱯᱮᱲᱟ ᱞᱮᱠᱟᱛᱮ ᱫᱤᱠᱩᱢᱟᱹᱱᱤ ᱫᱟᱹᱭ ᱛᱤᱠᱤᱱ ᱦᱚᱸᱠᱤᱱ ᱦᱮᱡ ᱥᱮᱴᱮᱨ ᱟᱠᱟᱱᱟ, ᱩᱱᱠᱤᱱ ᱦᱚᱸ ᱚᱛ ᱡᱟᱯᱟᱜ ᱜᱚᱰ ᱡᱚᱦᱟᱨ ᱞᱤᱧ ᱪᱟᱞ ᱟᱠᱚ ᱠᱟᱱᱟ᱾ ᱥᱟᱶᱛᱮ ᱟᱵᱚᱨᱮᱱ ᱟᱠᱷᱲᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱫᱟᱹᱭ ᱠᱚ, ᱡᱟᱦᱟᱸ ᱠᱤᱛᱟᱹ ᱜᱟᱞᱚᱪ ᱵᱟᱠᱷᱨᱟ ᱡᱟᱦᱟᱸᱭ ᱪᱤᱱᱢᱚᱭᱟ ᱢᱟᱹᱭ ᱛᱤᱠᱤᱱ ᱢᱮᱱᱟᱜ ᱠᱤᱱᱟ, ᱥᱟᱹᱜᱩᱱ ᱫᱟᱨᱟᱢ ᱵᱟᱠᱷᱨᱟ ᱪᱷᱟᱭᱟ ᱫᱟᱹᱭ ᱛᱤᱠᱤᱱ ᱢᱮᱱᱟᱜ ᱠᱤᱱᱟ, ᱟᱠᱷᱲᱟ ᱟᱹᱭᱩᱨᱤᱭᱟᱹ ᱨᱮ ᱢᱟᱭᱱᱟ ᱢᱟᱹᱭ ᱛᱤᱠᱤᱱ ᱢᱮᱱᱟᱜ ᱠᱤᱱᱟ, ᱩᱰᱷᱟᱹᱣ ᱥᱮᱨᱮᱧ ᱨᱮ ᱥᱟᱢᱞᱟ ᱫᱟᱹᱭ ᱛᱤᱠᱤᱱ ᱠᱤᱱ ᱛᱟᱦᱮᱸᱭᱮᱱᱟ, ᱟᱨ ᱵᱤᱫᱟᱹᱭ ᱥᱟᱨᱦᱟᱣ ᱪᱟᱞ ᱵᱟᱠᱷᱨᱟ ᱨᱮ ᱨᱮᱱᱩᱠᱟ ᱫᱟᱹᱭ ᱛᱤᱠᱤᱱ ᱢᱮᱱᱟᱜ ᱠᱤᱱᱟ᱾ ᱩᱱᱠᱩ ᱡᱚᱛᱚ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱫᱩᱞᱟᱹᱲ ᱥᱟᱨᱦᱟᱣ ᱟᱨ ᱥᱟᱹᱜᱩᱱ ᱡᱚᱦᱟᱨ ᱤᱧ ᱪᱟᱞ ᱟᱠᱚ ᱠᱟᱱᱟ᱾ ᱟᱨ ᱢᱤᱫᱴᱟᱝ ᱵᱟᱠᱚ ᱢᱮᱱᱟ, ᱨᱟᱹᱥᱠᱟᱹ ᱜᱮ ᱵᱩᱡᱷᱟᱹᱜ ᱠᱟᱱᱟ ᱱᱚᱣᱟ ᱟᱠᱷᱲᱟ ᱱᱚᱝᱠᱟ ᱪᱟᱞᱟᱣ ᱨᱮ᱾ ᱟᱨ ᱡᱟᱦᱟᱸ ᱛᱮᱦᱮᱧ ᱟᱠᱷᱲᱟ ᱵᱚᱱ ᱥᱟᱡᱟᱣ ᱥᱟᱯᱲᱟᱣ ᱟᱠᱟᱫ, ᱚᱱᱟᱨᱮ ᱡᱟᱦᱟᱸ ᱛᱤᱱᱟᱹᱜ ᱥᱮᱨᱮᱧ ᱠᱚ ᱟᱨ ᱡᱮ ᱚᱱᱚᱞᱤᱭᱟᱹ ᱠᱚ ᱢᱮᱱ ᱨᱮᱭᱟᱜ ᱡᱮ ᱥᱮᱨᱮᱧ ᱨᱮᱭᱟᱜ ᱫᱟᱣ ᱠᱚ ᱧᱟᱢ ᱠᱮᱭᱟ, ᱩᱱᱠᱩ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱨᱮᱜᱮ ᱤᱧ ᱦᱚᱸ ᱢᱤᱫ ᱦᱚᱲ ᱢᱤᱱᱟᱹᱧ ᱜᱮᱭᱟ᱾ ᱟᱨ ᱛᱮᱦᱮᱧ ᱡᱟᱦᱟᱸ ᱚᱱᱚᱬᱦᱮ ᱥᱟᱯᱲᱟᱣ ᱨᱮ ᱦᱮᱡ ᱠᱟᱛᱮᱧ ᱦᱮᱡ ᱟᱠᱟᱱᱟ ᱟᱨ ᱚᱱᱟ ᱢᱮᱱ ᱨᱮᱭᱟᱜ ᱢᱤᱫᱴᱟᱝ ᱫᱟᱣ ᱤᱧ ᱧᱟᱢ ᱠᱮᱭᱟ, ᱚᱱᱟᱛᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱛᱮᱦᱮᱧ ᱢᱤᱫᱴᱟᱝ ᱚᱱᱚᱬᱦᱮ, ᱠᱷᱟᱴᱚ ᱢᱟᱪᱷᱟ ᱚᱱᱚᱬᱦᱮ ᱥᱟᱯᱲᱟᱣ ᱠᱟᱛᱮᱧ ᱦᱮᱡ ᱟᱠᱟᱱᱟ᱾ ᱚᱱᱟ ᱧᱩᱛᱩᱢ ᱫᱚ ᱦᱩᱭᱩᱜ ᱠᱟᱱᱟ ᱚᱱᱚᱞᱤᱭᱟᱹ᱾ ᱢᱟ ᱛᱚᱵᱮ ᱛᱮᱦᱮᱧ ᱟᱹᱲᱛᱤ ᱟᱸᱡᱚᱢ ᱥᱟᱸᱜᱮᱭᱟᱵᱚᱱ ᱟᱨ ᱵᱚᱱ ᱨᱟᱹᱥᱠᱟᱹᱭᱟ᱾ ᱚᱱᱚᱞᱤᱭᱟᱹ᱾ ᱟᱢ ᱫᱚ ᱚᱱᱚᱞᱤᱭᱟᱹ, ᱚᱱᱚᱞᱤᱭᱟᱹ, ᱟᱢ ᱫᱚ ᱚᱱᱚᱞᱤᱭᱟᱹ, ᱥᱟᱶᱛᱟ ᱨᱤᱱᱤᱡ ᱚᱱᱚᱞᱤᱭᱟᱹ᱾ ᱦᱟᱯᱮ ᱢᱤᱫ ᱱᱚᱰᱮ ᱵᱷᱤᱰᱤᱭᱳᱧ, ᱵᱟᱭ ᱜᱟᱱᱚᱜ ᱠᱟᱱᱟ, ᱵᱟᱭ ᱜᱟᱱᱚᱜ ᱠᱟᱱᱟ, ᱴᱷᱤᱠ ᱜᱮᱭᱟ᱾ ᱚᱱᱚᱞᱤᱭᱟᱹ, ᱟᱢ ᱫᱚ ᱚᱱᱚᱞᱤᱭᱟᱹ, ᱥᱟᱶᱛᱟ ᱨᱤᱱᱤᱡ ᱚᱱᱚᱞᱤᱭᱟᱹ᱾ ᱟᱡᱟᱜ ᱟᱹᱲᱟᱹ ᱨᱮᱭᱟᱜ ᱫᱟᱲᱮ ᱛᱮ, ᱱᱚᱱᱚᱞ ᱞᱟᱪᱷᱟ ᱥᱟᱯᱟᱵ ᱛᱮ, ᱠᱟᱹᱦᱱᱤ ᱚᱱᱚᱬᱦᱮ ᱨᱮᱭᱟᱜ ᱤᱛᱟᱹᱭ ᱨᱚᱦᱚᱭ, ᱚᱱᱚᱬᱦᱮ ᱨᱮᱭᱟᱜ ᱫᱟᱨᱮ ᱦᱟᱨᱟᱭ᱾ ᱚᱱᱟ ᱤᱛᱟᱹ ᱛᱮᱜᱮ ᱦᱟᱨᱟ ᱵᱩᱨᱩ ᱡᱚᱛᱚᱱ ᱦᱚᱸ ᱡᱚᱛᱚᱱᱟᱭ᱾ ᱚᱱᱟ ᱤᱛᱟᱹ ᱛᱮᱜᱮ ᱦᱟᱨᱟ ᱵᱩᱨᱩ ᱡᱚᱛᱚᱱ ᱦᱚᱸ ᱡᱚᱛᱚᱱᱟᱭ᱾ ᱚᱱᱟ ᱫᱟᱨᱮ ᱨᱮ ᱱᱟᱱᱟ ᱦᱩᱱᱟᱹᱨ ᱠᱟᱛᱷᱟ ᱜᱟᱵᱟᱱᱚᱜ, ᱥᱟᱡᱟᱣ ᱥᱟᱯᱲᱟᱣ ᱟᱛᱮ ᱠᱟᱛᱷᱟ ᱠᱚ ᱫᱤᱥᱚᱢ ᱛᱟᱞᱟᱨᱮ ᱥᱚᱫᱚᱨᱚᱜ᱾ ᱥᱚᱫᱚᱨ ᱞᱮᱠᱷᱟᱱ ᱜᱮ ᱵᱮᱱᱟᱜᱼᱟ ᱜᱟᱜ ᱜᱟᱵᱟᱱ ᱪᱤᱛᱚᱨ᱾ ᱚᱱᱟ ᱪᱤᱛᱚᱨ ᱠᱚ ᱧᱮᱞᱛᱮ ᱟᱨᱦᱚᱸ ᱱᱚᱱᱚᱞ ᱜᱮ ᱥᱟᱥᱟᱵ ᱥᱟᱱᱟᱦᱟ᱾ ᱥᱟᱵ ᱞᱮᱠᱷᱟᱱ ᱜᱮ ᱟᱨᱦᱚᱸ ᱞᱟᱪᱷᱟ ᱨᱮ ᱚᱞ ᱜᱟᱨ ᱥᱟᱱᱟᱦᱟ᱾ ᱥᱟᱵ ᱞᱮᱠᱷᱟᱱ ᱜᱮ ᱟᱨᱦᱚᱸ ᱞᱟᱪᱷᱟ ᱨᱮ ᱚᱞ ᱜᱟᱨ ᱥᱟᱱᱟᱦᱟ᱾ ᱚᱞ ᱚᱞ ᱛᱮ ᱡᱤᱭᱚᱱ ᱨᱮᱭᱟᱜ ᱠᱟᱹᱦᱱᱤ ᱜᱮ ᱚᱞᱚᱜᱚᱜ, ᱜᱟᱜ ᱜᱟᱵᱟᱱ ᱛᱮ ᱠᱟᱹᱦᱱᱤ ᱨᱮᱭᱟᱜ ᱠᱟᱛᱷᱟ ᱜᱮ ᱜᱟᱵᱟᱱᱚᱜ᱾ ᱠᱟᱹᱴᱤᱡ ᱫᱚ ᱠᱟᱛᱷᱟ ᱛᱟᱦᱮᱱ, ᱱᱟᱥᱮ ᱫᱚ ᱠᱟᱹᱛᱷᱱᱤ ᱛᱟᱦᱮᱱ, ᱠᱟᱹᱴᱤᱡ ᱫᱚ ᱯᱚᱫ ᱛᱟᱦᱮᱱ, ᱱᱟᱥᱮ ᱫᱚ ᱠᱷᱚᱛ ᱛᱟᱦᱮᱱ᱾ ᱡᱚᱛᱚ ᱜᱮ ᱢᱮᱥᱟ ᱢᱤᱥᱤ ᱟᱛᱮ ᱢᱤᱫᱴᱟᱝ ᱯᱚᱛᱚᱵ ᱩᱪᱷᱟᱹᱱᱚᱜ᱾ ᱨᱤᱠᱤᱲ ᱢᱚᱱᱮ ᱛᱮ ᱚᱞ ᱪᱷᱩᱴᱟᱹᱣ ᱨᱮᱭᱟᱜ ᱢᱚᱱᱮ ᱦᱚᱸ ᱛᱟᱦᱮᱱᱚᱜ᱾ ᱨᱤᱠᱤᱲ ᱢᱚᱱᱮ ᱛᱮ ᱚᱞ ᱪᱷᱩᱴᱟᱹᱣ ᱨᱮᱭᱟᱜ ᱢᱚᱱᱮ ᱦᱚᱸ ᱛᱟᱦᱮᱱᱚᱜ᱾ ᱚᱞ ᱚᱞ ᱛᱮ ᱞᱟᱪᱷᱟ ᱦᱚᱸ ᱯᱮᱨᱮᱡᱚᱜ, ᱮᱱ ᱨᱮᱦᱚᱸ ᱢᱚᱱᱮ ᱫᱚ ᱵᱟᱭ ᱵᱷᱟᱜᱟᱣ᱾ ᱵᱷᱟᱵᱽᱱᱟ ᱩᱭᱦᱟᱹᱨ ᱟᱠᱟ ᱜᱮ ᱛᱟᱦᱮᱱᱟ ᱢᱚᱱᱮ ᱢᱟ, ᱮᱱᱛᱮ ᱨᱮᱦᱚᱸ ᱵᱟᱭ ᱥᱟᱴᱟᱜ᱾ ᱵᱟᱭ ᱥᱟᱴᱟᱜ ᱠᱷᱟᱱ ᱟᱨᱦᱚᱸ ᱟᱹᱲᱟᱹ ᱚᱞ ᱡᱩᱴᱤᱡᱚᱜ, ᱡᱩᱴᱤᱡ ᱠᱟᱛᱮᱫ ᱟᱨᱦᱚᱸ ᱚᱞ ᱟᱹᱨᱩ ᱦᱩᱭᱩᱜ, ᱡᱩᱴᱤᱡ ᱠᱟᱛᱮᱫ ᱟᱨᱦᱚᱸ ᱚᱞ ᱟᱹᱨᱩ ᱦᱩᱭᱩᱜᱚᱜ᱾ ᱜᱟᱜ ᱜᱟᱵᱟᱱ ᱛᱮᱜᱮ ᱦᱚᱨ ᱰᱟᱦᱟᱨ ᱩᱫᱩᱜᱚᱜ, ᱜᱟᱜ ᱜᱟᱵᱟᱱ ᱛᱮᱜᱮ ᱢᱚᱱᱮ ᱨᱮᱭᱟᱜ ᱠᱟᱛᱷᱟ ᱦᱚᱸ ᱥᱚᱫᱚᱨᱚᱜ᱾ ᱡᱤᱭᱚᱱ ᱠᱟᱛᱷᱟ ᱚᱱᱚᱞᱤᱭᱟᱹ ᱫᱚ ᱱᱚᱝᱠᱟ ᱜᱮ, ᱥᱟᱶᱛᱟ ᱦᱚᱸ ᱥᱩᱥᱟᱹᱨᱚᱜᱼᱟ ᱚᱞ ᱛᱚᱞ ᱛᱮᱜᱮ᱾ ᱚᱱᱚᱞᱤᱭᱟᱹ, ᱟᱢ ᱫᱚ ᱚᱱᱚᱞᱤᱭᱟᱹ, ᱥᱟᱶᱛᱟ ᱨᱤᱱᱤᱡ ᱚᱱᱚᱞᱤᱭᱟᱹ᱾ ᱚᱱᱚᱞᱤᱭᱟᱹ, ᱟᱢ ᱫᱚ ᱚᱱᱚᱞᱤᱭᱟᱹ, ᱥᱟᱶᱛᱟ ᱨᱤᱱᱤᱡ ᱟᱹᱭᱩᱨ᱾ ᱢᱟ ᱛᱚᱵᱮ ᱱᱚᱣᱟ ᱜᱮ ᱱᱚᱰᱮ ᱠᱷᱟᱴᱚ ᱢᱟᱪᱷᱟ ᱚᱱᱚᱬᱦᱮ ᱢᱮᱱ ᱠᱟᱛᱮ ᱤᱧ ᱢᱩᱪᱟᱹᱫ ᱪᱟᱵᱟ ᱠᱮᱜᱼᱟ᱾ ᱡᱚᱛᱚ ᱠᱚᱜᱮ ᱥᱟᱹᱜᱩᱱ ᱡᱚᱦᱟᱨ᱾ ᱥᱟᱨᱦᱟᱣ ᱜᱮ ᱫᱟᱹᱭ, ᱟᱹᱰᱤ ᱱᱟᱯᱟᱭ ᱚᱱᱚᱬᱦᱮ, ᱡᱟᱦᱟᱸ ᱫᱚ ᱚᱱᱚᱞᱤᱭᱟᱹ ᱤᱫᱤ ᱠᱟᱛᱮ ᱜᱟᱜ ᱜᱟᱵᱟᱱ ᱟᱠᱟᱫᱟ ᱵᱤᱱ᱾ ᱢᱤᱫᱴᱟᱝ ᱚᱱᱚᱞᱤᱭᱟᱹᱣᱟᱜ ᱥᱟᱸᱜᱷᱟᱨ ᱪᱮᱫ ᱞᱮᱠᱟ, ᱚᱠᱟ ᱞᱮᱠᱟ ᱚᱞ ᱵᱮᱞᱟ, ᱚᱠᱟ ᱞᱮᱠᱟ ᱟᱵᱚ ᱠᱩᱲᱤ ᱦᱚᱯᱚᱱ ᱠᱚᱫᱚ ᱫᱤᱱ ᱥᱟᱨᱟ ᱫᱷᱟᱨᱟ ᱜᱮ ᱟᱛᱨᱟ ᱟᱛᱨᱟ ᱚᱞ ᱠᱟᱛᱮ ᱵᱚᱱ ᱵᱟᱹᱜᱤᱭᱟᱜᱼᱟ, ᱟᱨ ᱚᱱᱟ ᱵᱚᱱ ᱥᱟᱵ ᱥᱟᱢᱴᱟᱣᱟ ᱟᱨ ᱵᱚᱱ ᱚᱞᱟ, ᱟᱨ ᱵᱟᱠᱷᱟᱱ ᱫᱚ ᱟᱛᱨᱟ ᱟᱛᱨᱟ ᱚᱞ ᱠᱟᱛᱮ ᱚᱠᱟ ᱠᱚᱨᱮ ᱪᱚᱵᱚᱱ ᱵᱟᱹᱜᱤ ᱜᱤᱰᱤᱭᱟ, ᱚᱱᱟ ᱫᱚᱥᱨᱟ ᱟᱨᱦᱚᱸ ᱯᱟᱱᱛᱮ ᱞᱮᱠᱷᱟᱱ ᱵᱟᱵᱚᱱ ᱧᱟᱢᱟ᱾ ᱟᱨ ᱡᱟᱦᱟᱸ ᱛᱤᱱᱟᱹᱜ ᱵᱚᱱ ᱚᱞ ᱨᱮᱦᱚᱸ, ᱡᱟᱦᱟᱸ ᱛᱤᱱᱟᱹᱜ ᱵᱚᱱ ᱚᱞ ᱨᱮᱦᱚᱸ ᱵᱟᱵᱚᱱ ᱚᱞ ᱵᱷᱟᱜᱟᱜᱼᱟ᱾ ᱚᱱᱚᱞ ᱛᱮ ᱛᱤᱱᱟᱹᱝ ᱛᱤᱱᱟᱹᱝ ᱠᱟᱛᱷᱟ ᱵᱚᱱ ᱚᱞ ᱯᱮᱨᱮᱡᱟ᱾ ᱟᱨ ᱚᱱᱮ ᱥᱮᱫᱟᱭ ᱠᱷᱚᱱ ᱠᱚ ᱢᱮᱱ ᱟᱹᱜᱩ ᱟᱠᱟᱫ, ᱠᱩᱲᱤ ᱦᱚᱯᱚᱱ ᱜᱮ ᱡᱚᱛᱚ ᱠᱷᱚᱱ ᱵᱟᱹᱲᱛᱤ ᱵᱮᱥᱛᱚ ᱠᱟᱹᱦᱱᱤ ᱠᱚ ᱥᱮ ᱱᱚᱵᱮᱞ ᱠᱚ, ᱜᱟᱢᱟᱢ ᱠᱟᱛᱷᱟ ᱠᱚ ᱟᱹᱰᱤ ᱵᱮᱥ ᱵᱚᱱ ᱚᱞ ᱫᱟᱲᱮᱭᱟᱜᱼᱟ᱾ ᱟᱫᱚ ᱱᱚᱜᱼᱚᱭ ᱡᱮ ᱢᱤᱫᱴᱟᱝ ᱚᱱᱚᱬᱦᱮ ᱛᱟᱞᱟᱛᱮ ᱱᱚᱣᱟ ᱚᱱᱚᱞᱤᱭᱟᱹ ᱦᱚᱸ ᱵᱚᱱ ᱥᱚᱫᱚᱨ ᱠᱟᱜᱼᱟ, ᱟᱹᱰᱤ ᱜᱮ ᱥᱚᱨᱮᱥ, ᱟᱹᱰᱤ ᱟᱹᱰᱤ ᱥᱟᱨᱦᱟᱣ ᱫᱟᱹᱭ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱱᱟᱯᱟᱭ ᱱᱟᱯᱟᱭ ᱚᱱᱚᱬᱦᱮ ᱠᱚ ᱥᱟᱶᱦᱮᱫ ᱟᱠᱟᱨ ᱯᱟᱲᱦᱟᱣ ᱟᱸᱡᱚᱢ ᱟᱵᱚᱱ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱥᱟᱨᱦᱟᱣ ᱜᱮ ᱢᱟᱹᱭ, ᱥᱟᱨᱦᱟᱣ ᱜᱮ, ᱡᱚᱛᱚ ᱠᱚ ᱥᱟᱨᱦᱟᱣ᱾ ᱦᱳᱭ ᱫᱟᱹᱭ᱾ ᱱᱤᱭᱟᱹ ᱛᱟᱭᱚᱢ ᱟᱨ ᱢᱤᱫ ᱦᱚᱲ ᱫᱟᱹᱭ ᱤᱧ ᱦᱚᱦᱚᱣᱟᱭᱟ᱾ ᱩᱱᱤ ᱫᱚ ᱦᱩᱭᱩᱜ ᱠᱟᱱᱟ ᱢᱟᱹᱱᱤᱡ ᱦᱤᱨᱟᱢᱚᱬᱤ ᱥᱚᱨᱮᱱ ᱫᱟᱹᱭ᱾ ᱢᱟ ᱫᱟᱹᱭ, ᱟᱢ ᱦᱚᱸ ᱡᱟᱦᱟᱸ ᱜᱮ ᱚᱱᱚᱬᱦᱮᱢ ᱥᱟᱯᱲᱟᱣ ᱟᱹᱜᱩ ᱟᱠᱟᱫᱼᱟ, ᱚᱱᱟ ᱱᱚᱰᱮ ᱯᱟᱲᱦᱟᱣ ᱟᱸᱡᱚᱢ ᱟᱵᱚᱱ ᱢᱮ᱾ ᱫᱟᱹᱭ ᱢᱟᱹᱱᱤᱡ ᱦᱤᱨᱟᱢᱚᱬᱤ ᱥᱚᱨᱮᱱ᱾ ᱡᱚᱦᱟᱨ ᱜᱮ ᱢᱟᱹᱭ, ᱡᱚᱛᱚ ᱫᱟᱹᱭ ᱛᱟᱠᱚ ᱠᱚᱜᱮ ᱤᱧᱟᱹᱜ ᱡᱚᱛᱚ ᱢᱟᱱᱚᱛ ᱡᱚᱦᱟᱨ᱾ ᱡᱚᱦᱟᱨ᱾ ᱤᱧ ᱤᱧ ᱫᱚ ᱢᱤᱫᱴᱟᱝ ᱚᱱᱚᱬᱦᱮᱧ ᱥᱟᱯᱲᱟᱣ ᱟᱹᱜᱩ ᱟᱠᱟᱫ ᱛᱟᱵᱚᱱᱟ᱾ ᱚᱱᱟ ᱚᱱᱚᱬᱦᱮ ᱫᱚ ᱧᱩᱛᱩᱢ ᱫᱚ ᱦᱩᱭᱩᱜ ᱠᱟᱱᱟ ᱪᱟᱹᱥᱤ᱾ ᱤᱧ ᱫᱚ ᱪᱟᱹᱥᱤ ᱟᱹᱫᱤᱵᱟᱹᱥᱤ, ᱠᱷᱮᱨᱣᱟᱲ ᱥᱟᱱᱛᱟᱲ ᱡᱟᱹᱛᱤ, ᱵᱟᱠᱚ ᱧᱟᱢᱚᱜ ᱜᱩᱛᱤ ᱫᱟᱹᱥᱤ, ᱟᱨᱦᱚᱸ ᱠᱟᱰᱟᱧ ᱜᱩᱯᱤ᱾ ᱮᱨ ᱚᱢᱚᱱ ᱦᱩᱲᱩ ᱜᱟᱹᱪᱷᱤ, ᱥᱮᱨᱢᱟ ᱫᱟᱜ ᱮ ᱡᱟᱹᱲᱤ, ᱠᱟᱰᱷᱟᱱ ᱜᱚᱫᱟᱹᱧ ᱵᱷᱟᱫᱚᱨ ᱢᱟᱹᱥᱤ, ᱟᱨᱦᱚᱸᱧ ᱢᱟᱜᱟ ᱠᱩᱛᱤ᱾ ᱤᱧᱟᱜ ᱨᱮᱸᱜᱮᱡ ᱵᱮᱲᱟ ᱛᱮᱜᱮ ᱟᱭᱳ ᱫᱟᱠᱟᱭ ᱤᱫᱤ᱾ ᱱᱚᱛᱮᱧ ᱪᱟᱥᱟ ᱨᱟᱢᱲᱟ ᱠᱩᱨᱛᱷᱤ, ᱦᱩᱭᱩᱜ ᱩᱛᱤ ᱥᱩᱛᱤ, ᱜᱩᱰᱩ ᱪᱩᱴᱤᱭᱟᱹ ᱠᱚ ᱜᱮᱢᱮᱨ ᱤᱫᱤ, ᱫᱤᱱᱜᱮ ᱦᱟᱹᱯᱤ ᱦᱟᱹᱯᱤ᱾ ᱡᱚ ᱯᱟᱠᱚᱲ ᱟᱹᱣᱨᱤ ᱛᱮᱜᱮ ᱟᱫᱷᱟ ᱫᱚᱠᱚ ᱠᱷᱤᱛᱤ, ᱛᱩᱫ ᱠᱟᱛᱮ ᱟᱫᱚᱧ ᱤᱫᱤ, ᱛᱟᱥᱮᱭᱟᱹᱧ ᱪᱷᱤᱛᱤ ᱵᱤᱛᱤ᱾ ᱨᱚᱦᱚᱲ ᱠᱟᱛᱮ ᱫᱟᱞ ᱡᱟᱝᱟᱹᱧ, ᱵᱟᱭᱟᱧ ᱨᱤᱴᱤ ᱯᱤᱴᱤ᱾ ᱚᱱᱟ ᱧᱮᱞᱛᱮ ᱟᱭᱳ ᱵᱟᱵᱟ ᱟᱹᱰᱤ ᱜᱮᱠᱤᱱ ᱠᱩᱥᱤ᱾ ᱥᱮᱛᱟᱜ ᱟᱹᱭᱩᱵ ᱩᱛᱩᱭᱟᱞᱮ ᱥᱤᱵᱤᱞ ᱩᱛᱤ ᱥᱩᱛᱤ᱾ ᱪᱟᱥ ᱠᱟᱹᱢᱤ ᱵᱟᱨᱚ ᱢᱟᱹᱥᱤ ᱟᱹᱰᱤ ᱜᱮᱪᱚᱝ ᱵᱷᱟᱹᱜᱤ᱾ ᱪᱟᱥ ᱠᱟᱹᱢᱤ ᱵᱟᱨᱚ ᱢᱟᱹᱥᱤ ᱟᱹᱰᱤ ᱜᱮᱪᱚᱝ ᱵᱷᱟᱹᱜᱤ᱾ ᱦᱳᱭ ᱢᱟᱹᱭ, ᱤᱱᱟᱹᱜ ᱜᱮ ᱤᱧᱟᱹᱜ ᱚᱱᱚᱬᱦᱮ ᱫᱚ᱾ ᱡᱚᱦᱟᱨ ᱜᱮ᱾ ᱟᱹᱰᱤ ᱪᱚᱨᱚᱠ ᱚᱱᱚᱬᱦᱮ ᱜᱮ ᱫᱟᱹᱭ, ᱟᱸᱡᱚᱢ ᱨᱮ ᱛᱟᱦᱮᱸ ᱥᱟᱱᱟ ᱠᱮᱫ ᱵᱚᱱᱟ ᱟᱨ ᱟᱹᱰᱤ ᱞᱚᱜᱚᱱ ᱜᱮ ᱪᱟᱵᱟ ᱜᱚᱫ ᱮᱱᱟ᱾ ᱮᱛᱚᱦᱚᱵ ᱟᱠᱟᱱ ᱨᱮᱜᱮ ᱪᱟᱵᱟ ᱜᱚᱫ ᱮᱱᱟ᱾ ᱩᱱᱟᱹᱜ ᱱᱟᱯᱟᱭ ᱜᱟᱞᱟᱝ ᱜᱟᱵᱟᱱ, ᱡᱟᱦᱟᱸ ᱫᱚ ᱢᱤᱫᱴᱮᱱ ᱢᱩᱪᱟᱹᱫ ᱟᱹᱲᱟᱹ ᱡᱚᱛᱚ ᱜᱮ ᱢᱤᱫ ᱚᱱᱠᱟᱱᱟᱜ ᱦᱩᱭ ᱟᱠᱟᱱ ᱛᱟᱵᱚᱱᱟ᱾ ᱟᱨ ᱮᱱᱠᱷᱟᱱ ᱟᱨ ᱠᱟᱛᱷᱟ ᱠᱚ ᱵᱟᱝ ᱵᱟᱹᱲᱛᱤ ᱠᱟᱛᱮ ᱚᱱᱠᱟ ᱫᱚ ᱱᱟᱦᱟᱜ 2 ᱜᱷᱚᱱᱴᱟ ᱥᱚᱢᱚᱭ ᱛᱟᱵᱚᱱ ᱦᱩᱭᱩᱜ ᱠᱟᱱᱟ᱾ ᱵᱤᱫᱟᱹᱭ ᱥᱟᱨᱦᱟᱣ ᱞᱟᱹᱜᱤᱫ, ᱵᱷᱳᱴ ᱚᱯᱷ thanks ᱞᱟᱹᱜᱤᱫ ᱱᱮᱦᱚᱨᱤᱭᱟᱹᱧ ᱢᱟᱹᱭ ᱨᱮಣᱩᱠᱟ ᱥᱚᱨᱮᱱ᱾ ᱟᱨ ᱢᱟᱹᱭ ᱨᱮᱬᱩᱠᱟ ᱥᱚᱨᱮᱱ, ᱡᱩᱫᱤ ᱥᱮᱴᱮᱨ ᱢᱮᱱᱟᱜ ᱟᱠᱟᱫ ᱢᱮᱭᱟ, ᱮᱱᱠᱷᱟᱱ ᱛᱮᱦᱮᱧᱟᱜ ᱱᱚᱣᱟ ᱥᱟᱶᱦᱮᱫ ᱟᱠᱷᱲᱟ ᱨᱮᱱᱟᱜ ᱵᱤᱫᱟᱹᱭ ᱥᱟᱨᱦᱟᱣ ᱥᱮ ᱵᱷᱳᱴ ᱚᱯᱷ thanks ᱮᱢ ᱛᱟᱵᱚᱱ ᱢᱮ᱾ ᱦᱮᱸ, ᱪᱮᱫ ᱞᱮᱠᱟ ᱵᱚᱞᱚ ᱫᱚ ᱵᱚᱞᱚ ᱞᱮᱱᱟ, ᱢᱮᱱᱟᱭᱟ ᱥᱮ ᱵᱟᱝᱟ? ᱵᱚᱞᱚ ᱫᱚ ᱵᱚᱞᱚ ᱞᱮᱱᱟ᱾ ᱦᱳᱭᱛᱚ᱾ ᱦᱟᱯᱮ ᱥᱮ᱾ ᱢᱮᱱᱟᱭᱟ᱾ ᱢᱟᱹᱭ ᱨᱮᱱᱩᱠᱟ᱾ ᱦᱮᱸ, ᱦᱮᱸ, ᱦᱮᱸ᱾ ᱦᱮᱸ᱾ ᱡᱚᱦᱟᱨ ᱜᱮ᱾ ᱦᱮᱸ, ᱡᱚᱦᱟᱨ ᱜᱮ᱾ ᱢᱤᱱᱟᱹᱧ ᱜᱮᱭᱟ, ᱵᱟᱹᱧ ᱟᱸᱡᱚᱢ ᱴᱷᱤᱠᱟᱹ ᱠᱟᱫᱟ, ᱠᱟᱹᱴᱤᱡ ᱵᱟᱡᱟᱨ ᱥᱮᱫ ᱢᱤᱱᱟᱹᱧᱟ᱾ ᱚᱱᱟᱛᱮ ᱥᱚᱢᱚᱥᱥᱟ ᱦᱩᱭ ᱞᱮᱱᱟ᱾ ᱛᱚ, ᱛᱮᱦᱮᱧ ᱟᱹᱰᱤ ᱫᱤᱱ ᱯᱚᱨᱮ ᱛᱮᱦᱮᱧ ᱡᱚᱭᱮᱱ ᱟᱠᱟᱫᱟᱹᱧ ᱟᱵᱚᱱᱟᱜ ᱞᱟᱭᱤᱵᱷ ᱨᱮ᱾ ᱟᱨ ᱛᱮᱦᱮᱧ 34 ᱟᱱᱟᱜ ᱣᱮᱵᱽᱞᱤᱝᱠ ᱞᱤᱴᱟᱨᱟᱨᱤ ᱢᱤᱴ ᱨᱮ ᱥᱮᱴᱮᱨ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱛᱮᱦᱮᱧ ᱢᱟᱨᱟᱝ ᱯᱮᱲᱟ ᱞᱮᱠᱟᱛᱮ ᱛᱟᱦᱮᱸ ᱞᱮᱱᱟᱭ ᱫᱤᱠᱩᱢᱩᱱᱤ ᱫᱟᱹᱭ, ᱟᱨ ᱥᱟᱶᱛᱮ ᱛᱟᱦᱮᱸ ᱞᱮᱱᱟᱭ ᱪᱤᱱᱢᱚᱭᱤ ᱫᱤ᱾ ᱟᱹᱰᱤ ᱫᱤᱱ ᱯᱚᱨᱮ ᱥᱟᱶᱦᱮᱫ ᱨᱤᱧ ᱧᱮᱞ ᱠᱮᱫᱮᱭᱟ, ᱢᱟᱱᱮ ᱱᱚᱝᱠᱟ ᱥᱟᱶᱦᱮᱫ ᱟᱲᱟᱝ ᱨᱤᱧ ᱧᱮᱞ ᱠᱮᱫᱮᱭᱟ, ᱟᱲᱟᱝ ᱤᱧ ᱟᱸᱡᱚᱢ ᱠᱮᱫ ᱛᱟᱭᱟ᱾ ᱟᱨ ᱣᱮᱞᱠᱟᱢ ᱮ ᱡᱟᱱᱟᱣ ᱞᱮᱫᱟᱭ ᱪᱷᱟᱭᱟ ᱢᱟᱱᱰᱤ ᱫᱟᱹᱭ, ᱩᱱᱤ ᱴᱷᱮᱱ ᱦᱚᱸ ᱛᱟᱦᱮᱱ ᱠᱟᱱᱟ ᱟᱭᱢᱟ ᱥᱟᱨᱦᱟᱣ᱾ ᱟᱨ ᱡᱟᱦᱟᱸᱭ ᱯᱨᱳᱜᱨᱟᱢ ᱪᱟᱪᱞᱟᱣᱮᱫ ᱛᱟᱦᱮᱸ ᱟᱭ, ᱟᱵᱚᱱᱤᱡ ᱟᱨ ᱢᱤᱫ ᱫᱟᱹᱭ, ᱢᱟᱭᱱᱚ ᱫᱤ, ᱢᱟᱭᱱᱚ ᱫᱤ ᱴᱷᱮᱱ ᱦᱚᱸ ᱟᱭᱢᱟ ᱥᱟᱨᱦᱟᱣ᱾ ᱟᱨ welcome ᱥᱚᱝ ᱮ ᱟᱸᱡᱚᱢᱟᱫ ᱵᱚᱱᱟᱭ ᱢᱟᱱᱚᱛᱟᱱᱤ ᱥᱚᱢᱚᱞᱟ ᱦᱮᱢᱵᱨᱚᱢ ᱫᱟᱹᱭ, ᱩᱱᱤ ᱴᱷᱮᱱ ᱦᱚᱸ ᱛᱟᱦᱮᱱ ᱠᱟᱱᱟ ᱟᱭᱢᱟ ᱥᱟᱨᱦᱟᱣ᱾ ᱟᱨ ᱟᱵᱚᱨᱮᱱ ᱛᱮᱦᱮᱧ ᱡᱟᱦᱟᱸᱭ ᱠᱚ ᱚᱱᱚᱬᱦᱮ ᱠᱚ ᱟᱸᱡᱚᱢᱟᱫ ᱵᱚᱱᱟ, ᱢᱟᱱᱚᱛᱟᱱᱤ ᱠᱚᱵᱤᱛᱟ ᱦᱮᱢᱵᱨᱚᱢ, ᱢᱟᱱᱚᱛᱟᱱᱤ ᱠᱩᱠᱩᱢᱩᱱᱤ ᱦᱟᱸᱥᱫᱟ, ᱥᱟᱶᱛᱮ ᱥᱩᱱᱤᱛᱟ ᱢᱟᱱᱰᱤ, ᱫᱷᱟᱱᱤᱢᱚᱭᱤ ᱦᱟᱸᱥᱫᱟ, ᱨᱟᱱᱤ ᱢᱩᱨᱢᱩ, ᱨᱟᱥᱢᱤᱱ ᱥᱚᱨᱮᱱ, ᱥᱤᱠᱷᱟ ᱦᱮᱢᱵᱨᱚᱢ ᱢᱟᱹᱭ, ᱨᱟᱭᱢᱚᱛᱤ ᱦᱮᱢᱵᱨᱚᱢ, ᱥᱟᱶᱛᱮ ᱦᱤᱨᱟᱢᱚᱱᱤ ᱥᱚᱨᱮᱱ, ᱢᱟᱱᱤ ᱥᱚᱨᱮᱱ, ᱥᱟᱱᱟᱢ ᱠᱚᱴᱷᱮᱱ ᱟᱭᱢᱟ ᱥᱟᱨᱦᱟᱣ᱾ ᱟᱨ ᱥᱩᱫᱷᱩ ᱢᱟᱛᱨᱚ ᱡᱮ ᱛᱮᱦᱮᱧ ᱡᱮ ᱟᱸᱡᱚᱢᱟᱜ ᱠᱚᱣᱟ ᱵᱚᱱ, ᱢᱟᱱᱮ ᱟᱸᱡᱚᱢ ᱠᱮᱫᱟ ᱵᱚᱱ ᱱᱚᱣᱟ ᱦᱩᱞ ᱫᱤᱥᱟᱹᱛᱮ ᱚᱱᱚᱬᱦᱮ, ᱚᱱᱠᱟᱱᱟᱜ ᱫᱚ ᱵᱟᱝ᱾ ᱟᱨ ᱛᱮᱦᱮᱧ ᱫᱤᱠᱩᱢᱩᱱᱤ ᱫᱟᱹᱭ ᱟᱹᱰᱤ ᱱᱟᱯᱟᱭ ᱠᱟᱛᱷᱟᱭ ᱞᱟᱹᱭᱮᱫ ᱛᱟᱦᱮᱸᱜᱼᱟ ᱦᱩᱞ ᱤᱫᱤ ᱠᱟᱛᱮ᱾ ᱟᱫᱚ ᱵᱟᱹᱡᱟᱹᱞᱟᱜ ᱠᱟᱛᱷᱟ ᱡᱚᱠᱷᱚᱱᱤᱧ ᱟᱸᱡᱚᱢᱮᱫ ᱛᱟᱦᱮᱸᱜᱼᱟ, ᱢᱚᱱᱮ ᱦᱩᱭᱱᱟ ᱚᱠᱟ ᱴᱷᱮᱱ ᱪᱚ ᱠᱟᱹᱴᱤᱡ ᱛᱟᱦᱮᱸᱭᱮᱱ ᱜᱮᱭᱟ, ᱢᱟᱱᱮ ᱵᱟᱹᱧ ᱟᱸᱡᱚᱢ ᱴᱷᱤᱠᱟᱹ ᱞᱮᱫᱟ, ᱢᱟᱱᱮ ᱟᱨ ᱠᱟᱹᱴᱤᱡ ᱡᱩᱫᱤ ᱵᱮᱠᱛᱚ ᱧᱚᱜ ᱠᱟᱛᱮ ᱨᱚᱲ ᱠᱮᱭᱟᱭ ᱥᱮ ᱟᱨ ᱠᱟᱹᱴᱤᱡ ᱡᱩᱫᱤ ᱵᱟᱹᱲᱛᱤ ᱧᱚᱜ ᱠᱟᱛᱮ ᱞᱟᱹᱭ ᱠᱮᱭᱟᱭ ᱵᱟᱹᱡᱟᱹᱞᱟᱜ ᱠᱟᱛᱷᱟ, ᱟᱥᱚᱞᱮ ᱩᱱᱤᱭᱟᱜ ᱠᱟᱛᱷᱟ ᱛᱚ ᱚᱱᱠᱟ ᱵᱟᱝ ᱟᱸᱡᱚᱢᱚᱜᱼᱟ ᱡᱟᱦᱟᱸ ᱠᱚᱨᱮ᱾ ᱛᱚ ᱟᱵᱚ ᱠᱚ ᱡᱟᱦᱟᱸᱭ ᱠᱚᱵᱚᱱ ᱵᱟᱲᱟᱭᱟ, ᱥᱤᱫᱩ ᱠᱟᱹᱱᱩᱣᱟᱜ ᱠᱟᱛᱷᱟ ᱢᱟᱵᱚᱱ ᱡᱚᱛᱚ ᱦᱚᱲ ᱵᱚᱱ ᱵᱟᱲᱟᱭ ᱜᱮᱭᱟ, ᱢᱮᱱᱠᱷᱟᱱ ᱵᱟᱹᱡᱟᱹᱞᱟᱜ ᱠᱟᱛᱷᱟ ᱫᱚ ᱚᱱᱠᱟ ᱢᱚᱛᱚ ᱫᱚ ᱪᱟᱨᱪᱟᱣ ᱵᱟᱹᱱᱩᱜᱼᱟ᱾ ᱛᱚ ᱚᱱᱠᱟᱜᱮ ᱡᱩᱫᱤ ᱡᱟᱦᱟᱸᱭ ᱜᱚᱲᱚᱢ ᱦᱟᱲᱟᱢ, ᱜᱚᱲᱚᱢ ᱵᱩᱲᱦᱤ ᱴᱷᱮᱱ ᱵᱟᱝᱠᱷᱟᱱ ᱚᱱᱠᱟ ᱦᱩᱞᱜᱟᱹᱨᱤᱭᱟᱹ ᱡᱟᱦᱟᱸᱭ ᱠᱚ ᱢᱮᱱᱟᱜ ᱠᱚ ᱛᱟᱵᱚᱱᱟ, ᱟᱨ ᱱᱤᱭᱟᱹ ᱢᱟᱱᱮ ᱯᱚᱯᱚᱝᱲᱟ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱴᱷᱮᱱ ᱠᱷᱚᱱᱟᱜ ᱵᱟᱲᱟᱭ ᱠᱟᱛᱮ ᱦᱚᱸ ᱡᱩᱫᱤ ᱵᱟᱹᱡᱟᱹᱞ ᱥᱚᱨᱮᱱᱟᱜ ᱠᱟᱛᱷᱟ ᱟᱨ ᱠᱟᱹᱴᱤᱡ ᱜᱟᱹᱦᱤᱨ ᱧᱚᱜ ᱱᱚᱝᱠᱟ ᱯᱟᱥᱱᱟᱣ ᱦᱩᱭᱩᱜᱼᱟ, ᱛᱚᱵᱮ ᱢᱟᱱᱮ ᱢᱚᱱᱮ ᱦᱩᱭᱩᱜ ᱠᱟᱱᱟ ᱟᱹᱰᱤ ᱱᱟᱯᱟᱭᱚᱜᱼᱟ ᱢᱮᱱᱛᱮ᱾ ᱟᱨ ᱛᱮᱦᱮᱧ ᱦᱩᱞ ᱤᱫᱤ ᱠᱟᱛᱮ ᱪᱮᱫ ᱞᱮᱠᱟ ᱚᱱᱚᱬᱦᱮ ᱟᱸᱡᱚᱢ ᱠᱮᱫᱟ, ᱥᱟᱶ ᱥᱟᱶᱛᱮ ᱪᱟᱹᱥᱤ ᱦᱚᱯᱚᱱ ᱤᱫᱤ ᱠᱟᱛᱮ ᱦᱚᱸ ᱵᱟᱨ ᱦᱚᱲ ᱠᱤᱱ ᱟᱨᱛᱤ ᱠᱮᱫᱟ᱾ ᱪᱟᱹᱥᱤ ᱦᱚᱯᱚᱱᱟᱜ ᱠᱟᱛᱷᱟ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱹᱰᱤ ᱫᱤᱱ ᱯᱚᱨᱮ ᱱᱚᱣᱟ ᱟᱭᱳ ᱟᱲᱟᱝ ᱜᱷᱟᱨᱚᱸᱡᱽ ᱨᱮ ᱟᱨᱚ ᱱᱚᱝᱠᱟ ᱥᱟᱱᱟᱢ ᱠᱚ ᱥᱟᱶᱛᱮ ᱢᱤᱫ ᱥᱟᱶᱛᱮ ᱯᱨᱳᱜᱨᱟᱢ ᱨᱮᱱᱟᱜ ᱥᱩᱡᱳᱜᱽ ᱤᱧ ᱧᱟᱢ ᱠᱮᱫᱟ᱾ ᱥᱟᱱᱟᱢ ᱠᱚᱴᱷᱮᱱ ᱛᱟᱦᱮᱱ ᱠᱟᱱᱟ ᱟᱭᱢᱟ ᱥᱟᱨᱦᱟᱣ᱾ ᱟᱨ ᱢᱟ ᱛᱟᱦᱚᱞᱮ, ᱟᱨ ᱛᱮᱦᱮᱧ ᱫᱚ ᱡᱟᱦᱟᱱᱟᱜ ᱵᱟᱹᱧ ᱟᱸᱡᱚᱢ ᱟᱵᱚᱱ ᱠᱟᱱᱟ, ᱪᱮᱫᱟᱜ ᱥᱮ ᱠᱟᱹᱴᱤᱡ ᱵᱟᱦᱨᱮ ᱨᱮ ᱢᱤᱱᱟᱹᱧᱟ, ᱠᱟᱹᱴᱤᱡ ᱫᱚᱨᱠᱟᱨ ᱛᱟᱦᱮᱸ ᱞᱮᱱᱟ ᱵᱟᱦᱨᱮ ᱨᱮ᱾ ᱟᱫᱚ ᱚᱱᱟᱛᱮ ᱵᱟᱦᱨᱮ ᱨᱤᱧ ᱩᱰᱩᱝ ᱠᱟᱱᱟ᱾ ᱥᱟᱱᱟᱢ ᱠᱚᱴᱷᱮᱱ ᱜᱮ ᱟᱭᱢᱟ ᱥᱟᱨᱦᱟᱣ᱾ ᱱᱚᱝᱠᱟ ᱜᱮ ᱟᱵᱚᱱᱟᱜ ᱥᱟᱶᱦᱮᱫ ᱪᱟᱨᱪᱟᱣ ᱡᱟᱭᱡᱩᱜᱽ ᱛᱟᱦᱮᱱ ᱢᱟ, ᱟᱵᱚ ᱛᱤᱱ ᱫᱤᱱ ᱵᱚᱱ ᱛᱟᱦᱮᱱᱟ, ᱦᱟᱯᱮᱱ ᱫᱤᱱ ᱡᱟᱦᱟᱸᱭ ᱠᱚ ᱦᱤᱡᱩᱜ ᱠᱟᱱᱟ, ᱩᱱᱠᱩ ᱦᱚᱸ ᱡᱟᱛᱮ ᱱᱚᱝᱠᱟ ᱥᱟᱶᱦᱮᱫ ᱪᱟᱨᱪᱟᱣ ᱨᱮᱠᱚ ᱦᱤᱡᱩᱜᱼᱟ, ᱥᱟᱶᱦᱮᱫ ᱥᱟᱞᱟᱜ ᱡᱚᱯᱲᱟᱣ ᱠᱚ ᱛᱟᱦᱮᱱᱟ᱾ ᱦᱟᱯᱮᱱ ᱫᱤᱱ ᱯᱩᱛᱷᱤ ᱠᱚᱵᱚᱱ ᱩᱰᱩᱝᱟ, ᱟᱠᱚ ᱦᱚᱸᱠᱚ ᱯᱟᱲᱦᱟᱣᱟ ᱡᱮ ᱤᱧ ᱨᱮᱱ ᱟᱭᱳ, ᱤᱧ ᱨᱮᱱ ᱫᱟᱹᱭ, ᱤᱧ ᱨᱮᱱ ᱢᱟᱹᱭ, ᱤᱧ ᱨᱮᱱ ᱦᱚᱯᱚᱱ ᱟᱭᱳ ᱥᱮ ᱤᱧ ᱨᱮᱱ ᱡᱮᱴᱷᱤᱢᱟ ᱥᱮ ᱟᱨᱦᱚᱸ ᱡᱟᱦᱟᱸ ᱞᱮᱠᱟ ᱥᱟᱹᱜᱟᱹᱭ, ᱩᱱᱠᱩ ᱦᱚᱸ ᱥᱩᱢᱩᱝ ᱢᱟᱱᱮ ᱡᱟᱱᱟᱢ ᱟᱠᱟᱱᱟ ᱠᱚ, ᱥᱚᱝᱥᱟᱨ ᱠᱟᱫᱟ ᱠᱚ ᱟᱨ ᱵᱚᱸᱜᱟ ᱛᱟᱞᱟ ᱟᱠᱟᱱᱟ ᱠᱚ, ᱚᱱᱟ ᱠᱟᱛᱷᱟ ᱡᱮᱱᱚ ᱟᱞᱚ ᱦᱩᱭᱩᱜ ᱢᱟ᱾ ᱟᱠᱚ ᱦᱚᱸ ᱮᱱᱮᱢ ᱢᱮᱱᱟᱜ ᱛᱟᱠᱚᱣᱟ ᱥᱟᱶᱦᱮᱫ ᱨᱮ, ᱱᱚᱣᱟ ᱡᱮᱢᱚᱱ ᱟᱠᱚ ᱦᱚᱸᱠᱚ ᱵᱟᱰᱟᱭ ᱢᱟ᱾ ᱱᱚᱣᱟ ᱩᱭᱦᱟᱹᱨ ᱠᱟᱛᱮ ᱜᱮ ᱛᱚ ᱠᱟᱹᱢᱤ, ᱟᱨ ᱱᱚᱝᱠᱟ ᱠᱟᱛᱮ ᱜᱮ ᱥᱟᱱᱟᱢ ᱠᱚᱵᱚᱱ ᱠᱟᱹᱢᱤᱭᱟ᱾ ᱢᱟ ᱛᱟᱦᱚᱞᱮ ᱤᱧ ᱯᱟᱦᱴᱟ ᱠᱷᱚᱱ ᱥᱟᱱᱟᱢ ᱠᱚᱴᱷᱮᱱ ᱛᱟᱦᱮᱱ ᱠᱟᱱᱟ ᱥᱟᱭ ᱥᱟᱭ ᱥᱟᱨᱦᱟᱣ ᱟᱨ ᱡᱚᱦᱟᱨ᱾ ᱥᱟᱹᱜᱩᱱ ᱧᱤᱫᱟᱹ᱾ ᱥᱟᱨᱦᱟᱣ ᱢᱟᱹᱭ, ᱟᱹᱰᱤ ᱱᱟᱯᱟᱭ, ᱟᱹᱰᱤ ᱱᱟᱯᱟᱭ ᱵᱤᱫᱟᱹᱭ ᱥᱟᱨᱦᱟᱣ ᱥᱮ ᱵᱷᱳᱴ ᱚᱯᱷ thanks ᱟᱢᱟᱜ ᱟᱲᱟᱝ ᱛᱮ ᱟᱸᱡᱚᱢ ᱥᱟᱸᱜᱮ ᱠᱮᱜᱼᱟ ᱵᱚᱱ᱾ ᱟᱹᱰᱤ ᱜᱮ ᱥᱚᱨᱮᱥ ᱠᱟᱛᱷᱟ ᱠᱟᱱᱟ᱾ ᱟᱨ ᱱᱚᱜᱼᱚᱭ ᱡᱮ ᱚᱠᱛᱚ ᱩᱰᱩᱠ ᱠᱟᱛᱮ ᱢᱤᱫᱴᱮᱱ ᱥᱮᱴᱮᱨ ᱟᱠᱟᱱ ᱛᱟᱵᱚᱱᱟ, ᱱᱚᱣᱟ ᱦᱚᱸ ᱟᱹᱰᱤ ᱜᱮ ᱱᱟᱯᱟᱭ, ᱟᱹᱰᱤ ᱥᱚᱨᱮᱥ, ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱢᱮᱱᱠᱷᱟᱱ ᱥᱟᱶᱦᱮᱫ ᱟᱠᱷᱲᱟ ᱫᱚ ᱱᱟᱦᱟᱜ ᱪᱟᱵᱟ ᱟᱠᱟᱱ ᱛᱟᱵᱚᱱᱟ᱾ ᱟᱨ ᱪᱮᱫ ᱠᱚᱵᱚ ᱞᱟᱹᱭᱟ, ᱟᱫᱚ ᱡᱟᱦᱟᱸ ᱜᱮ ᱟᱵᱚ ᱱᱟᱣᱟ ᱛᱮ ᱱᱟᱜ ᱵᱚ ᱚᱞᱮᱜᱼᱟ, ᱠᱟᱛᱷᱟ ᱠᱟᱹᱦᱱᱤ, ᱚᱱᱚᱬᱦᱮ ᱠᱚ, ᱟᱹᱰᱤ ᱱᱟᱯᱟᱭ᱾ ᱚᱱᱟ ᱠᱚ ᱚᱞ ᱫᱚ ᱟᱞᱚ ᱵᱚ ᱚᱞ ᱥᱩᱢᱩᱝ ᱢᱟ, ᱚᱞ ᱥᱟᱶ ᱥᱟᱶᱛᱮ ᱚᱱᱟ ᱟᱵᱚ ᱥᱟᱢᱴᱟᱣ ᱠᱟᱛᱮ ᱪᱮᱫ ᱞᱮᱠᱟ ᱢᱤᱫᱴᱟᱝ ᱯᱩᱛᱷᱤ ᱠᱚᱵᱚᱱ ᱵᱮᱱᱟᱣ ᱫᱟᱲᱮᱭᱟᱜᱼᱟ, ᱚᱱᱟ ᱞᱟᱹᱜᱤᱫ ᱦᱚᱸ ᱠᱩᱨᱩᱢᱩᱴᱩᱭ ᱢᱟᱵᱚᱱ᱾ ᱪᱮᱫᱟᱜ ᱥᱮ ᱚᱞ ᱠᱟᱛᱮ ᱟᱹᱰᱤ ᱜᱟᱱ ᱚᱞ ᱠᱟᱛᱮ ᱦᱟᱸᱰᱮ ᱱᱟᱰᱮ ᱵᱚᱱ ᱫᱚᱦᱚ ᱠᱟᱜᱼᱟ, ᱟᱫᱚᱜᱼᱟ, ᱪᱤᱠᱟᱹᱜᱼᱟ᱾ ᱟᱫᱚ ᱚᱱᱟ ᱠᱚᱫᱚ ᱚᱞ ᱥᱟᱶᱛᱮ ᱥᱟᱹᱶᱛᱤ ᱠᱟᱛᱮ ᱢᱤᱫᱴᱟᱝ ᱯᱚᱛᱚᱵ ᱯᱩᱛᱷᱤ ᱟᱠᱟᱨ ᱨᱮᱦᱚᱸ ᱡᱩᱫᱤ ᱵᱚᱱ ᱚᱰᱚᱠ ᱫᱟᱲᱮᱭᱟᱜᱼᱟ, ᱮᱱᱠᱷᱟᱱ ᱚᱱᱟ ᱟᱵᱚᱣᱟᱜ ᱡᱟᱦᱟᱸ ᱢᱤᱫᱴᱟᱝ ᱠᱩᱨᱩᱢᱩᱴᱩ, ᱟᱵᱚᱣᱟᱜ ᱡᱟᱦᱟᱸ ᱢᱤᱫᱴᱟᱝ ᱚᱠᱛᱚ ᱡᱟᱹᱱᱤᱡ ᱚᱠᱟ ᱞᱮᱠᱟ ᱵᱚᱱ ᱩᱭᱦᱟᱹᱨ ᱟᱠᱟᱫᱼᱟ, ᱚᱠᱟ ᱡᱚᱦᱚᱜ ᱫᱩᱠ ᱢᱮᱱᱟᱜ ᱵᱚᱱᱟ, ᱫᱩᱠ ᱡᱟᱞᱟᱛᱮ ᱚᱱᱚᱬᱦᱮ ᱵᱚᱱ ᱚᱞ ᱟᱠᱟᱫᱼᱟ, ᱪᱚ ᱠᱟᱹᱦᱱᱤ ᱪᱚᱵᱚᱱ ᱚᱞ ᱟᱠᱟᱫᱼᱟ, ᱚᱠᱟ ᱵᱮᱲᱟ ᱫᱚ ᱨᱟᱹᱥᱠᱟᱹ ᱨᱮ ᱢᱮᱱᱟᱜ ᱵᱚᱱᱟ, ᱨᱟᱹᱥᱠᱟᱹ ᱡᱟᱞᱟ ᱛᱮᱦᱚᱸ ᱢᱤᱫᱴᱟᱝ, ᱨᱟᱹᱥᱠᱟᱹ ᱛᱮᱦᱚᱸ ᱢᱤᱫᱴᱟᱝ ᱚᱱᱚᱬᱦᱮ ᱥᱮ ᱠᱟᱹᱦᱱᱤ ᱥᱮ ᱠᱟᱛᱷᱟ ᱢᱤᱫᱴᱟᱝ ᱵᱚᱱ ᱜᱟᱞᱟᱝ ᱜᱟᱵᱟᱱ ᱟᱠᱟᱫᱼᱟ᱾ ᱱᱚᱜᱼᱚ ᱱᱚᱣᱟ ᱠᱚ ᱢᱤᱫᱴᱟᱝ ᱛᱟᱦᱮᱸ ᱫᱚᱦᱚᱜᱼᱟ᱾ ᱚᱠᱛᱚ ᱡᱟᱹᱱᱤᱡ ᱟᱵᱚᱣᱟᱜ ᱢᱚᱱᱮ ᱨᱮᱱᱟᱜ ᱚᱵᱚᱥᱛᱷᱟ ᱪᱮᱫ ᱠᱟᱱᱟ, ᱚᱱᱟ ᱞᱮᱠᱟ ᱛᱮᱵᱚᱱ ᱚᱞᱟ᱾ ᱱᱤᱛᱚᱜ ᱡᱟᱦᱟᱸ ᱞᱮᱠᱟ ᱩᱭᱦᱟᱹᱨ ᱢᱮᱱᱟᱜ, ᱦᱮᱱᱟᱝ ᱡᱟᱦᱟᱸ ᱛᱟᱦᱮᱸ ᱠᱟᱱᱟ, ᱦᱮᱱᱟᱝ ᱡᱟᱦᱟᱸ ᱚᱞ ᱞᱮᱱᱟ, ᱚᱱᱟ ᱫᱚ ᱱᱤᱛᱚᱜ ᱫᱚ ᱵᱟᱝ ᱜᱟᱱᱚᱜᱼᱟ᱾ ᱟᱫᱚ ᱱᱚᱜᱼᱚᱭ ᱡᱮ ᱱᱩᱱᱟᱹᱜ ᱞᱮᱠᱟᱱᱟᱜ ᱨᱩᱯ ᱨᱚᱝ ᱟᱵᱚᱣᱟᱜ ᱢᱚᱱᱮ ᱨᱮᱱᱟᱜ ᱩᱭᱦᱟᱹᱨ ᱡᱟᱦᱟᱸ ᱢᱤᱫᱴᱟᱝ ᱨᱩᱯ ᱵᱚᱱ ᱮᱢᱟᱜ ᱠᱟᱱᱟ ᱚᱞ ᱛᱚᱞ ᱦᱚᱛᱮ ᱛᱮ, ᱚᱱᱟ ᱠᱚᱫᱚ ᱯᱚᱛᱚᱵ ᱯᱩᱛᱷᱤ ᱞᱮᱠᱟ ᱛᱮᱦᱚᱸ ᱟᱵᱚ ᱵᱚᱱ ᱥᱚᱫᱚᱨ ᱠᱷᱟᱱ ᱫᱚ ᱟᱹᱰᱤ ᱜᱮ ᱱᱟᱯᱟᱭᱚᱜᱼᱟ᱾ ᱟᱨ ᱚᱱᱟ ᱠᱚ ᱞᱟᱹᱜᱤᱫ ᱛᱮ ᱡᱩᱫᱤ ᱡᱟᱦᱟᱱᱟᱜ ᱜᱚᱲᱚ ᱥᱮ ᱫᱤᱥ ᱦᱩᱫᱤᱥ ᱯᱮ ᱠᱷᱚᱡᱚᱜᱼᱟ, ᱡᱟᱦᱟᱸᱭ ᱱᱟᱦᱟᱜ ᱱᱟᱣᱟ ᱜᱮ ᱢᱮᱱᱟᱜ ᱟᱠᱟᱫ ᱯᱮ ᱛᱟᱵᱚᱱᱟ, ᱡᱩᱫᱤ ᱚᱱᱟ ᱠᱚ ᱵᱟᱯᱮ ᱵᱟᱰᱟᱭᱟ, ᱮᱱᱠᱷᱟᱱ ᱫᱚ ᱚᱱᱟ ᱫᱚ ᱱᱚᱰᱮ ᱢᱮᱱᱟᱜ ᱟᱠᱟᱫ ᱞᱮᱭᱟ ᱪᱷᱟᱭᱟ ᱫᱟᱹᱭ, ᱪᱤᱱᱢᱚᱭᱤ ᱫᱟᱹᱭ, ᱫᱤᱠᱩᱢᱚᱬᱤ ᱫᱟᱹᱭ, ᱤᱧ, ᱟᱞᱮ ᱠᱚ ᱥᱟᱶ ᱠᱚᱱᱴᱟᱠᱴ ᱠᱟᱛᱮ ᱚᱱᱟ ᱠᱚᱨᱮᱱᱟᱜ ᱫᱤᱥ ᱦᱩᱫᱤᱥ ᱯᱮ ᱠᱷᱚᱡᱽ ᱫᱟᱲᱮᱭᱟᱜᱼᱟ᱾ ᱟᱨ ᱚᱠᱚᱭ ᱠᱚ ᱡᱩᱫᱤ ᱚᱱᱠᱟ ᱪᱷᱟᱯᱟ ᱥᱚᱫᱚᱨ ᱥᱟᱱᱟᱭᱮᱫ ᱯᱮᱭᱟ ᱵᱩᱦᱤ ᱠᱚ, ᱟᱨ ᱯᱩᱭᱥᱟᱹ ᱯᱚᱛᱨᱚ ᱠᱚᱨᱮᱱᱟᱜ ᱟᱹᱰᱤ ᱚᱵᱷᱟᱵ ᱛᱟᱦᱮᱱ ᱠᱟᱱᱟ, ᱮᱱᱠᱷᱟᱱ ᱚᱱᱟ ᱤᱧ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱟᱨ ᱯᱚᱛᱚᱵ ᱩᱰᱷᱟᱹᱣ ᱥᱩᱢᱩᱝ ᱞᱟᱹᱜᱤᱫ ᱫᱚ ᱟᱹᱰᱤ ᱵᱟᱹᱲᱛᱤ ᱵᱟᱝ ᱪᱷᱟᱯᱟ ᱠᱟᱛᱮ, ᱩᱰᱷᱟᱹᱣ ᱠᱟᱛᱮ ᱤᱱᱟᱹ ᱠᱚᱨᱮ ᱦᱟᱹᱴᱤᱧ ᱵᱟᱲᱟ ᱞᱟᱹᱜᱤᱫ ᱫᱚ, ᱤᱱᱟᱹ ᱞᱟᱹᱜᱤᱫ ᱫᱚ ᱤᱧ ᱜᱚᱲᱚ ᱫᱟᱲᱮᱭᱟᱯᱮᱭᱟᱹᱧ᱾ ᱚᱱᱠᱟ ᱡᱩᱫᱤ ᱡᱟᱦᱟᱸᱭ ᱠᱚ ᱢᱟᱱᱮ ᱱᱤᱦᱟᱹᱛ ᱜᱮ ᱪᱷᱟᱯᱟ ᱥᱟᱱᱟᱭᱮᱫ ᱵᱚᱱᱟ ᱟᱨ ᱯᱩᱭᱥᱟᱹ ᱯᱚᱛᱨᱚ ᱨᱮᱱᱟᱜ ᱟᱹᱰᱤ ᱚᱵᱷᱟᱵ ᱢᱮᱱᱟᱜᱼᱟ, ᱮᱱᱠᱷᱟᱱ ᱚᱱᱟ ᱡᱟᱦᱟᱸ ᱜᱮ 50ᱴᱤ ᱜᱮ 100ᱴᱤ ᱡᱟᱦᱟᱸ ᱪᱷᱟᱯᱟᱜᱼᱟ, ᱚᱱᱟ ᱨᱮᱱᱟᱜ ᱟᱫᱷᱟ ᱯᱩᱭᱥᱟᱹ ᱜᱟᱱ ᱫᱚᱧ ᱜᱚᱲᱚ ᱫᱟᱲᱮᱭᱟᱯᱮᱭᱟ᱾ ᱚᱱᱟ ᱞᱟᱹᱜᱤᱫ ᱛᱮ ᱡᱟᱦᱟᱸ ᱛᱤᱥᱚᱜ ᱯᱮ ᱡᱳᱜᱟᱡᱳᱜᱽ ᱫᱟᱲᱮᱭᱟᱹᱧᱟ᱾ ᱚᱱᱠᱟ ᱫᱚ ᱢᱤᱫᱴᱟᱝ ᱵᱟᱨᱭᱟ ᱠᱩᱲᱤ ᱜᱤᱫᱽᱨᱟᱹᱧ ᱢᱮᱛᱟᱫ ᱠᱚᱜᱮ ᱛᱟᱦᱮᱱᱚᱜ ᱡᱮ ᱱᱚᱝᱠᱟᱧ ᱜᱚᱲᱚ ᱫᱟᱲᱮᱭᱟᱯᱮᱭᱟ ᱢᱮᱱᱛᱮ, ᱟᱫᱚ ᱟᱠᱚᱣᱟᱜ ᱜᱮ ᱱᱟᱜ ᱚᱱᱠᱟ ᱤᱪᱪᱷᱟᱹ ᱵᱟᱝ ᱦᱩᱭ ᱠᱟᱱᱟ᱾ ᱛᱚᱵᱮ ᱟᱵᱚ ᱢᱩᱫᱽᱨᱮ ᱚᱱᱠᱟ ᱡᱩᱫᱤ ᱡᱟᱦᱟᱱᱟᱜ ᱤᱭᱟᱹ ᱠᱷᱟᱱ ᱫᱚ ᱚᱱᱟ ᱞᱟᱹᱭ ᱛᱟᱵᱚᱱ ᱯᱮ ᱡᱟᱦᱟᱸ ᱛᱤᱥᱚᱜ᱾ ᱟᱨ ᱱᱚᱜᱼᱚᱭ ᱡᱮ ᱛᱮᱦᱮᱧ ᱢᱤᱫᱴᱟᱝ ᱡᱩᱢᱤᱫ ᱮᱱᱟ ᱵᱚᱱ, ᱩᱱᱟᱹᱜ ᱫᱤᱱ ᱠᱷᱚᱱ ᱵᱚᱱ ᱵᱟᱹᱜᱤᱭᱟᱠᱟᱫ ᱛᱟᱦᱮᱱᱚᱜ ᱠᱟᱱᱟ ᱱᱚᱣᱟ ᱠᱟᱹᱢᱤ, ᱥᱚᱢᱚᱭ ᱵᱟᱝ ᱠᱷᱟᱹᱛᱤᱨ ᱛᱮ ᱛᱮᱦᱮᱧ ᱟᱨᱦᱚᱸ ᱵᱚᱱ ᱡᱟᱣᱨᱟ ᱨᱩᱣᱟᱹᱲ ᱟᱠᱟᱱᱟ᱾ ᱱᱚᱣᱟ ᱜᱮ ᱢᱤᱫᱴᱟᱝ ᱱᱚᱝᱠᱟᱱ ᱯᱞᱟᱴᱯᱷᱚᱨᱢ ᱠᱟᱱᱟ ᱡᱟᱦᱟᱸ ᱫᱚ ᱟᱵᱚ ᱵᱷᱟᱨᱚᱛ ᱫᱤᱥᱚᱢ ᱨᱮᱱ ᱠᱩᱲᱤ ᱦᱚᱯᱚᱱ ᱠᱚᱭ ᱥᱟᱵ ᱥᱟᱢᱴᱟᱣ ᱟᱠᱟᱫ ᱵᱚᱱᱟ᱾ ᱟᱨ ᱡᱟᱦᱟᱸᱭ ᱠᱚ ᱚᱞᱮᱜᱼᱟ ᱵᱚ, ᱚᱱᱟ ᱢᱟ ᱱᱟᱯᱟᱭ ᱠᱟᱛᱷᱟ ᱜᱮ, ᱚᱞᱮᱜᱼᱟ ᱵᱚ, ᱟᱵᱚ ᱴᱷᱮᱱ ᱚᱱᱟ ᱦᱩᱱᱟᱹᱨ ᱢᱮᱱᱟᱜᱼᱟ, ᱢᱟᱱᱮ ᱫᱚ ᱚᱞ ᱤᱫᱤ ᱢᱟᱵᱚᱱ, ᱥᱚᱢᱚᱭ ᱵᱟᱝ ᱵᱮᱠᱟᱨ ᱠᱟᱛᱮ ᱚᱞ ᱤᱫᱤ ᱢᱟᱵᱚᱱ᱾ ᱱᱤᱡᱮ ᱢᱟᱲᱟᱝ ᱱᱤᱡᱮᱛᱮ ᱱᱤᱡᱮᱨᱟᱜ ᱧᱩᱛᱩᱢ ᱚᱞ ᱦᱩᱭᱩᱜᱼᱟ, ᱤᱱᱟᱹ ᱛᱟᱭᱚᱢ ᱚᱱᱟ ᱧᱩᱛᱩᱢ ᱮᱴᱟᱜ ᱦᱚᱲ ᱠᱚ ᱧᱮᱞ ᱧᱟᱢ ᱞᱮᱠᱷᱟᱱ ᱟᱠᱚ ᱦᱚᱸ ᱚᱞ ᱞᱟᱹᱜᱤᱫ ᱠᱚ ᱵᱚᱲᱦᱮᱜᱼᱟ᱾ ᱟᱵᱚᱣᱟᱜ ᱧᱩᱛᱩᱢ ᱩᱱ ᱫᱷᱟᱹᱵᱤᱡ ᱵᱚᱱ ᱚᱞᱟ ᱯᱚᱛᱚᱵ ᱯᱩᱛᱷᱤ ᱨᱮ, ᱟᱵᱚᱣᱟᱜ ᱯᱚᱛᱚᱵ ᱯᱩᱛᱷᱤ ᱨᱮ, ᱛᱤᱱ ᱵᱷᱳᱨ ᱟᱵᱚ ᱦᱚᱲ ᱵᱟᱵᱚᱱ ᱵᱚᱲᱦᱮ ᱟᱠᱟᱫ ᱠᱚᱣᱟ ᱟᱵᱚᱣᱟᱜ ᱧᱩᱛᱩᱢ ᱚᱞ᱾ ᱚᱱᱠᱟᱛᱮ ᱢᱤᱫᱴᱟᱝ ᱱᱟᱜᱟᱢ ᱵᱮᱱᱟᱜᱼᱟ᱾ ᱟᱵᱚ ᱠᱩᱲᱤ ᱦᱚᱯᱚᱱ ᱠᱚᱫᱚ ᱮᱴᱟᱜ ᱠᱟᱹᱢᱤ ᱠᱚᱫᱚ ᱩᱱᱟᱹᱜ ᱵᱚᱱ ᱫᱟᱲᱮᱭᱟᱜᱼᱟ, ᱵᱟᱵᱚᱱ ᱫᱟᱲᱮᱭᱟᱜᱼᱟ, ᱮᱱᱠᱷᱟᱱ ᱠᱚᱢ ᱥᱮ ᱠᱚᱢ ᱱᱚᱣᱟ ᱫᱚᱵᱚᱱ ᱫᱟᱲᱮᱭᱟᱜᱼᱟ, ᱚᱲᱟᱜ ᱨᱮ ᱫᱩᱲᱩᱵ ᱫᱩᱲᱩᱵ ᱵᱚᱱ ᱫᱟᱲᱮᱭᱟᱜᱼᱟ᱾ ᱢᱤᱫᱴᱟᱝ ᱱᱟᱜᱟᱢ, ᱥᱟᱶᱦᱮᱫ ᱫᱩᱱᱤᱭᱟᱹ ᱨᱮ ᱢᱤᱫᱴᱟᱝ ᱱᱟᱜᱟᱢ ᱵᱚᱱ ᱚᱞ ᱛᱚᱞ ᱦᱚᱴᱚ ᱫᱟᱲᱮᱭᱟᱜᱼᱟ᱾ ᱢᱟᱱᱮ ᱥᱟᱭᱮᱱᱴᱤᱥᱴ ᱢᱟ ᱵᱟᱵᱚ ᱵᱮᱱᱟᱣ ᱫᱟᱲᱮᱭᱟᱜᱼᱟ, ᱩᱱᱟᱹᱜ ᱢᱟ ᱱᱟᱜ ᱟᱹᱰᱤ ᱦᱚᱲᱟᱜ ᱚᱞ ᱯᱟᱲᱦᱟᱣ ᱵᱟᱭ ᱛᱟᱦᱮᱱ ᱛᱟᱵᱚᱱᱟ᱾ ᱛᱚᱵᱮ ᱫᱟᱠᱟ ᱩᱛᱩ ᱪᱚᱸᱫᱟ ᱥᱟᱶ ᱥᱟᱶᱛᱮ ᱟᱵᱚᱣᱟᱜ ᱢᱚᱱᱮ ᱨᱮᱱᱟᱜ ᱜᱟᱞᱟᱝ ᱜᱟᱵᱟᱱ, ᱢᱚᱱᱮ ᱨᱮᱱᱟᱜ ᱩᱭᱦᱟᱹᱨ ᱜᱟᱞᱟᱝ ᱜᱟᱵᱟᱱ ᱠᱟᱛᱮ ᱟᱵᱚ ᱯᱚᱛᱚᱵ ᱯᱩᱛᱷᱤ ᱨᱮᱵᱚᱱ ᱚᱞ ᱫᱟᱲᱮᱭᱟᱜᱼᱟ, ᱡᱟᱦᱟᱸ ᱛᱮᱫᱚ ᱟᱵᱚ ᱢᱤᱫᱴᱟᱝ ᱱᱟᱜᱟᱢ ᱵᱚᱱ ᱵᱮᱱᱟᱣ ᱦᱚᱴᱚ ᱫᱟᱲᱮᱭᱟᱜᱼᱟ, ᱟᱵᱚᱣᱟᱜ ᱧᱩᱛᱩᱢ ᱱᱚᱣᱟ ᱫᱷᱟᱹᱨᱛᱤ ᱯᱩᱨᱤ ᱨᱮ ᱡᱤᱣᱮᱫ ᱵᱚ ᱫᱚᱦᱚ ᱦᱚᱴᱚ ᱫᱟᱲᱮᱭᱟᱜᱼᱟ᱾ ᱚᱱᱟᱛᱮ ᱚᱞ ᱵᱮᱞ ᱫᱚ ᱢᱤᱫᱴᱟᱝ ᱟᱹᱰᱤ ᱢᱟᱨᱟᱝ ᱫᱟᱲᱮ ᱠᱟᱱᱟ ᱟᱨ ᱟᱹᱰᱤ ᱢᱟᱨᱟᱝ ᱠᱟᱛᱷᱟ ᱠᱟᱱᱟ, ᱡᱤᱣᱮᱫ ᱮ ᱫᱚᱦᱚ ᱵᱚᱱᱟ᱾ ᱚᱱᱟᱛᱮ ᱚᱠᱚᱭ ᱦᱚᱸ ᱢᱟᱱᱮ ᱛᱷᱤᱨ ᱟᱞᱚᱵᱚᱱ ᱛᱟᱦᱮᱱ ᱢᱟ, ᱚᱞ ᱮᱫᱟ ᱵᱚ ᱢᱟᱱᱮ ᱚᱞ ᱤᱫᱤ ᱢᱟᱵᱚᱱ᱾ ᱚᱱᱟ ᱞᱮᱠᱟᱛᱮ ᱟᱵᱚᱣᱟᱜ ᱥᱟᱶᱦᱮᱫ ᱦᱚᱸ ᱠᱤᱥᱟᱹᱬᱚᱜᱼᱟ᱾ ᱟᱨ ᱚᱱᱮ ᱠᱚ ᱢᱮᱱᱟ, ᱡᱟᱦᱟᱸ ᱥᱟᱶᱛᱟ ᱨᱮ ᱥᱟᱶᱦᱮᱫ ᱠᱤᱥᱟᱹᱬᱟ, ᱚᱱᱟ ᱥᱟᱶᱛᱟ ᱜᱮ ᱢᱟᱲᱟᱝ ᱛᱮ ᱞᱟᱦᱟ ᱟᱠᱟᱱᱟ᱾ ᱟᱨ ᱟᱵᱚᱣᱟᱜ ᱥᱟᱶᱛᱟ ᱞᱟᱹᱜᱤᱫ ᱟᱹᱰᱤ ᱱᱟᱯᱟᱭ ᱠᱟᱹᱢᱤ ᱦᱩᱭᱩᱜᱼᱟ᱾